ᱥᱟᱱᱟᱢ ᱠᱚ ᱥᱟᱵᱟᱫ ᱡᱚᱦᱟᱨ᱾ ᱱᱤᱭᱟᱹ ᱚᱠᱛᱮ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮᱭᱟ᱾ ᱟᱨ ᱱᱤᱭᱟᱹ ᱚᱠᱛᱮ ᱨᱮ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱢᱤᱫᱴᱮᱡ ᱵᱚᱱ ᱥᱮᱨᱮᱧᱟ᱾ ᱫᱮᱞᱟ ᱵᱚᱱ ᱠᱚᱭ ᱡᱚᱝᱟ᱾ ᱥᱟᱱᱟ ᱥᱟᱱᱟ ᱥᱟᱱᱟᱢ ᱫᱮᱭᱟᱱ ᱡᱤᱭᱚᱱ ᱤᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ ᱱᱤᱭᱟᱹ ᱚᱠᱛᱮ ᱨᱮ, ᱪᱮᱫᱟᱜ ᱡᱮ ᱡᱷᱟᱹᱞ ᱡᱷᱟᱹᱞ ᱡᱟᱭᱜᱟ ᱠᱷᱚᱡ ᱞᱮ ᱦᱮᱡ ᱠᱟᱱᱟ ᱱᱚᱰᱮ ᱟᱢ ᱞᱮ ᱚᱬᱦᱮ ᱥᱮᱨᱮᱧ ᱟᱨ ᱱᱚᱜᱼᱚᱭ ᱚᱠᱟ ᱫᱚ ᱛᱮᱦᱮᱧᱟᱜ ᱥᱟᱵᱟᱛ ᱥᱠᱩᱞ ᱯᱨᱳᱜᱨᱟᱢ ᱱᱤᱭᱟᱹᱛᱮ ᱟᱞᱮ ᱞᱮ ᱛᱮᱦᱮᱧ ᱞᱮ ᱪᱮᱫ ᱞᱟᱹᱜᱤᱫ᱾ ᱟᱨ ᱟᱞᱮ ᱥᱟᱶᱛᱮ ᱛᱟᱦᱮᱱ ᱢᱮ ᱮᱦᱚᱵ ᱠᱷᱚᱡ ᱢᱩᱪᱟᱹᱫ ᱦᱟᱹᱵᱤᱡ᱾ ᱟᱢᱨᱮᱱ ᱥᱚᱱᱚᱛ ᱡᱤᱣᱤ ᱯᱮᱨᱮᱡ ᱠᱟᱞᱮ ᱢᱮ᱾ ᱵᱟᱵᱟ, ᱱᱤᱭᱟᱹ ᱚᱠᱛᱮ ᱨᱮ ᱱᱤᱭᱟᱹ ᱠᱷᱟᱴᱚ ᱠᱚᱭ ᱡᱚᱝ ᱫᱟᱭᱟ ᱠᱟᱛᱮ ᱟᱸᱡᱚᱢ ᱠᱟᱜ ᱢᱮ᱾ ᱟᱢᱮᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱢᱩᱨᱢᱩ ᱴᱷᱮᱡ ᱠᱷᱚᱡ᱾ ᱥᱟᱱᱟᱢ ᱠᱚᱜᱮ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱥᱟᱹᱨᱤ ᱤᱥᱚᱨ ᱛᱚᱞᱟᱥᱤ᱾ ᱱᱮᱸᱰᱮ ᱫᱚ ᱢᱤᱫᱴᱮᱡ ᱜᱚᱜᱚ ᱦᱚᱲᱟᱜ ᱵᱟᱨᱮ ᱛᱮᱵᱚᱱ ᱟᱸᱡᱚᱢᱟ᱾ ᱱᱤᱭᱟᱹ ᱠᱟᱹᱦᱱᱤ ᱫᱚ ᱚᱞ ᱟᱠᱟᱱᱟ ᱟᱨ ᱱᱮᱸᱰᱮ ᱫᱚ ᱢᱚᱫᱽᱫᱷᱚ ᱵᱷᱟᱨᱚᱛ ᱠᱷᱚᱡ ᱜᱮ, ᱱᱮᱸᱰᱮ ᱟᱵᱚ ᱵᱷᱟᱨᱚᱛ ᱠᱷᱚᱱᱟᱜ ᱜᱮ ᱦᱮᱡ ᱟᱠᱟᱱᱟ᱾ ᱟᱨ ᱩᱱᱤ ᱜᱚᱜᱚ ᱦᱚᱲᱟᱜ ᱧᱩᱛᱩᱢ ᱫᱚ ᱠᱟᱱᱟ ᱡᱚᱭᱥᱤᱞᱟ ᱟᱨ ᱩᱱᱤ ᱨᱮᱱ ᱵᱟᱵᱟ ᱦᱚᱲᱟᱜ ᱧᱩᱛᱩᱢ ᱫᱚ ᱠᱟᱱᱟ ᱵᱮᱝᱴᱮᱠ᱾ ᱟᱨ ᱟᱡ ᱡᱟᱶᱟᱭ ᱫᱚᱭ ᱠᱟᱹᱢᱤᱭᱮᱫ ᱠᱟᱱ ᱛᱟᱦᱮᱱᱟ ᱨᱟᱡᱽ ᱢᱤᱥᱛᱨᱤ᱾ ᱟᱨ ᱩᱱᱠᱩ ᱜᱷᱟᱨᱚᱸᱡᱽ ᱨᱮᱱ ᱫᱚ ᱢᱤᱫᱴᱮᱡ 2 ᱵᱚᱪᱷᱚᱨ ᱨᱮᱱ ᱠᱩᱲᱤ ᱜᱤᱫᱽᱨᱟᱹᱭ ᱛᱟᱦᱮᱸ ᱞᱮᱱᱟ ᱟᱨ 4 ᱵᱚᱪᱷᱚᱨ ᱨᱮᱱ ᱠᱚᱲᱟ ᱜᱤᱫᱽᱨᱟᱹ᱾ ᱟᱨ ᱩᱱᱤ ᱜᱚᱜᱚ ᱦᱚᱲ ᱫᱚ ᱩᱱᱠᱩ ᱥᱚᱸᱜᱮ ᱜᱮ ᱚᱲᱟᱜ ᱨᱮ ᱛᱟᱦᱮᱱ ᱠᱟᱱ ᱛᱟᱦᱮᱱᱟ ᱟᱨ ᱟᱡ ᱡᱟᱶᱟᱭ ᱫᱚᱭ ᱠᱟᱹᱢᱤ ᱪᱟᱞᱟᱜ ᱠᱟᱱ ᱛᱟᱦᱮᱱᱟ᱾ ᱟᱫᱚ ᱩᱱᱠᱩ ᱫᱚ ᱟᱹᱰᱤ ᱛᱮᱫ ᱜᱮ ᱨᱮᱸᱜᱮᱡ ᱠᱚ ᱛᱟᱦᱮᱸ ᱞᱮᱱᱟ ᱟᱨ ᱩᱱᱠᱤᱱ ᱫᱚ ᱜᱚᱜᱚ ᱦᱚᱲ ᱟᱨ ᱵᱟᱵᱟ ᱦᱚᱲ ᱢᱤᱞᱟᱹᱣ ᱠᱟᱛᱮ ᱥᱩᱠᱚᱞ ᱦᱤᱞᱳᱜ ᱥᱮᱛᱟᱜ ᱠᱷᱚᱡ ᱞᱟᱹᱭ ᱠᱟᱛᱮ ᱟᱹᱭᱩᱵ ᱫᱷᱟᱹᱵᱤᱡ ᱩᱱᱠᱤᱱ ᱫᱚᱠᱤᱱ ᱩᱯᱟᱹᱥᱮᱫ ᱠᱟᱱ ᱛᱟᱦᱮᱱᱟ᱾ ᱟᱨ ᱟᱹᱠᱤᱱ ᱨᱮᱱ ᱫᱮᱣᱛᱟ ᱴᱷᱮᱡ ᱩᱱᱠᱤᱱ ᱫᱚᱠᱤᱱ ᱠᱚᱭᱮᱫ ᱠᱟᱱ ᱛᱟᱦᱮᱱᱟ ᱡᱮ ᱟᱹᱞᱤᱧ ᱫᱚ ᱡᱟᱛᱮ ᱨᱮᱸᱜᱮᱡ ᱵᱟᱹᱞᱤᱧ ᱛᱟᱦᱮᱱ ᱟᱨ ᱫᱤᱱᱟᱹᱢ ᱫᱤᱱ ᱨᱮᱭᱟᱜ ᱡᱚᱢᱟᱜ ᱡᱟᱛᱮ ᱟᱹᱞᱤᱧ ᱞᱤᱧ ᱧᱟᱢ᱾ ᱟᱨ ᱩᱱᱠᱤᱱ ᱫᱚ ᱫᱤᱱᱟᱹᱢ ᱫᱤᱱ ᱚᱱᱠᱟᱭᱮᱫ ᱠᱟᱱ ᱛᱟᱦᱮᱱᱟ ᱠᱤᱱ᱾ ᱛᱟᱣ ᱨᱮᱦᱚᱸ ᱩᱱᱠᱤᱱ ᱫᱚ ᱟᱹᱰᱤ ᱛᱟᱹᱯᱤᱥ ᱜᱮᱠᱤᱱ ᱨᱮᱸᱜᱮᱡ ᱠᱤᱱ ᱛᱟᱦᱮᱸ ᱞᱮᱱᱟ᱾ ᱟᱨ ᱢᱤᱫ ᱫᱤᱱ ᱫᱚ ᱪᱤᱠᱟᱭᱮᱱᱟ, ᱦᱩᱫᱤᱥ ᱠᱮᱫᱟ ᱠᱤᱱ, ᱱᱤᱛ ᱫᱷᱟᱹᱵᱤᱡ ᱟᱹᱞᱤᱧᱟᱜ ᱠᱚᱭ ᱨᱮᱭᱟᱜ ᱮᱱᱥᱟᱨ ᱪᱮᱫ ᱜᱮ ᱵᱟᱝ ᱦᱤᱡᱩᱜ ᱠᱟᱱᱟ᱾ ᱠᱷᱟᱡ ᱩᱱᱠᱤᱱ ᱫᱚ ᱮᱴᱟᱜ ᱫᱮᱣᱛᱟ ᱠᱤᱱ ᱥᱮᱸᱫᱽᱨᱟ ᱠᱤᱱ ᱮᱦᱚᱵ ᱱᱟ᱾ ᱥᱮᱸᱫᱽᱨᱟ ᱠᱤᱱ ᱮᱦᱚᱵ ᱮᱱ ᱠᱷᱟᱡ ᱫᱚ ᱢᱤᱫᱴᱮᱡ ᱪᱟᱨᱪ ᱨᱮᱠᱤᱱ ᱧᱮᱞ ᱠᱮᱫᱟ᱾ ᱟᱨ ᱧᱮᱞ ᱠᱮᱫ ᱠᱷᱟᱡ ᱩᱱᱠᱤᱱ ᱫᱚ ᱡᱚᱛᱚ ᱜᱷᱟᱨᱚᱸᱡᱽ ᱢᱤᱞᱟᱹᱣ ᱠᱟᱛᱮ ᱚᱸᱰᱮ ᱜᱮ ᱪᱟᱞᱟᱣ ᱠᱟᱛᱮ ᱠᱚ ᱩᱱᱠᱩ ᱫᱚ ᱥᱮᱣᱟ ᱠᱚ ᱫᱷᱩᱨᱟᱹᱣ ᱱᱟ᱾ ᱟᱨ ᱚᱱᱠᱟ ᱦᱩᱭᱮᱱ ᱠᱷᱟᱡ ᱢᱤᱫ ᱫᱤᱱ ᱫᱚ ᱪᱤᱠᱟᱭᱮᱱᱟ, ᱡᱚᱭᱥᱤᱞᱟᱣᱟᱜ ᱟᱨ ᱢᱤᱫᱴᱮᱡ ᱜᱤᱫᱽᱨᱟᱹᱭ ᱦᱩᱭᱱᱟ᱾ ᱟᱨ ᱩᱱᱤ ᱫᱚ ᱦᱩᱭᱮᱱ ᱠᱷᱟᱡ ᱩᱱᱠᱤᱱ ᱫᱚ ᱰᱟᱠᱛᱚᱨ ᱴᱷᱮᱡ ᱪᱟᱞᱟᱣ ᱱᱟᱠᱤᱱ ᱟᱨ ᱚᱸᱰᱮ ᱫᱚ ᱟᱹᱰᱤ ᱥᱚᱝᱠᱚᱴ ᱨᱮᱠᱤᱱ ᱯᱟᱲᱟᱣ ᱱᱟ᱾ ᱟᱨ ᱩᱱᱤ ᱚᱠᱚᱭᱴᱟᱜ ᱜᱤᱫᱽᱨᱟᱹ ᱫᱚᱭ ᱦᱩᱭ ᱠᱟᱱ ᱛᱟᱦᱮᱱᱟ, ᱩᱱᱤ ᱫᱚ ᱥᱟᱦᱮᱫ ᱦᱟᱛᱟᱣ ᱵᱟᱠᱷᱨᱟ ᱟᱹᱰᱤ ᱥᱚᱢᱚᱥᱥᱟ ᱦᱩᱭᱩᱜ ᱠᱟᱱ ᱛᱟᱦᱮᱸᱫ ᱛᱟᱭᱟ᱾ ᱟᱨ ᱚᱱᱠᱟ ᱞᱮᱠᱟᱛᱮ ᱡᱚᱭᱥᱤᱞᱟ ᱫᱚ ᱯᱟᱫᱽᱨᱤ ᱦᱚᱦᱚ ᱠᱟᱛᱮ ᱠᱚᱭ ᱦᱚᱪᱚ ᱠᱮᱫᱮᱭᱟ᱾ ᱟᱨ ᱯᱟᱫᱽᱨᱤ ᱠᱚᱭ ᱠᱮᱫ ᱠᱷᱟᱡ ᱫᱚ ᱩᱱᱤ ᱜᱤᱫᱽᱨᱟᱹ ᱫᱚᱭ ᱵᱤᱥ ᱮᱱᱟ᱾ ᱵᱤᱥ ᱮᱱ ᱠᱷᱟᱡ ᱡᱚᱭᱥᱤᱞᱟ ᱫᱚ ᱩᱱᱤ ᱫᱚ ᱵᱤᱥᱣᱟᱥ ᱞᱟᱦᱟᱭᱮᱱ ᱛᱟᱭᱟ᱾ ᱟᱨ ᱚᱱᱠᱟ ᱜᱮ ᱢᱤᱫ ᱫᱤᱱ ᱦᱤᱞᱳᱜ ᱫᱚ ᱩᱱᱠᱩ ᱫᱚ ᱪᱟᱞᱟᱣ ᱪᱟᱞᱟᱣ ᱛᱮ ᱢᱤᱫ ᱫᱤᱱ ᱩᱱᱤ ᱚᱠᱚᱭᱴᱟᱜ ᱯᱟᱫᱽᱨᱤ ᱛᱟᱦᱮᱸ ᱞᱮᱱ ᱛᱟᱠᱚᱣᱟ, ᱩᱱᱤ ᱫᱚᱭ ᱵᱟᱹᱲᱤᱡ ᱮᱱᱟ᱾ ᱟᱨ ᱩᱱᱤ ᱫᱚᱭ ᱜᱚᱡ ᱮᱱ ᱠᱷᱟᱡ ᱫᱚ ᱛᱟᱭᱱᱚᱢ ᱛᱮᱫᱚ ᱡᱟᱦᱟᱸ ᱨᱮ ᱢᱤᱫ ᱫᱤᱱ ᱫᱚ ᱦᱩᱭᱱᱟ, ᱡᱚᱭᱥᱤᱞᱟ ᱨᱮᱱ ᱯᱮᱱᱮ ᱜᱤᱫᱽᱨᱟᱹ ᱜᱮᱠᱚ ᱨᱩᱣᱟᱹᱭᱮᱱᱟ᱾ ᱯᱮᱱᱮ ᱜᱤᱫᱽᱨᱟᱹ ᱠᱚ ᱨᱩᱣᱟᱹᱭᱮᱱ ᱠᱷᱟᱡ ᱡᱚᱭᱥᱤᱞᱟ ᱫᱚ ᱦᱩᱫᱤᱥ ᱨᱮ ᱵᱚᱞᱚᱭᱮᱱᱟ, ᱪᱮᱫ ᱤᱧ ᱪᱤᱠᱟᱭᱟ, ᱪᱮᱫᱟᱜ ᱡᱮ ᱯᱟᱫᱽᱨᱤ ᱫᱚᱭ ᱜᱚᱡ ᱮᱱᱟ᱾ ᱟᱨ ᱚᱱᱠᱟ ᱞᱮᱠᱟᱛᱮ ᱩᱱᱤ ᱫᱚ ᱵᱟᱭᱵᱮᱞᱮ ᱯᱟᱲᱦᱟᱣ ᱮ ᱫᱷᱩᱨᱟᱹᱣ ᱮᱱᱟ᱾ ᱩᱱᱤ ᱫᱚ 4 ᱠᱞᱟᱥ ᱫᱷᱟᱹᱵᱤᱡ ᱜᱮ ᱯᱟᱲᱦᱟᱣ ᱠᱟᱱ ᱛᱟᱦᱮᱱᱟᱭ, ᱩᱱᱤ ᱫᱚ ᱡᱟᱹᱥᱛᱤ ᱵᱟᱭ ᱯᱟᱲᱦᱟᱣ ᱠᱟᱱ ᱛᱟᱦᱮᱱᱟ᱾ ᱛᱟᱣ ᱨᱮᱦᱚᱸ ᱩᱱᱤ ᱫᱚ ᱨᱟᱜ ᱨᱟᱜ ᱠᱟᱛᱮ ᱵᱟᱭᱵᱮᱞ ᱯᱟᱲᱦᱟᱣ ᱮ ᱫᱷᱩᱨᱟᱹᱣ ᱮᱱᱟ᱾ ᱟᱨ ᱩᱱᱤ ᱫᱚ ᱵᱟᱭᱵᱮᱞ ᱨᱮᱭᱟᱜ ᱠᱟᱛᱷᱟ ᱠᱚ ᱟᱹᱰᱤ ᱢᱚᱸᱡᱽ ᱛᱮ ᱵᱩᱡᱷᱟᱹᱣ ᱫᱟᱲᱮᱭᱟᱜ ᱛᱮ ᱩᱱᱤ ᱫᱚ ᱟᱹᱰᱤ ᱢᱚᱸᱡᱽ ᱮ ᱵᱩᱡᱷᱟᱹᱣ ᱠᱮᱫᱟ᱾ ᱟᱨ ᱚᱱᱠᱟ ᱜᱮ ᱩᱱ ᱦᱤᱞᱳᱜ ᱫᱚ ᱩᱱᱠᱩᱣᱟᱜ ᱜᱤᱨᱡᱟᱹ ᱨᱮᱫᱚ ᱚᱠᱚᱭ ᱜᱮ ᱩᱱ ᱡᱚᱠᱷᱮᱡ ᱫᱚ ᱯᱟᱫᱽᱨᱤ ᱵᱟᱠᱚ ᱦᱮᱡ ᱠᱟᱱ ᱛᱟᱦᱮᱱᱟ᱾ ᱟᱨ ᱩᱱᱤ ᱫᱚ ᱵᱟᱭᱵᱮᱞ ᱮ ᱯᱟᱲᱦᱟᱜ ᱠᱟᱱ ᱛᱟᱦᱮᱱᱟ᱾ ᱟᱨ ᱵᱟᱭᱵᱮᱞ ᱯᱟᱲᱦᱟᱣ ᱠᱟᱛᱮ ᱩᱱᱤ ᱫᱚ ᱧᱟᱢ ᱠᱮᱫᱟ, ᱟᱨ ᱧᱟᱢ ᱠᱮᱫᱟ ᱡᱮ ᱚᱱᱟ ᱜᱤᱨᱡᱟᱹ ᱨᱮᱫᱚ ᱩᱱᱠᱩ ᱫᱚ ᱨᱚᱵᱤᱵᱟᱨ ᱠᱚ ᱜᱤᱨᱡᱟᱹᱜ ᱠᱟᱱ ᱛᱟᱦᱮᱱᱟ᱾ ᱟᱨ ᱛᱤᱱ ᱡᱚᱠᱷᱚᱡ ᱡᱚᱭᱥᱤᱞᱟ ᱫᱚ ᱵᱟᱭᱵᱮᱞ ᱮ ᱯᱟᱲᱦᱟᱣ ᱠᱮᱫᱟ, ᱵᱩᱡᱷᱟᱹᱣ ᱠᱮᱫᱟᱭ ᱡᱮ ᱨᱚᱵᱤᱵᱟᱨ ᱦᱤᱞᱳᱜ ᱫᱚ ᱢᱚᱸᱡᱽ ᱫᱤᱱ ᱫᱚ ᱵᱟᱝ ᱠᱟᱱᱟ, ᱤᱥᱚᱨ ᱫᱚᱭ ᱢᱮᱱ ᱠᱮᱫᱟ ᱥᱚᱱᱤᱵᱟᱨ ᱦᱤᱞᱳᱜ ᱡᱤᱨᱟᱹᱣ ᱫᱤᱱ ᱫᱚ ᱠᱟᱱᱟ᱾ ᱟᱨ ᱩᱱᱤ ᱫᱚ ᱜᱤᱨᱡᱟᱹᱭ ᱪᱟᱞᱟᱣ ᱮᱱᱟ᱾ ᱜᱤᱨᱡᱟᱹᱭ ᱪᱟᱞᱟᱣ ᱮᱱ ᱠᱷᱟᱡ ᱫᱚ ᱚᱸᱰᱮ ᱫᱚ ᱯᱟᱫᱽᱨᱤᱭᱮ ᱠᱩᱞᱤ ᱠᱮᱫᱮᱭᱟ ᱡᱮ, ᱨᱚᱵᱤᱵᱟᱨ ᱦᱤᱞᱳᱜ ᱟᱵᱚ ᱢᱟᱵᱚᱱ ᱜᱤᱨᱡᱟᱹᱜ ᱠᱟᱱ, ᱤᱠᱷᱟᱹᱱ ᱡᱤᱨᱟᱹᱣ ᱢᱟᱦᱟ ᱢᱟ ᱥᱚᱱᱤᱵᱟᱨ ᱦᱤᱞᱳᱜ ᱠᱟᱱ᱾ ᱟᱨ ᱩᱱᱤ ᱯᱟᱫᱽᱨᱤ ᱫᱚᱭ ᱨᱚᱲ ᱨᱩᱣᱟᱹᱲ ᱫᱮᱭᱟ, ᱟᱢ ᱵᱷᱤᱛᱨᱤ ᱨᱮᱫᱚ ᱵᱟᱹᱲᱤᱡ ᱡᱤᱣᱮ ᱵᱚᱞᱚ ᱟᱠᱟᱱᱟ᱾ ᱟᱨ ᱚᱱᱠᱟᱭ ᱢᱮᱱ ᱠᱮᱫ ᱠᱷᱟᱡ ᱩᱱᱤ ᱫᱚ ᱟᱨᱦᱚᱸᱭ ᱨᱩᱣᱟᱹᱲ ᱮᱱᱟ᱾ ᱟᱨᱮ ᱢᱮᱱ ᱠᱮᱫᱟ, ᱦᱮᱸ, ᱯᱟᱥᱮᱡ ᱴᱷᱤᱠ ᱜᱮ ᱞᱟᱹᱭ ᱠᱮᱫᱟ᱾ ᱟᱫᱚ ᱢᱤᱫ ᱫᱤᱱ ᱦᱤᱞᱳᱜ ᱩᱱᱤ ᱪᱟᱞᱟᱣ ᱧᱮᱞ ᱠᱮᱫᱟ ᱡᱮ ᱢᱤᱫᱴᱮᱡ ᱠᱩᱲᱤ 12 ᱵᱚᱪᱷᱚᱨ ᱨᱮᱱ 10 ᱟᱜᱽᱭᱟᱭ ᱨᱚᱲᱮᱫ ᱠᱟᱱ ᱛᱟᱦᱮᱱᱟ᱾ ᱟᱨ 10 ᱟᱜᱽᱭᱟ ᱨᱮ ᱨᱚᱲᱮᱫ ᱠᱟᱱ ᱠᱷᱟᱡ ᱫᱚ ᱩᱱᱤ ᱫᱚ ᱯᱩᱱᱟᱜ ᱟᱜᱽᱭᱟ ᱫᱚ ᱵᱟᱨᱮ ᱵᱟᱨᱮ ᱫᱚᱲᱦᱟᱣ ᱠᱮᱫᱟ᱾ ᱟᱨᱮ ᱟᱸᱡᱚᱢ ᱠᱮᱫᱟ ᱡᱮ ᱥᱚᱱᱚᱛ ᱡᱤᱨᱟᱹᱣ ᱢᱟᱦᱟ ᱫᱚ ᱥᱚᱱᱤᱵᱟᱨ ᱠᱟᱱᱟ᱾ ᱟᱨ ᱚᱱᱠᱟᱭ ᱢᱮᱱ ᱠᱮᱫ ᱠᱷᱟᱡ ᱫᱚ ᱢᱤᱫ ᱫᱤᱱ ᱦᱤᱞᱳᱜ ᱫᱚᱭ ᱪᱟᱞᱟᱣ ᱮᱱᱟ ᱟᱨ ᱯᱟᱫᱽᱨᱤᱭᱟᱜ ᱚᱠᱟᱴᱟᱜ ᱫᱚ ᱚᱲᱟᱜ ᱛᱟᱦᱮᱸ ᱞᱮᱱᱟ, ᱚᱱᱟ ᱫᱮᱣᱟᱞ ᱨᱮᱦᱚᱸ ᱚᱞ ᱜᱮ ᱛᱟᱦᱮᱸ ᱞᱮᱱᱟ ᱡᱮ ᱚᱠᱟᱴᱟᱜ ᱫᱚ 10 ᱦᱩᱠᱩᱢ ᱚᱞ ᱛᱟᱦᱮᱸ ᱞᱮᱱᱟ᱾ ᱟᱨ ᱚᱸᱰᱮ ᱫᱚ ᱛᱟᱦᱮᱸ ᱞᱮᱱᱟ ᱡᱮ ᱪᱚᱣᱛᱷᱟᱣᱟᱜ ᱦᱩᱠᱩᱢ ᱨᱮᱫᱚ ᱛᱟᱦᱮᱸ ᱞᱮᱱᱟ ᱡᱮ ᱥᱚᱱᱚᱛ ᱡᱤᱨᱟᱹᱜ ᱢᱟᱦᱟ ᱫᱚ ᱠᱟᱱᱟ ᱥᱚᱱᱤᱵᱟᱨ ᱦᱤᱞᱳᱜ᱾ ᱟᱨ ᱚᱱᱠᱟᱭ ᱵᱩᱡᱷᱟᱹᱣ ᱠᱮᱫ ᱠᱷᱟᱡ ᱢᱤᱫ ᱫᱤᱱ ᱫᱚ ᱠᱚᱭ ᱠᱮᱫᱟᱭ ᱟᱨ ᱵᱟᱭᱵᱮᱞ ᱯᱟᱲᱦᱟᱣ ᱠᱟᱛᱮ ᱤᱥᱚᱨᱮ ᱠᱩᱞᱤ ᱠᱮᱫᱮᱭᱟ, ᱟᱨ ᱡᱮ ᱚᱠᱟᱴᱟᱜ ᱠᱟᱱᱟ ᱥᱟᱹᱨᱤ ᱫᱚ ᱢᱮᱱ ᱠᱟᱛᱮ᱾ ᱟᱫᱚ ᱟᱹᱭᱩᱵ ᱥᱮᱫ ᱮ ᱪᱟᱞᱟᱣ ᱮᱱᱟ ᱟᱨ ᱮ ᱡᱟᱹᱯᱤᱫ ᱠᱮᱫᱟ᱾ ᱡᱟᱹᱯᱤᱫ ᱠᱮᱫ ᱠᱷᱟᱡ ᱢᱤᱫᱴᱮᱡ ᱠᱩᱠᱢᱩᱭ ᱧᱟᱢ ᱠᱮᱫᱟ ᱡᱮ ᱩᱱᱤ ᱫᱚ ᱢᱤᱫᱴᱮᱡ ᱫᱟᱹᱲ ᱨᱮ ᱡᱳᱜᱽᱫᱟᱱ ᱮ ᱦᱟᱛᱟᱣ ᱠᱮᱫᱟ ᱟᱨ ᱚᱸᱰᱮ ᱫᱚ ᱢᱤᱫ ᱦᱚᱲᱮ ᱨᱚᱠᱟᱣ ᱫᱮᱭᱟ᱾ ᱟᱫᱚ ᱚᱱᱠᱟ ᱜᱮ ᱛᱟᱣ ᱨᱮᱦᱚᱸ ᱩᱱᱤ ᱫᱚ ᱤᱥᱚᱨᱮ ᱠᱩᱞᱤ ᱠᱮᱫᱮᱭᱟ ᱡᱮ ᱤᱧ ᱫᱚ ᱤᱥᱚᱨᱟᱜ ᱚᱠᱟᱴᱟᱜ ᱫᱚ ᱫᱟᱹᱲ ᱨᱤᱧ ᱦᱮᱡ ᱠᱟᱱᱟ, ᱚᱸᱰᱮ ᱫᱚ ᱚᱠᱟᱴᱟᱜ ᱨᱮ ᱢᱤᱱᱟᱹᱧᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱤ ᱫᱚ ᱟᱹᱰᱤ ᱟᱹᱰᱤ ᱥᱚᱝᱠᱚᱴ ᱨᱮ ᱵᱩᱡᱷᱟᱹᱣ ᱠᱮᱫᱟ ᱡᱮ ᱪᱮᱫ, ᱚᱠᱟᱴᱟᱜ ᱰᱟᱦᱟᱨ ᱨᱤᱧ ᱪᱟᱞᱟᱜᱼᱟ, ᱚᱠᱟᱴᱟᱜ ᱫᱚ ᱵᱟᱝ᱾ ᱟᱨ ᱚᱱᱠᱟ ᱠᱷᱟᱡ ᱫᱚ ᱢᱤᱫ ᱫᱤᱱ ᱫᱚ ᱪᱤᱠᱟᱭᱮᱱᱟ, ᱟᱡᱨᱮᱱ ᱯᱮᱲᱟ ᱠᱷᱚᱡ ᱜᱮ ᱢᱤᱫ ᱦᱚᱲᱮ ᱧᱮᱞ ᱠᱮᱫᱮᱭᱟ ᱡᱮ ᱩᱱᱤ ᱫᱚ ᱥᱟᱛᱣᱟ ᱫᱤᱱᱮ ᱜᱤᱨᱡᱟᱹᱜ ᱠᱟᱱ ᱛᱟᱦᱮᱱᱟ᱾ ᱟᱨ ᱚᱸᱰᱮ ᱠᱷᱚᱱᱮ ᱵᱟᱰᱟᱭ ᱠᱮᱫ ᱠᱷᱟᱡ ᱩᱱᱤ ᱫᱚ ᱚᱸᱰᱮ ᱪᱟᱞᱟᱣᱮ ᱫᱷᱩᱨᱟᱹᱣᱱᱟ᱾ ᱪᱟᱞᱟᱣᱮ ᱫᱷᱩᱨᱟᱹᱣᱮᱱ ᱠᱷᱟᱡ ᱫᱚ ᱩᱱᱤ ᱫᱚ ᱛᱟᱭᱱᱚᱢ ᱛᱮᱫᱚ ᱚᱠᱟᱴᱟᱜ ᱫᱚ ᱥᱟᱹᱨᱤ ᱠᱟᱱᱟ ᱚᱱᱟᱭ ᱵᱟᱰᱟᱭ ᱧᱟᱢ ᱠᱮᱫᱟ᱾ ᱟᱨ ᱡᱚᱛᱚ ᱜᱷᱟᱨᱚᱸᱡᱽ ᱨᱮᱱ ᱜᱮ ᱚᱸᱰᱮ ᱠᱚ ᱪᱟᱞᱟᱣᱱᱟ᱾ ᱟᱨ ᱚᱱᱠᱟ ᱞᱮᱠᱟᱛᱮ ᱱᱤᱛᱚᱜ ᱫᱚ ᱩᱱᱠᱩ ᱜᱷᱟᱨᱚᱸᱡᱽ ᱫᱚ ᱮᱠᱫᱚᱢ ᱢᱚᱡᱽ ᱜᱮ ᱢᱮᱱᱟᱜ ᱠᱚᱣᱟ᱾ ᱟᱨ ᱚᱠᱟᱴᱟᱜ ᱟᱹᱛᱩ ᱨᱮ ᱢᱮᱱᱟᱜ ᱠᱚᱣᱟ, ᱚᱸᱰᱮ ᱠᱷᱚᱡ ᱜᱮ 15ᱴᱤ ᱜᱷᱟᱨᱚᱸᱡᱽ ᱨᱮᱱ ᱚᱸᱰᱮ ᱫᱚ ᱚᱲᱟᱜ ᱨᱮᱜᱮ ᱠᱚ ᱜᱤᱨᱡᱟᱹᱜ ᱠᱟᱱᱟ᱾ ᱟᱨ ᱩᱱᱠᱩ ᱫᱚ, ᱟᱨ ᱡᱚᱭᱥᱤᱞᱟ ᱚᱠᱟᱴᱟᱜ ᱫᱚ ᱠᱚᱭᱮᱫ ᱠᱟᱱ ᱛᱟᱦᱮᱱᱟ, ᱚᱱᱟ ᱫᱚ ᱤᱥᱚᱨ ᱩᱱᱤ ᱩᱛᱛᱚᱨᱮ ᱮᱢᱟᱣᱫᱮᱭᱟ ᱟᱨ ᱥᱟᱹᱨᱤ ᱰᱟᱦᱟᱨ ᱨᱮ ᱟᱹᱜᱩ ᱠᱮᱫᱮᱭᱟ᱾ ᱟᱨ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱵᱮᱝᱜᱟᱞᱩᱨᱩ ᱛᱮ ᱪᱟᱞᱟᱜ ᱛᱟᱵᱚᱱᱟ ᱟᱨ ᱚᱸᱰᱮ ᱢᱤᱫᱴᱮᱡ ᱜᱤᱨᱡᱟᱹ ᱚᱲᱟᱜ ᱵᱟᱱᱟᱜ ᱨᱮ ᱜᱚᱲᱚ ᱦᱩᱭᱩᱜᱼᱟ᱾ ᱟᱨ ᱫᱮ ᱛᱚᱵᱮ ᱱᱤᱭᱟᱹ ᱫᱟᱱ ᱢᱚᱡᱽ ᱛᱮᱵᱚᱱ ᱮᱢ ᱢᱟ ᱟᱨ ᱤᱥᱚᱨ ᱜᱚᱲᱚ ᱟᱨᱮ ᱵᱷᱚᱨ ᱟᱵᱚᱱ ᱢᱟ᱾ ᱥᱟᱱᱟᱢ ᱠᱚᱜᱮ ᱡᱚᱦᱟᱨ᱾ ᱟᱞᱮ ᱥᱮᱫ ᱠᱷᱚᱱ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱱᱚᱣᱟ ᱢᱩᱪᱟᱹᱫ ᱠᱣᱟᱨᱴᱟᱨ ᱨᱮᱱᱟᱜ ᱯᱟᱹᱦᱤᱞ ᱦᱟᱯᱛᱟ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱟᱫᱚ ᱟᱵᱚ ᱠᱚ ᱛᱟᱞᱟᱨᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ᱾ ᱟᱫᱚ ᱱᱤᱛᱚᱜ ᱵᱚᱱ ᱩᱯᱨᱩᱢᱚᱜᱼᱟ᱾ ᱢᱮᱱᱟᱭᱟ ᱱᱚᱰᱮ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱟᱦᱟᱥᱚᱭ ᱵᱤᱧᱡᱩ ᱢᱩᱨᱢᱩ ᱟᱨ ᱢᱟᱦᱟᱥᱚᱭ ᱡᱩᱱᱮᱥ ᱢᱟᱨᱟᱱᱰᱤ᱾ ᱟᱫᱚ ᱫᱮᱞᱟ ᱟᱨᱦᱚᱸ ᱵᱚᱱ ᱞᱟᱦᱟᱜᱼᱟ, ᱱᱚᱣᱟ ᱥᱟᱵᱟᱫ ᱯᱨᱳᱜᱨᱟᱢ ᱵᱚᱱ ᱮᱦᱚᱵᱟ᱾ ᱟᱫᱚ ᱚᱱᱟ ᱞᱟᱦᱟᱨᱮ ᱫᱮᱞᱟ ᱱᱤᱛᱚᱜ ᱵᱚᱱ ᱠᱚᱭᱟ, ᱫᱮᱞᱟ ᱵᱚᱱ ᱛᱩᱢᱩᱫᱚᱜᱼᱟ᱾ ᱥᱚᱱᱚᱛ, ᱥᱚᱱᱚᱛ ᱥᱟᱱᱟᱢ ᱫᱟᱲᱮᱭᱟᱱ ᱡᱤᱭᱚᱱ ᱤᱥᱚᱨ ᱵᱟ, ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱱᱚᱣᱟ ᱟᱹᱰᱤ ᱢᱚᱡᱽ ᱥᱚᱢᱚᱭᱮᱢ ᱮᱢ ᱠᱟᱜ ᱞᱮᱭᱟ ᱚᱱᱟ ᱞᱟᱹᱜᱤᱫ᱾ ᱱᱤᱭᱟᱹ ᱚᱠᱛᱮ ᱨᱮ ᱵᱤᱥᱮᱥ ᱠᱟᱭᱛᱮ ᱛᱤᱱᱟᱹᱜ ᱫᱚ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱡᱚᱛᱚ ᱥᱚᱸᱜᱮ ᱛᱮ ᱦᱤᱡᱩᱜ ᱢᱮ, ᱡᱮᱢᱚᱱ ᱢᱚᱡᱽ ᱛᱮᱞᱮ ᱪᱮᱪᱮᱫ ᱫᱟᱲᱮᱭᱟᱠᱚ ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩ ᱡᱚᱛᱚ ᱠᱚ ᱥᱚᱸᱜᱮ ᱛᱮ ᱦᱩᱭᱩᱜ ᱢᱮ, ᱡᱮᱢᱚᱱ ᱩᱱᱠᱩ ᱦᱚᱸ ᱢᱚᱡᱽ ᱛᱮᱠᱚ ᱵᱩᱡᱷᱟᱹᱣ ᱟᱨ ᱟᱢᱟᱜ ᱜᱮ ᱢᱚᱦᱤᱢᱟ ᱦᱩᱭᱩᱜ ᱛᱟᱢ ᱢᱟ᱾ ᱟᱨ ᱵᱟᱹᱠᱤ ᱥᱚᱢᱚᱭ ᱡᱚᱛᱚ ᱟᱢᱟᱜ ᱛᱤᱨᱮᱧ ᱡᱤᱢᱟᱹᱭᱮᱫ ᱠᱟᱱᱟ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱟᱫᱚ ᱵᱚᱱ ᱧᱮᱞᱟ ᱱᱤᱭᱟᱹ ᱦᱟᱯᱛᱟ ᱨᱮᱱᱟᱜ ᱵᱚᱦᱚᱜ ᱠᱟᱛᱷᱟ᱾ ᱱᱤᱭᱟᱹ ᱦᱟᱯᱛᱟ ᱨᱮᱱᱟᱜ ᱵᱚᱦᱚᱜ ᱠᱟᱛᱷᱟ ᱫᱚ ᱠᱟᱱᱟ ᱮᱫᱮᱱ ᱵᱟᱜᱽᱣᱟᱱ ᱨᱮ ᱪᱮᱪᱮᱫᱼᱟᱜ᱾ ᱮᱫᱮᱱ ᱵᱟᱜᱽᱣᱟᱱ ᱨᱮ ᱪᱮᱪᱮᱫᱼᱟᱜ᱾ ᱟᱫᱚ ᱫᱤᱥᱟᱹ ᱠᱟᱹᱞᱤ ᱫᱚᱭ ᱢᱮᱱᱫᱟ, ᱡᱚᱵ 36 ᱦᱟᱹᱴᱤᱧ ᱨᱮᱭᱟᱜ 22 ᱠᱟᱹᱞᱤ ᱨᱮᱵᱚᱱ ᱧᱮᱞᱟ, ᱱᱚᱝᱠᱟᱭ ᱢᱮᱱᱫᱟ, ᱧᱮᱞ ᱢᱮ, ᱤᱥᱚᱨ ᱫᱚ ᱟᱭᱟᱜ ᱫᱟᱲᱮ ᱛᱮ ᱢᱟᱨᱟᱝ ᱢᱟᱨᱟᱝ ᱟᱜ ᱮ ᱠᱟᱹᱢᱤᱭᱮᱫᱟ᱾ ᱩᱱᱤ ᱞᱮᱠᱟᱱ ᱪᱮᱪᱮᱫ ᱤᱡ ᱫᱚ ᱟᱨ ᱚᱠᱚᱭ ᱠᱟᱱᱟᱭ? ᱟᱵᱚ ᱵᱚᱱ ᱵᱟᱲᱟᱭ ᱜᱮᱭᱟ ᱥᱟᱹᱨᱤᱜᱮ ᱟᱵᱚᱨᱮᱱ ᱤᱥᱚᱨ ᱵᱟᱵᱟᱣᱟᱜ ᱠᱟᱹᱢᱤ ᱫᱚ ᱵᱟᱵᱚᱱ ᱵᱩᱡᱷᱟᱹᱣ ᱪᱟᱵᱟ ᱫᱟᱲᱮ ᱠᱮᱭᱟ, ᱤᱱᱟᱹᱜ ᱢᱟᱨᱟᱝ ᱢᱟᱨᱟᱝ ᱠᱟᱹᱢᱤ ᱛᱟᱭ ᱟᱨ ᱟᱹᱰᱤ ᱦᱟᱦᱟᱲᱟ ᱦᱟᱦᱟᱲᱟ ᱠᱟᱹᱢᱤ ᱠᱚ ᱠᱟᱱ ᱛᱟᱭᱟ᱾ ᱟᱫᱚ ᱛᱤᱦᱤᱧᱟᱜ ᱥᱟᱵᱟᱫ ᱯᱨᱳᱜᱨᱟᱢ ᱨᱮ ᱦᱟᱸᱜ ᱟᱨᱦᱚᱸ ᱵᱚᱱ ᱪᱮᱫ ᱤᱫᱤᱭᱟ ᱪᱮᱫ ᱞᱮᱠᱟᱱᱟᱜ ᱠᱟᱹᱢᱤ ᱠᱚ ᱠᱟᱱ ᱛᱟᱭᱟ ᱟᱨ ᱪᱮᱫ ᱠᱚᱭ ᱠᱟᱹᱢᱤ ᱠᱮᱫᱟ᱾ ᱟᱫᱚ ᱨᱚᱵᱤᱵᱟᱨ ᱯᱟᱴ ᱨᱮᱵᱚᱱ ᱪᱟᱞᱟᱜᱼᱟ, ᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱯᱟᱹᱦᱤᱞ ᱥᱠᱩᱞ᱾ ᱯᱟᱹᱦᱤᱞ ᱥᱠᱩᱞ ᱢᱮᱱᱛᱮ ᱟᱵᱚ ᱪᱮᱫ ᱵᱚᱱ ᱵᱩᱡᱷᱟᱹᱣ ᱠᱮᱭᱟ? ᱟᱨ ᱯᱟᱹᱦᱤᱞ ᱥᱠᱩᱞ ᱫᱚ ᱛᱤᱥ ᱮᱦᱚᱵ ᱞᱮᱱᱟ ᱟᱨ ᱚᱠᱟᱨᱮ ᱮᱦᱚᱵ ᱞᱮᱱᱟ? ᱟᱫᱚ ᱟᱵᱚ ᱛᱟᱞᱟᱨᱮ ᱯᱟᱥᱴᱚᱨ ᱥᱩᱡᱚᱞ ᱢᱮᱱᱟᱭᱟ, ᱟᱫᱚ ᱩᱱᱤ ᱞᱟᱹᱭ ᱯᱩᱥᱴᱟᱹᱣ ᱵᱚᱱᱟ ᱡᱮ ᱚᱱᱟ ᱪᱮᱫ ᱮ ᱢᱮᱱᱫᱟ᱾ ᱯᱟᱹᱦᱤᱞ ᱥᱠᱩᱞ ᱵᱟᱵᱚᱛ ᱛᱮᱵᱚᱱ ᱧᱮᱞᱟ, ᱟᱨ ᱥᱤᱨᱡᱚᱱ ᱨᱮ ᱡᱩᱫᱤ ᱵᱚᱱ ᱪᱟᱞᱟᱜ ᱠᱟᱱ ᱠᱷᱟᱡ, ᱡᱮᱱᱮᱥᱤᱥ ᱯᱩᱛᱷᱤ ᱨᱮ ᱵᱚᱱ ᱧᱮᱞ ᱫᱟᱲᱮᱭᱟᱜ ᱠᱟᱱᱟ ᱤᱥᱚᱨᱟᱜ ᱥᱤᱨᱡᱚᱱ, ᱪᱮᱫ ᱞᱮᱠᱟᱛᱮ ᱤᱥᱚᱨ ᱫᱚᱭ ᱥᱤᱨᱡᱟᱹᱣ ᱠᱮᱫᱟ ᱥᱟᱱᱟᱢᱟᱜ ᱠᱚ᱾ ᱯᱟᱹᱦᱤᱞ ᱫᱤᱱ, ᱫᱚᱥᱟᱨᱟᱜ ᱫᱤᱱ, ᱛᱮᱥᱟᱨ, ᱯᱩᱱᱟᱜ, ᱢᱚᱬᱮ, ᱛᱩᱨᱩᱭ, ᱚᱱᱠᱟ ᱞᱮᱠᱟ ᱥᱟᱱᱟᱢ ᱥᱤᱨᱡᱟᱹᱣ ᱠᱟᱹᱢᱤ ᱯᱩᱨᱟᱹᱣ ᱠᱮᱫᱟ᱾ ᱟᱨ ᱵᱚᱱ ᱧᱮᱞ ᱞᱮᱠᱷᱟᱱ, ᱛᱩᱨᱩᱭᱟᱜ ᱢᱟᱦᱟ ᱨᱮ ᱫᱚ ᱟᱫᱟᱢ ᱟᱨ ᱦᱟᱣᱟ ᱪᱤᱠᱟ ᱠᱮᱫ ᱠᱤᱱᱟ? ᱵᱮᱱᱟᱣ ᱠᱮᱫ ᱠᱤᱱᱟ᱾ ᱟᱨ ᱩᱱᱠᱤᱱᱮ ᱵᱮᱱᱟᱣ ᱠᱮᱫ ᱠᱤᱱᱟ ᱟᱭᱟᱜ ᱩᱨᱜᱟᱹᱱ ᱟᱨ ᱢᱩᱴᱷᱟᱹᱱ ᱛᱮ᱾ ᱟᱫᱟᱢᱮ ᱵᱮᱱᱟᱣ ᱠᱮᱫᱮᱭᱟ ᱚᱱᱟ ᱚᱛ ᱨᱮᱭᱟᱜ ᱫᱷᱩᱲᱤ ᱦᱟᱛᱟᱣ ᱠᱟᱛᱮ, ᱟᱨ ᱢᱤᱫᱴᱮᱡ ᱢᱩᱴᱷᱟᱹᱱ ᱵᱮᱱᱟᱣ ᱠᱟᱛᱮ ᱡᱤᱭᱚᱱ ᱨᱮᱭᱟᱜ ᱥᱟᱦᱮᱸᱫ ᱮ ᱚᱝ ᱤᱫᱤᱭᱟ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱩᱱᱤ ᱫᱚ ᱢᱤᱫᱴᱮᱡ ᱡᱤᱣᱤᱭᱟᱱ ᱜᱮ ᱦᱩᱭᱱᱟ᱾ ᱟᱨ ᱤᱱᱟᱹ ᱠᱟᱛᱮ ᱵᱚᱱ ᱧᱮᱞ ᱞᱮᱠᱷᱟᱡ ᱥᱚᱥᱛᱚᱨ ᱨᱮ ᱯᱟᱲᱦᱟᱣ ᱠᱟᱛᱮ ᱵᱚᱱ ᱧᱮᱞᱮᱫ ᱠᱟᱱᱟ ᱥᱟᱱᱟᱢ ᱡᱟᱱᱣᱟᱨ ᱠᱚ ᱫᱚ ᱡᱩᱨᱤ ᱡᱩᱨᱤ ᱠᱚ ᱛᱟᱦᱮᱸ ᱠᱟᱱᱟ, ᱡᱚᱛᱚ ᱡᱤᱣᱤᱭᱟᱱ ᱠᱚ᱾ ᱢᱮᱱᱠᱷᱟᱱ ᱛᱤᱱ ᱨᱮᱵᱚᱱ ᱧᱮᱞᱮᱫ ᱠᱟᱱ ᱡᱮ ᱟᱫᱟᱢ ᱚᱠᱚᱭ ᱫᱚ ᱤᱥᱚᱨᱮ ᱵᱮᱱᱟᱣ ᱠᱮᱫᱮ ᱟᱭᱟᱜ ᱩᱨᱜᱟᱹᱱ ᱢᱩᱴᱷᱟᱹᱱ ᱨᱮ, ᱩᱱᱤ ᱫᱚ ᱮᱥᱠᱟᱨ ᱜᱮ ᱧᱮᱞᱮ ᱠᱟᱱᱟ᱾ ᱟᱨ ᱚᱱᱟᱛᱮ ᱤᱥᱚᱨ ᱫᱚ ᱪᱮᱫ ᱪᱤᱠᱟᱹᱭᱮᱫ ᱠᱟᱱᱟ? ᱩᱱᱤ ᱞᱟᱹᱜᱤᱫ ᱢᱤᱫᱴᱮᱡ ᱜᱚᱲᱚᱭ ᱮ ᱵᱮᱱᱟᱣ ᱮᱫᱮ ᱠᱟᱱᱟ᱾ ᱜᱚᱲᱟᱭ ᱵᱮᱱᱟᱣ ᱫᱮ ᱠᱟᱱᱟ᱾ ᱟᱨ ᱩᱱᱤ ᱫᱚ ᱟᱹᱰᱤ ᱡᱟᱹᱯᱤᱫ ᱮ ᱞᱟᱹᱛᱷᱤᱭᱟᱹᱣ ᱦᱚᱪᱚ ᱠᱮᱫᱮᱭᱟ᱾ ᱟᱨ ᱩᱱᱤ ᱠᱷᱚᱡ ᱜᱮ ᱡᱟᱝ ᱮ ᱩᱰᱩᱠ ᱠᱮᱫᱟ, ᱢᱤᱫᱴᱮᱡ ᱯᱟᱸᱡᱟᱨ, ᱟᱨ ᱚᱱᱟ ᱛᱮᱜᱮ ᱪᱮᱫ ᱢᱤᱫᱴᱮᱡ ᱢᱟᱹᱭᱡᱩ ᱵᱮᱱᱟᱣ ᱠᱮᱫᱮᱭᱟ᱾ ᱟᱨ ᱤᱱᱟᱹ ᱵᱮᱱᱟᱣ ᱠᱟᱛᱮ ᱟᱫᱟᱢ ᱥᱟᱢᱟᱝ ᱨᱮ ᱟᱹᱜᱩᱭᱮᱫᱮ ᱠᱟᱱ ᱢᱟᱹᱭᱡᱩ ᱥᱚᱦᱚᱫᱤᱡ ᱜᱚᱲᱟᱭᱤᱡ ᱢᱮᱱᱛᱮ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱢᱤᱫᱴᱮᱱ ᱯᱟᱹᱦᱤᱞ ᱢᱤᱫᱴᱮᱱ ᱱᱚᱰᱮ ᱫᱚ ᱜᱷᱟᱨᱚᱸᱡᱽ ᱞᱮᱠᱟ ᱵᱚᱱ ᱢᱮᱱ ᱠᱮ, ᱥᱮ ᱡᱩᱨᱤᱯᱟᱹᱨᱤ ᱱᱚᱰᱮ ᱮᱫᱮᱱ ᱵᱟᱜᱽᱣᱟᱱ ᱨᱮ᱾ ᱟᱨ ᱡᱩᱫᱤ ᱥᱠᱩᱞ ᱨᱮᱭᱟᱜ ᱵᱚᱱ ᱜᱟᱞᱢᱟᱨᱟᱜ ᱠᱟᱱ ᱠᱷᱟᱡ, ᱱᱤᱛᱟᱜ ᱵᱷᱟᱥᱟ ᱛᱮᱵᱚᱱ ᱢᱮᱱ ᱠᱮᱭᱟ ᱵᱚᱞᱮ ᱥᱠᱩᱞ ᱫᱚ ᱢᱤᱫᱴᱮᱡ ᱚᱲᱟᱜ, ᱚᱲᱟᱜ ᱵᱷᱤᱛᱨᱤ ᱨᱮᱠᱚ ᱛᱟᱦᱮᱱ ᱪᱮᱪᱮᱫ ᱠᱚ, ᱢᱟᱦᱟᱥᱚᱭ ᱟᱨ ᱜᱤᱫᱽᱨᱟᱹ ᱠᱚ, ᱯᱟᱹᱴᱷᱩᱣᱟᱹ ᱠᱚ, ᱱᱚᱝᱠᱟ ᱵᱚᱱ ᱢᱮᱱ ᱠᱮᱭᱟ᱾ ᱢᱮᱱᱠᱷᱟᱱ ᱮᱫᱮᱱ ᱵᱟᱜᱽᱣᱟᱱ ᱨᱮ ᱛᱤᱱ ᱵᱚᱱ ᱜᱟᱞᱢᱟᱨᱟᱜ ᱠᱟᱱ, ᱚᱸᱰᱮ ᱫᱚ ᱚᱱᱠᱟ ᱚᱲᱟᱜ ᱥᱮ ᱱᱚᱝᱠᱟᱱᱟᱜ ᱫᱚ ᱵᱟᱝ ᱛᱟᱦᱮᱸ ᱠᱟᱱᱟ, ᱢᱮᱱᱠᱷᱟᱱ ᱚᱱᱟ ᱢᱤᱫᱴᱮᱡ ᱵᱟᱜᱽᱣᱟᱱ ᱛᱟᱦᱮᱸ ᱠᱟᱱᱟ ᱮᱫᱮᱱ ᱵᱟᱜᱽᱣᱟᱱ᱾ ᱚᱱᱟ ᱨᱮᱫᱚ ᱤᱥᱚᱨ ᱥᱤᱨᱡᱚᱱ, ᱡᱟᱱᱣᱟᱨ ᱠᱚ, ᱡᱚᱛᱚ ᱞᱮᱠᱟᱱ ᱠᱚ, ᱪᱮᱬᱮ ᱪᱤᱯᱨᱩᱫ ᱠᱚ ᱛᱟᱦᱮᱸ ᱠᱟᱱᱟ᱾ ᱟᱨ ᱚᱱᱟ ᱛᱟᱞᱟ ᱨᱮᱜᱮ ᱟᱫᱟᱢ ᱟᱨ ᱦᱟᱣᱟ ᱫᱚᱠᱤᱱ ᱛᱟᱦᱮᱸ ᱠᱟᱱᱟ᱾ ᱤᱥᱚᱨ ᱫᱚ ᱚᱸᱰᱮ ᱫᱚᱦᱚ ᱠᱮᱫ ᱠᱤᱱᱟ᱾ ᱟᱨ ᱱᱚᱣᱟ ᱦᱚᱸᱭ ᱵᱷᱟᱨᱟᱜ ᱠᱤᱱᱟ ᱵᱚᱞᱮ, ᱱᱚᱣᱟ ᱮᱫᱮᱱ ᱵᱟᱜᱽᱣᱟᱱ ᱨᱮ ᱟᱵᱮᱱ ᱫᱚ ᱪᱤᱠᱟᱭ ᱵᱮᱱ, ᱠᱟᱹᱢᱤ ᱵᱮᱱ, ᱧᱮᱞ ᱛᱚᱫᱟᱨᱚᱛ ᱵᱮᱱ, ᱱᱚᱣᱟ ᱠᱚ ᱧᱮᱞ ᱡᱩᱛ ᱵᱮᱱ᱾ ᱟᱨ ᱚᱱᱟ ᱠᱷᱚᱱ ᱯᱟᱹᱦᱤᱞ ᱤᱥᱚᱨ ᱫᱚᱭ ᱠᱷᱚᱡᱚᱜ ᱠᱟᱱ ᱛᱟᱦᱮᱱᱟ ᱡᱮ ᱮᱫᱮᱱ ᱵᱟᱜᱽᱣᱟᱱ ᱨᱮ ᱫᱚᱦᱚ ᱠᱤᱱ, ᱩᱱᱠᱤᱱ ᱫᱚ ᱢᱤᱫᱴᱮᱡ ᱟᱹᱰᱤ ᱢᱟᱨᱟᱝ ᱤᱥᱚᱨᱟᱜ ᱫᱚ, ᱪᱮᱫ ᱤᱧ ᱢᱮᱱ ᱠᱮᱭᱟ, ᱢᱚᱱ ᱥᱩᱵᱟᱹ ᱛᱟᱦᱮᱸ ᱠᱟᱱ ᱛᱟᱭᱟ ᱩᱱᱠᱤᱱ ᱥᱤᱨᱡᱟᱹᱣ ᱛᱟᱭᱚᱢ᱾ ᱟᱨ ᱵᱚᱱ ᱧᱮᱞ ᱞᱮᱠᱷᱟᱡ ᱢᱮᱱᱮᱫ ᱠᱟᱱᱟ, ᱤᱥᱚᱨᱟᱜ ᱢᱟᱱᱣᱟ ᱥᱤᱨᱡᱟᱹᱣ ᱨᱮᱭᱟᱜ ᱟᱹᱰᱤ ᱢᱟᱨᱟᱝ ᱢᱚᱱ ᱥᱩᱵᱟᱹ ᱛᱟᱦᱮᱸ ᱠᱟᱱᱟ ᱩᱱᱠᱤᱱ ᱮᱫᱮᱱ ᱵᱟᱜᱽᱣᱟᱱ ᱫᱚᱦᱚ ᱠᱤᱱ ᱨᱮᱭᱟᱜ ᱦᱚᱸ, ᱟᱨ ᱩᱱᱠᱤᱱ ᱚᱸᱰᱮ ᱠᱟᱹᱢᱤ ᱵᱷᱟᱨᱟᱜ ᱠᱤᱱ ᱮᱫᱮᱱ ᱵᱟᱜᱽᱣᱟᱱ ᱧᱮᱞ ᱞᱟᱹᱜᱤᱫ᱾ ᱟᱨ ᱱᱚᱰᱮ ᱵᱚᱱ ᱧᱮᱞᱮᱫ ᱠᱟᱱ ᱮᱫᱮᱱ ᱵᱟᱜᱽᱣᱟᱱ ᱨᱮ ᱩᱱᱠᱤᱱ ᱢᱮᱱᱟᱜ ᱠᱤᱱ, ᱱᱚᱣᱟ ᱛᱤᱱᱨᱮ ᱥᱠᱩᱞ ᱨᱮᱭᱟᱜ ᱵᱚᱱ ᱨᱚᱲᱮᱫ ᱠᱟᱱ ᱠᱷᱟᱡ, ᱯᱟᱹᱦᱤᱞ ᱥᱠᱩᱞ, ᱚᱱᱮᱧ ᱢᱮᱱ ᱠᱮᱫ ᱞᱮᱠᱟ ᱮᱦᱚᱵ ᱨᱮᱜᱮ ᱪᱮᱪᱮᱫ ᱢᱟᱦᱟᱥᱚᱭ ᱡᱟᱹᱨᱩᱲᱟ, ᱟᱨ ᱚᱸᱰᱮ ᱪᱮᱫ ᱠᱚ ᱞᱟᱹᱭ ᱜᱤᱫᱽᱨᱟᱹ ᱡᱟᱹᱨᱩᱲᱟ᱾ ᱟᱨ ᱱᱚᱰᱮ ᱵᱚᱱ ᱧᱮᱞ ᱞᱮᱠᱷᱟᱡ ᱥᱠᱩᱞ ᱢᱮᱱᱛᱮ ᱮᱫᱮᱱ ᱵᱟᱜᱽᱣᱟᱱ, ᱚᱸᱰᱮ ᱫᱚ ᱟᱫᱟᱢ ᱟᱨ ᱦᱟᱣᱟ ᱠᱤᱱ ᱛᱟᱦᱮᱸ ᱠᱟᱱᱟ, ᱩᱱᱠᱤᱱ ᱵᱟᱨᱭᱟ᱾ ᱟᱨ ᱪᱮᱪᱮᱫ ᱤᱡ ᱫᱚ ᱤᱥᱚᱨ ᱟᱡ ᱛᱮᱫ ᱜᱮ ᱛᱟᱦᱮᱸ ᱠᱟᱱᱟ᱾ ᱚᱱᱮ ᱥᱮᱛᱟᱜ ᱵᱮᱞᱟᱭ ᱦᱤᱡᱩᱜ ᱠᱟᱱ ᱛᱟᱦᱮᱸᱱ, ᱟᱹᱭᱩᱵ ᱵᱮᱞᱟᱭ ᱦᱤᱡᱩᱜ ᱠᱟᱱ ᱛᱟᱦᱮᱸᱱ, ᱱᱤᱡᱩᱢ ᱚᱠᱛᱮ ᱨᱮ, ᱟᱨ ᱩᱱᱠᱤᱱ ᱥᱚᱸᱜᱮ ᱜᱟᱯᱟᱞ ᱢᱟᱨᱟᱣ ᱠᱟᱱ ᱛᱟᱦᱮᱸ ᱠᱟᱱ᱾ ᱟᱨ ᱤᱥᱚᱨ ᱫᱚ ᱱᱚᱣᱟ ᱜᱮ ᱠᱷᱚᱡᱚᱜ ᱠᱟᱱ ᱛᱟᱦᱮᱸᱱ, ᱩᱱᱠᱤᱱ ᱚᱠᱚᱭ ᱟᱡ ᱨᱮᱱ ᱥᱤᱨᱡᱟᱹᱣ ᱟᱠᱟᱱ ᱟᱫᱟᱢ ᱟᱨ ᱦᱟᱣᱟ ᱢᱮᱱᱟᱜ ᱠᱤᱱ, ᱩᱱᱠᱤᱱ ᱥᱟᱶᱛᱮ ᱟᱨ ᱤᱥᱚᱨ ᱱᱩᱠᱩᱣᱟᱜ ᱫᱚ ᱢᱤᱫᱴᱮᱡ ᱟᱹᱰᱤ ᱢᱚᱡᱽ ᱥᱚᱢᱵᱚᱱᱫᱷ ᱵᱮᱱᱟᱜ᱾ ᱪᱮᱪᱮᱫ ᱟᱜ ᱚᱱᱟ ᱦᱚᱸ ᱛᱟᱦᱮᱸ ᱠᱟᱱᱟ᱾ ᱤᱱᱟᱹ ᱠᱟᱛᱮ ᱵᱷᱟᱹᱜᱤ ᱥᱚᱢᱵᱚᱱᱫᱷ ᱵᱮᱱᱟᱣ ᱤᱫᱤ ᱤᱥᱚᱨ ᱛᱩᱞᱩᱡ, ᱟᱨ ᱡᱮᱢᱚᱱ ᱱᱩᱠᱤᱱ ᱟᱫᱟᱢ ᱟᱨ ᱦᱟᱣᱟ ᱫᱚ ᱤᱥᱚᱨᱟᱜ ᱠᱟᱛᱷᱟ ᱠᱤᱱ ᱪᱮᱠᱟᱭ ᱪᱮᱫ ᱤᱫᱤ ᱠᱤᱱ, ᱡᱮᱢᱚᱱ ᱠᱤ ᱪᱮᱫ ᱤᱫᱤ᱾ ᱧᱮᱞ ᱠᱮᱭᱟ ᱵᱚᱱ ᱱᱤᱛᱟᱜ ᱚᱠᱛᱮ ᱨᱮ ᱟᱭᱢᱟ ᱚᱱᱠᱟ ᱥᱠᱩᱞ ᱨᱮ ᱟᱭᱢᱟ ᱞᱮᱠᱟᱱᱟᱜ ᱪᱮᱫᱟᱜ ᱠᱚ ᱢᱮᱱᱟᱜᱼᱟ, ᱢᱮᱱᱠᱷᱟᱱ ᱚᱸᱰᱮ ᱫᱚ ᱛᱟᱦᱮᱸ ᱠᱟᱱᱟ ᱤᱥᱚᱨᱟᱜ ᱥᱤᱨᱡᱚᱱ ᱵᱟᱵᱚᱫ ᱛᱮ ᱪᱮᱫ, ᱪᱮᱫ ᱞᱮᱠᱟᱛᱮ ᱥᱤᱨᱡᱟᱹᱣ ᱠᱮᱫᱟ᱾ ᱚᱸᱰᱮ ᱵᱚᱱ ᱧᱮᱞ ᱠᱮᱫ ᱠᱚᱣᱟ ᱟᱭᱢᱟ ᱞᱮᱠᱟᱱ ᱡᱟᱱᱣᱟᱨ ᱠᱚ, ᱪᱮᱬᱮ ᱪᱤᱯᱨᱩᱫ ᱠᱚ, ᱟᱨ ᱟᱭᱢᱟ ᱚᱱᱠᱟᱱᱟᱜ ᱠᱚ ᱧᱮᱞ ᱠᱮᱭᱟ, ᱚᱠᱟᱴᱟᱜ ᱫᱚ ᱦᱟᱦᱟᱲᱟ ᱜᱮ, ᱟᱵᱚᱣᱟᱜ ᱯᱟᱥᱮᱡ ᱢᱟᱱᱣᱟ ᱦᱩᱫᱤᱥ ᱛᱮ ᱵᱟᱵᱚᱱ ᱵᱩᱡᱷᱟᱹᱣ ᱫᱟᱲᱮᱭᱟᱜᱼᱟ᱾ ᱢᱟᱱᱮ ᱱᱚᱰᱮ ᱛᱤᱱ ᱨᱮᱵᱚᱱ ᱜᱟᱞᱢᱟᱨᱟᱜ, ᱥᱠᱩᱞ ᱨᱮᱫᱚ ᱥᱤᱠᱷᱱᱟᱹᱛ ᱢᱮᱱᱟᱜᱼᱟ, ᱪᱮᱪᱮᱫᱟᱜ ᱢᱮᱱᱟᱜᱼᱟ᱾ ᱡᱮᱞᱮᱠᱟ ᱚᱱᱮ ᱭᱟᱫ ᱨᱮᱵᱚᱱ ᱟᱸᱡᱚᱢ ᱠᱮᱫ, ᱤᱥᱥᱚᱨ ᱞᱮᱠᱟ ᱪᱮᱪᱮᱫ ᱫᱚ ᱚᱠᱚᱭ ᱦᱩᱭ ᱫᱟᱲᱮᱭᱟᱜᱼᱟ? ᱟᱨ ᱱᱚᱰᱮ ᱵᱚᱱ ᱧᱮᱞᱮᱫ ᱠᱟᱱᱟ, ᱟᱫᱟᱢ ᱟᱨ ᱦᱟᱣᱟ ᱫᱚ ᱟᱭᱟᱜ ᱩᱨᱜᱟᱹᱱ ᱢᱩᱴᱷᱟᱹᱱ ᱛᱮ ᱵᱮᱱᱟᱣ ᱠᱮᱫ ᱠᱤᱱ ᱟᱨ ᱮᱫᱮᱱ ᱵᱟᱜᱟᱱ ᱨᱮ ᱫᱚᱦᱚ ᱠᱮᱫ ᱠᱤᱱ᱾ ᱤᱥᱥᱚᱨ ᱫᱚ ᱫᱤᱱᱟᱹᱢ ᱮ ᱪᱤᱠᱟᱹᱭ ᱠᱟᱱᱟ? ᱪᱮᱫ ᱠᱤᱱ ᱛᱟᱦᱮᱸ ᱠᱟᱱᱟ᱾ ᱤᱥᱥᱚᱨ ᱪᱮᱫ ᱞᱮᱠᱟ ᱥᱟᱨᱦᱟᱣ, ᱤᱥᱥᱚᱨᱟᱜ ᱦᱩᱠᱩᱢ ᱵᱟᱛᱟᱣ, ᱟᱨ ᱤᱥᱥᱚᱨ ᱛᱩᱞᱩᱡ ᱚᱠᱟ ᱞᱮᱠᱟᱛᱮ ᱟᱯᱱᱟᱨ ᱚᱱᱟ ᱥᱚᱢᱵᱚᱱᱫᱷ ᱢᱚᱡᱽᱵᱩᱛ ᱤᱫᱤ ᱥᱮ ᱠᱟᱡᱟᱠ ᱤᱫᱤ, ᱱᱚᱜᱼᱚ ᱱᱚᱝᱠᱟ᱾ ᱟᱫᱚ ᱵᱚᱱ ᱧᱮᱞᱮᱫ ᱠᱟᱱᱟ ᱡᱮ ᱱᱚᱜᱼᱚ ᱱᱚᱰᱮ ᱜᱮ ᱢᱤᱫᱴᱮᱡ ᱥᱠᱩᱞ ᱞᱮᱠᱟ ᱫᱚ ᱮᱦᱚᱵᱚᱜ ᱠᱟᱱᱟ, ᱮᱫᱮᱱ ᱵᱟᱜᱽᱣᱟᱱ ᱜᱮᱵᱚᱱ ᱢᱮᱱ ᱠᱮᱫ᱾ ᱮᱱᱛᱮ ᱱᱚᱰᱮ ᱠᱷᱚᱡ ᱜᱮ ᱥᱤᱨᱡᱚᱱ ᱫᱚ ᱮᱦᱚᱵ ᱮᱱᱟ᱾ ᱵᱟᱨᱭᱟ ᱢᱟᱱᱣᱟ ᱠᱤᱱ ᱛᱟᱦᱮᱸ ᱠᱟᱱᱟ, ᱟᱨ ᱪᱮᱫ ᱫᱚ ᱤᱥᱥᱚᱨ᱾ ᱛᱚ ᱱᱚᱜᱼᱚ ᱱᱚᱣᱟ ᱜᱮ ᱢᱤᱫᱴᱮᱡ ᱥᱠᱩᱞ ᱞᱮᱠᱟ ᱫᱚᱵᱚᱱ ᱧᱮᱞ ᱠᱮᱭᱟ᱾ ᱵᱷᱟᱞᱮ ᱜᱮᱵᱚᱱ ᱢᱮᱱ ᱠᱮᱭᱟ ᱢᱤᱫᱴᱮᱡ ᱚᱲᱟᱜ ᱫᱚ ᱵᱟᱝ ᱛᱟᱦᱮᱸ ᱠᱟᱱᱟ, ᱢᱮᱱᱠᱷᱟᱱ ᱮᱫᱮᱱ ᱵᱟᱜᱽᱣᱟᱱ ᱜᱮ ᱢᱤᱫᱴᱮᱱ ᱥᱠᱩᱞ ᱫᱚ ᱛᱟᱦᱮᱸ ᱠᱟᱱᱟ᱾ ᱟᱨ ᱱᱚᱣᱟ ᱫᱚ ᱥᱤᱨᱡᱚᱱ ᱠᱷᱚᱡ ᱜᱮ ᱢᱮᱱᱟᱜᱼᱟ᱾ ᱟᱨ ᱪᱮᱪᱮᱫ ᱫᱚ ᱚᱠᱚᱭ ᱠᱟᱱᱟᱭ? ᱤᱥᱥᱚᱨ ᱵᱟᱵᱟ᱾ ᱟᱨ ᱯᱟᱹᱴᱷᱩᱣᱟᱹ ᱥᱮ ᱚᱠᱚᱭ ᱠᱤᱱ ᱪᱮᱫ ᱦᱚᱪᱚ ᱫᱚ ᱟᱫᱟᱢ ᱟᱨ ᱦᱟᱣᱟ ᱠᱤᱱ ᱛᱟᱦᱮᱸ ᱠᱟᱱᱟ᱾ ᱛᱚᱵᱮ ᱵᱚᱱ ᱧᱮᱞᱮᱫ ᱠᱟᱱᱟ ᱚᱱᱮ ᱢᱤᱥᱨᱟ ᱡᱤᱢᱤ ᱠᱩᱞᱤ ᱠᱮᱫ ᱞᱮᱠᱟ, ᱵᱚᱞᱮ ᱮᱛᱚᱦᱚᱵ ᱨᱮ ᱥᱠᱩᱞ ᱫᱚ ᱚᱠᱟᱴᱟᱜ ᱥᱮ ᱚᱠᱟᱨᱮ ᱪᱮᱫ ᱞᱮᱠᱟ ᱮᱦᱚᱵ ᱮᱱᱟ? ᱧᱮᱞᱮᱫ ᱠᱟᱱᱟ ᱵᱚᱱ ᱵᱚᱞᱮ ᱮᱫᱮᱱ ᱵᱟᱜᱽᱣᱟᱱ ᱜᱮ ᱢᱤᱫᱴᱮᱱ ᱪᱮᱫ ᱛᱟᱦᱮᱸ ᱠᱟᱱᱟ? ᱥᱠᱩᱞ ᱛᱟᱦᱮᱸ ᱠᱟᱱᱟ᱾ ᱪᱮᱪᱮᱫ ᱢᱟᱦᱟᱥᱚᱭ ᱫᱚ ᱤᱥᱥᱚᱨ ᱛᱮᱫ ᱜᱮ ᱛᱟᱦᱮᱸ ᱠᱟᱱᱟ᱾ ᱟᱨ ᱚᱠᱚᱭ ᱪᱮᱫ ᱠᱤᱱ, ᱩᱱᱠᱤᱱ ᱫᱚ ᱟᱫᱟᱢ ᱟᱨ ᱦᱟᱣᱟ ᱠᱤᱱ ᱛᱟᱦᱮᱸ ᱠᱟᱱᱟ᱾ ᱟᱫᱚ ᱱᱚᱣᱟᱛᱮ ᱟᱹᱰᱤ ᱦᱩᱰᱤᱧ ᱞᱮᱠᱟᱛᱮ ᱵᱚᱱ ᱯᱩᱥᱴᱟᱹᱣ ᱠᱟᱱᱟ ᱵᱚᱞᱮ ᱮᱫᱮᱱ ᱵᱟᱜᱽᱣᱟᱱ ᱨᱮᱜᱮ ᱥᱠᱩᱞ ᱫᱚ ᱮᱦᱚᱵ ᱮᱱᱟ, ᱪᱮᱪᱮᱫ ᱫᱚ ᱤᱥᱥᱚᱨ ᱟᱨ ᱪᱮᱫ ᱟᱹᱠᱤᱱ ᱞᱟᱹᱜᱤᱫ ᱫᱚ ᱟᱫᱟᱢ ᱟᱨ ᱦᱟᱣᱟ᱾ ᱚᱱᱟ ᱠᱷᱟᱴᱚ ᱛᱮᱜᱮᱧ ᱞᱟᱹᱭᱮᱫ ᱠᱟᱱ, ᱟᱫᱚ ᱱᱩᱠᱤᱱ ᱢᱟᱦᱟᱥᱚᱭ ᱢᱮᱱᱟᱜ ᱠᱤᱱ ᱤᱧ ᱥᱟᱶᱛᱮ, ᱱᱩᱠᱤᱱ ᱱᱚᱣᱟ ᱨᱮ ᱡᱩᱫᱤ ᱡᱚᱴᱤᱡ ᱠᱤᱱ ᱢᱮᱱᱮᱫ ᱠᱟᱱ ᱠᱷᱟᱡ, ᱱᱩᱠᱤᱱ ᱦᱚᱸ ᱥᱚᱢᱚᱭ ᱮᱢᱟ ᱠᱤᱱ ᱠᱟᱱᱟ᱾ ᱵᱤᱧᱡᱩ, ᱢᱟᱥᱮ ᱟᱢ᱾ ᱟᱹᱰᱤ ᱢᱚᱡᱽ ᱵᱚᱱ ᱧᱮᱞ ᱠᱮᱫᱟ ᱡᱮ ᱥᱠᱩᱞ ᱫᱚ ᱪᱮᱫ ᱞᱮᱠᱟ ᱵᱚᱱ ᱢᱮᱱ ᱠᱮᱭᱟ, ᱢᱤᱫᱴᱮᱡ ᱵᱤᱞᱰᱤᱝ ᱥᱮ ᱚᱲᱟᱜ ᱞᱮᱠᱟ, ᱢᱮᱱᱠᱷᱟᱱ ᱱᱚᱰᱮᱱᱟᱜ ᱥᱠᱩᱞ ᱫᱚ ᱟᱹᱰᱤ ᱡᱩᱫᱟᱹ᱾ ᱚᱠᱟᱴᱟᱜ ᱫᱚ ᱮᱫᱮᱱ ᱵᱟᱜᱽᱣᱟᱱ ᱵᱚᱱ ᱢᱮᱱ ᱠᱮᱭᱟ, ᱤᱥᱥᱚᱨ ᱵᱟᱵᱟ ᱚᱱᱟ ᱫᱚ ᱩᱱᱠᱤᱱ ᱞᱟᱹᱜᱤᱫ ᱢᱤᱫᱴᱮᱡ ᱥᱠᱩᱞ ᱚᱲᱟᱜ ᱮ ᱵᱮᱱᱟᱣ ᱠᱮᱫᱟᱭ᱾ ᱵᱟᱜᱽᱣᱟᱱ ᱫᱚ ᱩᱱᱠᱤᱱ ᱞᱟᱹᱜᱤᱫ ᱥᱠᱩᱞ ᱛᱟᱦᱮᱸ ᱞᱮᱱᱟ᱾ ᱟᱨ ᱢᱮᱱᱫᱟᱭ, ᱚᱠᱟ ᱤᱥᱥᱚᱨ ᱵᱟᱵᱟᱭ ᱵᱮᱱᱟᱣ ᱞᱮᱫᱟᱭ, ᱩᱱᱤᱭᱟᱜ ᱥᱤᱨᱡᱚᱱ, ᱱᱤᱭᱟᱹ ᱫᱷᱟᱹᱨᱛᱤ ᱨᱮᱱᱟᱜ ᱥᱤᱨᱡᱚᱱ ᱫᱚ ᱩᱱᱠᱤᱱ ᱞᱟᱹᱜᱤᱫ ᱢᱤᱫᱴᱮᱱ ᱠᱤᱛᱟᱹᱵ ᱛᱟᱦᱮᱸ ᱞᱮᱱᱟ᱾ ᱟᱨ ᱩᱱᱠᱤᱱ ᱨᱮᱱ ᱪᱮᱪᱮᱫ ᱛᱟᱹᱱᱤᱡ ᱫᱚ, ᱚᱠᱚᱭ ᱫᱚ ᱩᱱᱠᱤᱱ ᱪᱮᱪᱮᱫ ᱟᱹᱠᱤᱱ ᱠᱟᱱᱟ, ᱩᱱᱠᱤᱱ ᱨᱮᱱ ᱢᱟᱥᱴᱟᱨ ᱫᱚ ᱤᱥᱥᱚᱨ ᱵᱟᱵᱟ ᱟᱡ ᱛᱮᱜᱮ ᱛᱟᱦᱮᱸ ᱠᱟᱱᱟᱭ᱾ ᱛᱤᱱᱟᱹᱜ ᱢᱚᱡᱽ ᱩᱱᱠᱤᱱᱟᱜ ᱚᱠᱛᱮ ᱥᱮ ᱛᱤᱱᱟᱹᱜ ᱢᱚᱡᱽ ᱥᱚᱢᱚᱭ ᱠᱤᱱ ᱧᱟᱢ ᱞᱮᱫᱟ᱾ ᱚᱠᱚᱭ ᱫᱚ ᱥᱤᱥᱤᱨᱡᱟᱹᱣᱤᱡ ᱜᱮ ᱩᱱᱠᱤᱱᱮ ᱪᱮᱫ ᱟᱹᱠᱤᱱ ᱠᱟᱱᱟᱭ ᱛᱟᱭ ᱱᱤᱭᱟᱹ ᱫᱷᱟᱹᱨᱛᱤ ᱨᱮᱱᱟᱜ ᱞᱮᱥᱚᱱ ᱠᱚ᱾ ᱟᱨ ᱚᱱᱟ ᱤᱭᱟᱹᱛᱮ ᱟᱵᱚ ᱵᱚᱱ ᱪᱮᱫ ᱤᱫᱤ ᱡᱮ ᱤᱥᱥᱚᱨ ᱵᱟᱵᱟ ᱟᱵᱚ ᱠᱚᱦᱚᱸ ᱱᱤᱭᱟᱹ ᱥᱚᱢᱚᱭ ᱨᱮ ᱪᱮᱫ ᱞᱮᱠᱟᱱᱟᱜ ᱪᱮᱪᱮᱫ ᱟᱜ ᱮ ᱮᱢᱟᱵᱚᱱ ᱠᱟᱱᱟᱭ᱾ ᱟᱫᱚ ᱞᱟᱦᱟ ᱥᱮᱫ ᱵᱚᱱ ᱪᱮᱫ ᱤᱫᱤᱭᱟ ᱡᱮ ᱤᱥᱥᱚᱨ ᱵᱟᱵᱟ ᱟᱵᱚ ᱠᱚ ᱪᱮᱫ ᱞᱮᱠᱟᱱᱟᱜ ᱪᱮᱪᱮᱫ ᱟᱭ ᱵᱟᱰᱟᱭ ᱦᱚᱪᱚ ᱵᱚᱱ ᱠᱷᱚᱡᱽ ᱠᱟᱱᱟᱭ ᱱᱤᱭᱟᱹ ᱥᱟᱵᱟᱫ ᱯᱟᱴ ᱦᱚᱛᱮ ᱛᱮ᱾ ᱱᱤᱭᱟᱹ ᱜᱤᱧ ᱞᱟᱹᱭ ᱠᱷᱚᱡᱽ ᱠᱟᱱᱟ᱾ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫᱟ ᱡᱮ ᱥᱠᱩᱞ ᱵᱚᱱ ᱧᱮᱞ ᱠᱮᱫ ᱫᱚ ᱚᱸᱰᱮ ᱫᱚ ᱢᱤᱫᱴᱮᱡ ᱵᱟᱜᱽᱣᱟᱱ ᱛᱟᱞᱟᱨᱮ ᱟᱨ ᱡᱤᱥᱩ ᱢᱟᱹᱥᱤ ᱜᱮ ᱛᱟᱦᱮᱸ ᱞᱮᱱᱟ ᱡᱮ ᱩᱱᱠᱤᱱᱮ ᱪᱮᱫ ᱟᱹᱠᱤᱱ ᱠᱟᱱ ᱛᱟᱦᱮᱱᱟ᱾ ᱟᱹᱰᱤ ᱢᱚᱡᱽ᱾ ᱟᱫᱚ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱱᱚᱰᱮ ᱥᱳᱢᱵᱟᱨ ᱨᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱟᱹᱱᱟᱹᱲᱤ ᱯᱮᱲᱟ᱾ ᱟᱹᱱᱟᱹᱲᱤ ᱯᱮᱲᱟ᱾ ᱟᱫᱚ ᱱᱚᱣᱟ ᱟᱹᱱᱟᱹᱲᱤ ᱯᱮᱲᱟ ᱫᱚ ᱚᱠᱚᱭ ᱠᱟᱱᱟᱭ ᱟᱨ ᱪᱮᱫ ᱞᱮᱠᱟᱛᱮ ᱩᱱᱤ ᱫᱚ ᱟᱹᱱᱟᱹᱲᱤ ᱯᱮᱲᱟ ᱫᱚᱭ ᱦᱩᱭᱱᱟ? ᱟᱫᱚ ᱢᱟᱦᱟᱥᱚᱭ ᱡᱩᱱᱟᱥ ᱢᱮᱱᱟᱭ ᱛᱟᱵᱚᱱᱟ, ᱩᱱᱤ ᱵᱩᱡᱷᱟᱹᱣ ᱵᱚᱱᱟ ᱱᱚᱰᱮ᱾ ᱥᱟᱹᱨᱤᱜᱮ ᱟᱭᱢᱟ ᱡᱚᱦᱟᱨ᱾ ᱟᱨ ᱡᱮᱞᱮᱠᱟ ᱟᱵᱚ ᱵᱚᱱ ᱟᱸᱡᱚᱢ ᱠᱮᱫᱟ ᱯᱟᱥᱴᱚᱨ ᱥᱩᱡᱚᱞ ᱴᱷᱮᱱ ᱠᱷᱚᱱ ᱟᱨ ᱢᱟᱦᱟᱥᱚᱭ ᱵᱤᱧᱡᱩ ᱴᱷᱮᱱ ᱠᱷᱚᱱ, ᱡᱮ ᱮᱫᱮᱱ ᱵᱟᱜᱽᱣᱟᱱ ᱫᱚ ᱢᱤᱫᱴᱮᱱ ᱥᱠᱩᱞ ᱞᱮᱠᱟᱛᱮ ᱦᱩᱭ ᱞᱮᱱᱟ ᱟᱨ ᱚᱸᱰᱮ ᱤᱥᱥᱚᱨ ᱜᱮ ᱪᱮᱪᱮᱫ ᱮ ᱛᱟᱦᱮᱸ ᱠᱟᱱᱟ᱾ ᱟᱨ ᱚᱱᱟ ᱥᱤᱨᱡᱚᱱ ᱛᱟᱦᱮᱸ ᱠᱟᱱ, ᱚᱱᱟ ᱫᱚ ᱩᱱᱠᱤᱱᱟᱜ ᱚᱠᱟ ᱴᱷᱮᱡ ᱠᱷᱚᱱ ᱠᱤᱱ ᱪᱮᱫ ᱠᱮᱫ ᱟᱨ ᱚᱸᱰᱮᱱ ᱠᱤᱱ ᱪᱮᱫ ᱦᱚᱪᱚ ᱠᱤᱱ ᱫᱚ ᱚᱠᱚᱭ ᱛᱟᱦᱮᱸ ᱠᱟᱱᱟ? ᱟᱫᱟᱢ ᱟᱨ ᱦᱟᱣᱟ᱾ ᱛᱚ ᱱᱚᱰᱮ ᱛᱮᱦᱮᱧ ᱟᱵᱚᱣᱟᱜ ᱥᱳᱢᱵᱟᱨᱟᱜ ᱯᱟᱴ ᱨᱮᱵᱚᱱ ᱧᱮᱞ ᱠᱮᱭᱟ ᱢᱤᱫᱴᱮᱱ ᱟᱹᱱᱟᱹᱲᱤ ᱯᱮᱲᱟ ᱞᱮᱠᱟᱛᱮ ᱚᱸᱰᱮ ᱢᱤᱫᱴᱮᱡ ᱦᱤᱡᱩᱜ ᱠᱟᱱᱟ, ᱥᱮ ᱟᱹᱱᱟᱹᱲᱤᱭᱤᱡ ᱢᱤᱫᱴᱮᱡ ᱦᱤᱡᱩᱜ ᱠᱟᱱᱟ᱾ ᱡᱮᱞᱮᱠᱟ ᱢᱤᱫᱴᱮᱱ ᱪᱮᱪᱮᱫᱤᱡ ᱫᱚ ᱯᱨᱚᱛᱷᱚᱢ ᱨᱮ ᱪᱮᱫ ᱮ ᱪᱤᱠᱟᱹᱭᱟ? ᱜᱤᱫᱽᱨᱟᱹ ᱠᱚ ᱪᱮᱫ ᱠᱚ ᱞᱟᱦᱟᱨᱮ ᱟᱡ ᱨᱮᱱ ᱜᱤᱫᱽᱨᱟᱹ ᱠᱚ ᱪᱮᱫ ᱠᱚ ᱞᱟᱹᱜᱤᱫ ᱚᱠᱟ ᱡᱟᱭᱜᱟᱭ ᱛᱮᱭᱟᱨ ᱥᱮ ᱠᱟᱸᱫᱷᱟᱭ ᱛᱮᱭᱟᱨ, ᱚᱱᱟᱨᱮ ᱩᱱᱤ ᱫᱚ ᱯᱨᱚᱛᱷᱚᱢᱮ ᱥᱟᱡᱟᱣ ᱥᱟᱯᱲᱟᱣᱟ, ᱡᱮᱢᱚᱱ ᱩᱱᱠᱩ ᱞᱟᱹᱜᱤᱫ ᱢᱤᱫᱴᱮᱱ ᱦᱟᱹᱸᱥ ᱟᱱᱟᱜ ᱦᱩᱭᱩᱜ᱾ ᱚᱱᱟ ᱞᱟᱦᱟᱨᱮ ᱤᱥᱥᱚᱨ ᱦᱚᱸ ᱱᱚᱝᱠᱟ ᱜᱮ ᱥᱟᱡᱟᱣ ᱥᱟᱯᱲᱟᱣᱮᱫ ᱠᱟᱱᱟ ᱮᱫᱮᱱ ᱵᱟᱜᱽᱣᱟᱱ᱾ ᱚᱸᱰᱮ ᱢᱟᱨᱥᱟᱞᱮ ᱫᱚᱦᱚ ᱠᱮᱫᱟ, ᱫᱟᱨᱮ ᱱᱟᱹᱲᱤ ᱵᱮᱱᱟᱣ ᱠᱮᱫᱟ, ᱟᱨ ᱡᱤᱣᱤᱭᱟᱱ ᱠᱚᱭ ᱵᱮᱱᱟᱣ ᱠᱮᱫ ᱠᱚᱣᱟ, ᱞᱮᱧᱚᱜ ᱴᱩᱰᱟᱹᱝ ᱠᱚᱭ ᱵᱮᱱᱟᱣ ᱠᱮᱫ ᱠᱚᱣᱟ, ᱢᱩᱪᱟᱹᱫ ᱨᱮ ᱚᱸᱰᱮ ᱟᱫᱟᱢ ᱟᱨ ᱦᱟᱣᱟᱭ ᱵᱮᱱᱟᱣ ᱠᱮᱫ ᱠᱤᱱᱟ᱾ ᱢᱮᱱᱠᱷᱟᱱ ᱛᱤᱦᱤᱧ ᱨᱮ ᱟᱵᱚ ᱡᱮᱱᱮᱥᱤᱥ ᱯᱟᱹᱦᱤᱞᱟᱜ ᱦᱟᱹᱴᱤᱧ, ᱫᱚᱥᱟᱨᱟᱜ ᱦᱟᱹᱴᱤᱧ ᱵᱚᱱ ᱯᱟᱲᱦᱟᱣᱟ, ᱛᱮᱥᱟᱨᱟᱜ ᱦᱟᱹᱴᱤᱧ ᱠᱷᱚᱱ ᱚᱱᱟ ᱨᱮᱭᱟᱜ ᱵᱤᱵᱚᱨᱚᱱ ᱛᱮᱫ ᱫᱚ ᱪᱤᱠᱟᱹᱜ ᱠᱟᱱᱟ? ᱵᱚᱫᱚᱞ ᱪᱟᱞᱟᱜ ᱠᱟᱱᱟ᱾ ᱟᱨ ᱱᱚᱰᱮ ᱢᱤᱫᱴᱮᱱ ᱟᱵᱚ ᱱᱟᱠᱥᱟ ᱨᱮᱵᱚᱱ ᱧᱮᱞᱮ ᱠᱟᱱᱟ, ᱱᱚᱰᱮ ᱵᱤᱧ ᱵᱚᱱ ᱧᱮᱞᱮ ᱠᱟᱱᱟ᱾ ᱟᱨ ᱵᱤᱧ ᱦᱤᱡᱩᱜ ᱠᱟᱱ ᱠᱷᱟᱡ ᱫᱚ ᱵᱤᱧ ᱫᱚ ᱩᱱᱤ ᱫᱚ ᱪᱤᱠᱟ ᱥᱮᱭᱟᱱ ᱜᱮᱭ ᱛᱟᱦᱮᱸ ᱠᱟᱱᱟ, ᱟᱨ ᱩᱱᱤ ᱫᱚ ᱦᱟᱣᱟ ᱛᱩᱞᱩᱡ ᱮ ᱜᱟᱞᱢᱟᱨᱟᱜ ᱠᱟᱱᱟ᱾ ᱟᱨ ᱚᱠᱟᱴᱟᱜ ᱤᱥᱥᱚᱨ ᱫᱚ ᱩᱱᱠᱤᱱᱮ ᱥᱤᱨᱡᱟᱹᱣ ᱠᱮᱫ ᱠᱤᱱ ᱨᱮ ᱚᱠᱟᱴᱟᱜ ᱥᱤᱨᱡᱚᱱ ᱵᱟᱵᱚᱫ ᱨᱮ ᱞᱟᱹᱭᱟᱫ ᱠᱤᱱ ᱛᱟᱦᱮᱸᱫ, ᱥᱮ ᱥᱤᱨᱡᱚᱱ ᱦᱚᱛᱮ ᱛᱮ ᱟᱭᱟᱜ ᱦᱩᱠᱩᱢ ᱩᱱᱠᱤᱱ ᱴᱷᱮᱱᱮ ᱥᱚᱫᱚᱨ ᱞᱮᱫ, ᱵᱤᱧ ᱫᱚ ᱩᱱᱠᱤᱱ ᱴᱷᱮᱱ ᱠᱷᱚᱱ ᱚᱱᱟ ᱟᱹᱛᱠᱤᱨ ᱞᱟᱹᱜᱤᱫ ᱮ ᱠᱩᱨᱩᱢᱩᱴᱩ ᱠᱮᱫᱟ᱾ ᱟᱨ ᱚᱸᱰᱮ ᱵᱤᱧ ᱫᱚ ᱟᱹᱰᱤ ᱥᱤᱭᱟᱱ ᱜᱮ ᱛᱟᱦᱮᱸ ᱠᱟᱱᱛᱮ ᱩᱱᱠᱤᱱ ᱴᱷᱮᱱ ᱡᱟᱹᱨᱩᱲ, ᱩᱱᱠᱤᱱ ᱴᱷᱮᱱ ᱡᱟᱦᱟᱱᱟᱜ ᱥᱟᱯᱲᱟᱣ ᱠᱟᱛᱮ ᱦᱮᱡ ᱞᱮᱱᱟ᱾ ᱱᱚᱰᱮ ᱚᱠᱟᱴᱟᱜ ᱟᱫᱟᱢ ᱟᱨ ᱦᱟᱣᱟ ᱠᱤᱱ ᱪᱮᱫ ᱦᱚᱪᱚᱜ ᱠᱟᱱ ᱛᱟᱦᱮᱸᱫ, ᱩᱱᱠᱤᱱ ᱫᱚ ᱪᱮᱫ ᱛᱤᱱᱟᱹᱜ ᱤᱥᱚᱨ ᱛᱤᱱᱟᱹᱜ ᱥᱟᱹᱵᱤᱛᱮ ᱵᱮᱱᱟᱣ ᱞᱮᱫ ᱠᱤᱱ᱾ ᱟᱨ ᱥᱤᱨᱡᱚᱱ ᱠᱷᱚᱱ ᱧᱮᱞ ᱠᱟᱛᱮ ᱩᱱᱠᱤᱱ ᱫᱚ ᱢᱤᱢᱤᱫ ᱫᱟᱨᱮ ᱠᱚ ᱠᱷᱚᱱ ᱥᱮ ᱢᱤᱢᱤᱫ ᱚᱸᱰᱮᱱᱟᱜ ᱵᱟᱜᱽᱣᱟᱱ ᱨᱮᱭᱟᱜ ᱤᱥᱚᱨᱟᱜ ᱦᱟᱦᱟᱲᱟᱣᱟᱜ ᱥᱤᱨᱡᱟᱹᱣ ᱠᱷᱚᱱ ᱠᱤᱱ ᱪᱮᱫ ᱮᱫ ᱠᱟᱱ ᱛᱟᱦᱮᱱᱟ᱾ ᱤᱥᱚᱨ ᱛᱩᱞᱩᱡ ᱠᱤᱱ ᱜᱟᱞᱢᱟᱨᱟᱜ ᱠᱟᱱ ᱛᱟᱦᱮᱱᱟ, ᱫᱩᱛ ᱠᱚ ᱦᱤᱨᱟᱹᱭᱮᱫ ᱠᱤᱱ ᱛᱟᱦᱮᱱᱟ, ᱩᱱᱠᱩ ᱛᱩᱞᱩᱡ ᱠᱤᱱ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱵᱤᱧ ᱫᱚ ᱪᱮᱠᱟ ᱮᱲᱮ ᱠᱟᱛᱷᱟ ᱢᱤᱫᱴᱮᱡ ᱞᱟᱹᱭ ᱠᱮᱫᱟ ᱩᱱᱠᱤᱱ ᱴᱷᱮᱱ᱾ ᱮᱲᱮ ᱠᱟᱛᱷᱟᱭ ᱞᱟᱹᱭ ᱠᱮᱫᱟ, ᱚᱠᱟᱴᱟᱜ ᱤᱥᱚᱨ ᱵᱟᱭ ᱨᱚᱲ ᱠᱟᱫ ᱛᱟᱦᱮᱸ ᱠᱟᱱ, ᱚᱱᱟ ᱠᱷᱚᱱ ᱩᱞᱴᱟᱹᱣ ᱠᱟᱛᱷᱟ ᱠᱟᱛᱮ ᱩᱱᱠᱤᱱ ᱴᱷᱮᱱ ᱠᱷᱚᱱ ᱚᱱᱟ ᱫᱚᱭ, ᱚᱠᱟᱴᱟᱜ ᱦᱩᱠᱩᱢ, ᱚᱱᱟ ᱫᱚ ᱡᱮᱢᱚᱱ ᱩᱱᱠᱤᱱ ᱜᱮᱭ ᱥᱟᱲᱜᱚᱢ ᱦᱚᱪᱚ ᱠᱤᱱ, ᱥᱮ ᱩᱱᱠᱤᱱ ᱚᱱᱟ ᱦᱩᱠᱩᱢᱮ ᱨᱟᱹᱯᱩᱫ ᱦᱚᱪᱚ ᱠᱤᱱ᱾ ᱟᱨ ᱩᱱᱤ ᱠᱟᱱ ᱜᱮᱭᱟᱭ, ᱩᱱᱤ ᱟᱹᱱᱟᱹᱲᱤᱭᱤᱡ ᱫᱚ, ᱚᱠᱚᱭᱴᱟᱜ ᱫᱚ ᱩᱱᱠᱤᱱ ᱟᱫᱟᱢ ᱟᱨ ᱦᱟᱣᱟ ᱛᱟᱞᱟᱨᱮ ᱫᱚᱠᱷᱚᱞᱮ ᱞᱟᱜᱟᱣ ᱠᱮᱫ, ᱟᱨ ᱩᱱᱠᱤᱱᱟᱜ ᱚᱠᱟᱴᱟᱜ ᱤᱥᱚᱨ ᱯᱟᱸᱡᱟᱭ ᱠᱷᱚᱱᱮ ᱜᱷᱟᱸᱡᱟᱲ ᱦᱚᱪᱚ ᱠᱮᱫ ᱠᱤᱱ᱾ ᱛᱚ ᱱᱩᱭ ᱠᱟᱱ ᱜᱮᱭᱟᱭ ᱟᱹᱱᱟᱹᱲᱤᱭᱤᱡ, ᱚᱠᱚᱭᱴᱟᱜ ᱫᱚ ᱤᱥᱚᱨ ᱟᱨ ᱟᱫᱟᱢ ᱦᱟᱣᱟ ᱛᱟᱞᱟᱨᱮ ᱚᱠᱟᱴᱟᱜ ᱡᱚᱱᱚᱲᱟᱣ ᱛᱟᱦᱮᱸ ᱠᱟᱱ, ᱚᱱᱟ ᱠᱷᱚᱱ ᱩᱱᱠᱤᱱᱮ ᱛᱚᱯᱟᱜ ᱦᱚᱪᱚ ᱠᱮᱫ ᱠᱤᱱᱟ ᱟᱨ ᱩᱱᱠᱤᱱ ᱩᱱᱤ ᱫᱚ ᱮᱴᱟᱜ ᱥᱮᱫ ᱮ ᱤᱫᱤ ᱠᱮᱫ ᱠᱤᱱᱟ, ᱥᱮ ᱩᱱᱠᱤᱱ ᱜᱷᱟᱸᱡᱟᱲ ᱦᱚᱪᱚ ᱠᱮᱫ ᱠᱤᱱᱟ᱾ ᱟᱹᱰᱤ ᱢᱚᱡᱽ ᱱᱩᱭ ᱵᱚᱭᱦᱟ ᱡᱩᱱᱟᱥ ᱮ ᱞᱟᱹᱭᱟᱫ ᱵᱚᱱᱟ᱾ ᱱᱟᱥᱮᱭᱟᱜ ᱮᱱᱦᱚᱸ ᱨᱚᱲᱤᱧ ᱢᱮᱱᱮᱫ ᱠᱟᱱ ᱱᱚᱰᱮ, ᱤᱥᱚᱨ ᱵᱟᱵᱟ ᱛᱤᱱᱨᱮ ᱥᱤᱨᱡᱟᱹᱣ ᱠᱮᱫᱟ, ᱡᱚᱛᱚᱣᱟᱜ ᱜᱮ ᱟᱹᱰᱤ ᱵᱷᱟᱹᱜᱤ ᱛᱟᱦᱮᱸ ᱠᱟᱱᱟ, ᱟᱹᱰᱤ ᱢᱚᱡᱽ, ᱪᱮᱫ ᱦᱚᱸ ᱚᱱᱟᱨᱮ ᱫᱳᱥᱤ ᱫᱚ ᱵᱟᱝ ᱛᱟᱦᱮᱸ ᱠᱟᱱᱟ᱾ ᱢᱮᱱᱠᱷᱟᱱ ᱱᱚᱰᱮ ᱱᱤᱛᱚᱜ ᱚᱠᱟᱴᱟᱜ ᱵᱚᱱ ᱜᱟᱞᱢᱟᱨᱟᱜ ᱠᱟᱱ, ᱡᱮ ᱩᱱᱤ ᱢᱤᱫᱴᱮᱱ ᱟᱹᱱᱟᱹᱲᱤ ᱞᱮᱠᱟᱛᱮ ᱦᱤᱡᱩᱜ ᱠᱟᱱ, ᱢᱮᱛᱟᱜ ᱢᱮ ᱵᱤᱧ ᱨᱩᱯ ᱛᱮ, ᱱᱩᱭ ᱫᱚ ᱪᱮᱫ ᱮ ᱪᱮᱠᱟᱭᱮᱫ ᱠᱟᱱᱟ? ᱤᱥᱚᱨᱟᱜ ᱚᱠᱟᱴᱟᱜ ᱥᱚᱨᱚᱥ ᱥᱤᱨᱡᱚᱱ, ᱮᱫᱮᱱ ᱵᱟᱜᱽᱣᱟᱱ ᱨᱮ ᱱᱩᱭ ᱫᱚᱭ ᱵᱚᱞᱚᱜ ᱠᱟᱱᱟ, ᱟᱨ ᱚᱱᱟ ᱥᱤᱨᱡᱚᱱ ᱨᱮ ᱩᱱᱤ ᱫᱚ ᱢᱤᱫᱴᱮᱱ ᱤᱥᱚᱨ ᱵᱤᱨᱳᱫᱷ ᱠᱟᱹᱢᱤᱭᱮ ᱜᱚᱴᱟᱭᱮᱫ ᱠᱟᱱᱟ᱾ ᱧᱮᱞ ᱠᱮᱜᱼᱟ ᱵᱚᱱ, ᱡᱟᱦᱟᱸᱭ ᱟᱹᱱᱟᱹᱲᱤ ᱦᱚᱲᱮ ᱦᱤᱡᱩᱜ ᱠᱷᱟᱡ ᱢᱤᱫᱴᱮᱱ ᱯᱚᱱᱛᱷᱟ ᱠᱟᱛᱮ ᱠᱚ ᱦᱤᱡᱩᱜᱼᱟ᱾ ᱟᱨ ᱱᱚᱰᱮ ᱱᱩᱭ ᱤᱥᱚᱨᱟᱜ ᱩᱱᱟᱹᱜ ᱥᱚᱨᱚᱥ ᱥᱤᱨᱡᱚᱱ ᱨᱮ ᱱᱩᱭ ᱢᱤᱫᱴᱮᱱ ᱵᱤᱧ ᱨᱩᱯ ᱨᱮ ᱦᱤᱡᱩᱜ ᱠᱟᱱ, ᱱᱩᱭ ᱫᱚ ᱟᱹᱰᱤ ᱢᱟᱨᱟᱝ ᱯᱚᱱᱛᱷᱟ ᱛᱟᱦᱮᱸ ᱠᱟᱱᱟ᱾ ᱡᱮᱢᱚᱱ ᱩᱱᱤ ᱠᱷᱚᱡᱚᱜ ᱠᱟᱱ ᱛᱟᱦᱮᱱᱟ, ᱱᱩᱭ ᱥᱤᱨᱡᱚᱱ ᱨᱮ ᱱᱩᱭ ᱟᱹᱰᱤ ᱢᱟᱨᱟᱝ ᱵᱤᱯᱚᱠᱷ ᱥᱮ ᱵᱤᱨᱳᱫᱷ ᱥᱮ ᱤᱥᱚᱨ ᱠᱷᱤᱞᱟᱯ ᱩᱱᱤ ᱫᱚ ᱟᱭᱟᱜ ᱯᱚᱱᱛᱷᱟᱭ ᱫᱚᱦᱚᱭᱮᱫ ᱠᱟᱱᱟ ᱱᱚᱰᱮ᱾ ᱟᱨ ᱱᱩᱭ ᱫᱚ ᱡᱟᱦᱟᱸᱭ ᱫᱚ ᱵᱟᱭ ᱧᱟᱢᱮᱫ ᱠᱚᱣᱟ, ᱚᱸᱰᱮ ᱚᱠᱚᱭ ᱵᱤᱨᱳᱫᱷ ᱨᱮ ᱠᱟᱹᱢᱤᱭᱟ, ᱢᱮᱱᱠᱷᱟᱱ ᱟᱫᱟᱢ ᱟᱨ ᱦᱟᱣᱟ ᱱᱚᱰᱮ ᱧᱮᱞᱮᱫ ᱠᱤᱱᱟ᱾ ᱟᱨ ᱩᱱᱠᱤᱱ ᱩᱯᱚᱨᱮ ᱱᱩᱭ ᱫᱚ ᱱᱚᱰᱮ ᱠᱟᱹᱢᱤᱭᱮᱫ ᱠᱟᱱᱟ᱾ ᱧᱮᱞ ᱠᱮᱜᱼᱟ ᱵᱚᱱ ᱱᱚᱰᱮ ᱡᱮᱱᱮᱥᱤᱥ 3 ᱨᱮᱭᱟᱜ 1 ᱠᱷᱚᱱ 6 ᱵᱚᱱ ᱯᱟᱲᱦᱟᱣ ᱠᱷᱟᱱ ᱟᱹᱰᱤ ᱯᱩᱥᱴᱟᱹᱣ ᱛᱮ ᱱᱚᱰᱮ ᱢᱮᱱᱮᱫ ᱠᱟᱱᱟ, ᱚᱠᱟᱴᱟᱜ ᱮᱫᱮᱱ ᱵᱟᱜᱽᱣᱟᱱ ᱨᱮ ᱤᱥᱚᱨ ᱫᱚ ᱟᱫᱟᱢ ᱟᱨ ᱦᱟᱣᱟᱭ ᱫᱚᱦᱚ ᱠᱮᱫ ᱟᱨᱮ ᱢᱮᱛᱟᱜ ᱠᱤᱱᱟᱹ, ᱱᱚᱣᱟ ᱮᱫᱮᱱ ᱵᱟᱜᱽᱣᱟᱱ ᱨᱮᱭᱟᱜ ᱥᱟᱱᱟᱢ ᱫᱟᱨᱮ ᱡᱚ ᱵᱮᱱ ᱡᱚᱢ ᱫᱟᱲᱮᱭᱟᱜᱼᱟ, ᱢᱮᱱᱠᱷᱟᱱ ᱛᱟᱞᱟ ᱵᱟᱜᱽᱣᱟᱱ ᱨᱮ ᱚᱠᱟᱴᱟᱜ ᱫᱟᱨᱮ ᱢᱮᱱᱟᱜ, ᱚᱱᱟ ᱫᱚ ᱟᱞᱚᱵᱮᱱ ᱡᱚᱢᱟ, ᱡᱚᱢ ᱞᱮᱠᱷᱟᱡ ᱠᱷᱟᱹᱴᱤ ᱜᱮᱵᱮᱱ ᱜᱩᱡᱩᱜᱼᱟ᱾ ᱢᱮᱱᱠᱷᱟᱱ ᱵᱚᱱ ᱧᱮᱞᱟ, ᱱᱚᱣᱟ ᱨᱮ ᱜᱟᱞᱢᱟᱨᱟᱣ ᱞᱟᱦᱟᱜ ᱠᱟᱱᱟ, ᱩᱱᱤ ᱵᱤᱧ ᱚᱠᱚᱭᱴᱟᱜ ᱫᱚ ᱛᱟᱞᱟ ᱵᱟᱜᱽᱣᱟᱱ ᱨᱮ ᱚᱱᱟ ᱫᱟᱨᱮ ᱨᱮ ᱛᱟᱦᱮᱸ ᱠᱟᱱ, ᱩᱱᱤ ᱫᱚ ᱢᱮᱱᱮᱫ ᱠᱟᱱᱟ, ᱦᱟᱣᱟᱭ ᱠᱩᱞᱤ ᱦᱚᱪᱚᱜ ᱠᱟᱱᱟ, ᱪᱮᱫ ᱥᱟᱹᱨᱤᱜᱮ ᱤᱥᱥᱚᱨ ᱫᱚᱭ ᱢᱟᱱᱟᱣ ᱟᱠᱟᱫ ᱵᱚᱱᱟ ᱱᱚᱣᱟ ᱵᱟᱜᱽᱣᱟᱱ ᱨᱮᱭᱟᱜ ᱥᱟᱱᱟᱢ ᱫᱟᱨᱮ ᱨᱮᱭᱟᱜ ᱡᱚ ᱡᱚᱢ? ᱱᱚᱰᱮ ᱟᱹᱰᱤ ᱪᱟᱞᱟᱠ ᱛᱮ ᱱᱚᱰᱮ ᱫᱚ ᱠᱩᱞᱤ ᱠᱟᱱᱟ, ᱪᱮᱫ ᱥᱟᱹᱨᱤᱜᱮ ᱥᱟᱱᱟᱢ ᱫᱟᱨᱮ ᱨᱮᱭᱟᱜ ᱮ ᱢᱟᱱᱟᱣ ᱟᱠᱟᱫ ᱵᱚᱱᱟ? ᱚᱱᱠᱟ ᱫᱚ ᱵᱟᱝ ᱠᱟᱱᱟ ᱠᱟᱛᱷᱟ ᱫᱚ, ᱢᱮᱱᱠᱷᱟᱱ ᱤᱥᱥᱚᱨ ᱫᱚᱭ ᱢᱟᱱᱟᱣ ᱟᱠᱟᱫ ᱵᱚᱱᱟ ᱛᱟᱞᱟ ᱵᱟᱜᱽᱣᱟᱱ ᱨᱮᱭᱟᱜ ᱫᱟᱨᱮ ᱨᱮᱭᱟᱜ ᱡᱚ ᱟᱞᱚᱵᱮᱱ ᱡᱚᱢᱟ, ᱡᱚᱢ ᱞᱮ ᱦᱤᱞᱳᱜ ᱠᱟᱹᱴᱤᱡ ᱵᱚᱱ ᱪᱮᱠᱟ ᱜᱩᱡᱩᱜᱼᱟ᱾ ᱟᱨ ᱱᱚᱰᱮ ᱵᱚᱱ ᱧᱮᱞᱮᱫ ᱠᱟᱱᱟ ᱛᱤᱱᱨᱮ ᱜᱟᱞᱢᱟᱨᱟᱣ ᱦᱩᱭᱩᱜ ᱠᱟᱱᱟ ᱵᱤᱧ ᱥᱟᱶᱛᱮ, ᱟᱨ ᱢᱟᱹᱭᱡᱤᱣ ᱫᱚ ᱜᱟᱞᱢᱟᱨᱟᱜ ᱛᱩᱞᱩᱡ ᱧᱮᱞᱮᱫ ᱠᱟᱱᱟ ᱫᱟᱨᱮ ᱨᱮᱭᱟᱜ ᱡᱚ ᱫᱚ ᱡᱚᱢ ᱞᱟᱹᱜᱤᱫ ᱪᱤᱠᱟ ᱜᱮᱭᱟ, ᱟᱹᱰᱤ ᱦᱟᱹᱥᱟᱜ ᱜᱮ, ᱟᱹᱠᱤᱞ ᱥᱟᱨᱥᱟᱣᱟᱱᱟᱜ ᱜᱮ᱾ ᱟᱨ ᱱᱩᱭ ᱛᱤᱱᱨᱮ ᱱᱩᱭ ᱵᱤᱧᱮ ᱢᱮᱱᱮᱫ ᱠᱟᱱᱟ ᱡᱮ, ᱵᱟᱝᱟ, ᱵᱟᱵᱮᱱ ᱜᱩᱡᱩᱜᱼᱟ, ᱟᱵᱮᱱ ᱫᱚ ᱤᱥᱥᱚᱨ ᱞᱮᱠᱟ ᱵᱮᱱ ᱦᱩᱭᱩᱜᱼᱟ᱾ ᱡᱟᱵᱠᱤ ᱵᱚᱱ ᱧᱮᱞᱮᱫ ᱠᱟᱱᱟ ᱥᱚᱥᱛᱚᱨ ᱨᱮ ᱤᱥᱥᱚᱨ ᱫᱚ ᱢᱟᱱᱣᱟ ᱟᱭᱟᱜ ᱩᱨᱜᱟᱹᱱ ᱢᱩᱴᱷᱟᱹᱱ ᱛᱮ ᱵᱮᱱᱟᱣ ᱴᱷᱤᱠ ᱠᱟᱜ ᱠᱤᱱᱟ᱾ ᱟᱨ ᱱᱚᱰᱮ ᱟᱨᱦᱚᱸ ᱪᱤᱠᱟᱛᱮ ᱨᱚᱲᱮᱫ ᱠᱟᱱᱟ ᱱᱩᱭ ᱵᱤᱧ ᱫᱚ ᱵᱚᱞᱮ ᱟᱵᱮᱱ ᱫᱚ ᱤᱥᱥᱚᱨ ᱞᱮᱠᱟ ᱵᱮᱱ ᱦᱩᱭᱩᱜᱼᱟ? ᱧᱮᱞ ᱫᱟᱵᱚᱱ ᱱᱚᱰᱮ ᱠᱟᱛᱷᱟ ᱨᱮᱭᱟᱜ ᱠᱷᱮᱞ ᱵᱚᱱ ᱧᱮᱞ ᱠᱮᱜᱼᱟ, ᱡᱷᱟᱹᱞᱤ ᱮᱫᱮ ᱵᱮᱫᱮ ᱫᱟᱭ, ᱚᱱᱟ ᱥᱚᱥᱛᱚᱨ ᱨᱮᱭᱟᱜ ᱠᱟᱛᱷᱟ ᱜᱮ ᱮᱫᱮ ᱵᱮᱫᱮᱭᱮᱫ ᱠᱟᱱᱟ ᱱᱩᱠᱤᱱ ᱥᱟᱢᱟᱝ ᱨᱮ᱾ ᱟᱨ ᱩᱱᱤ ᱦᱟᱣᱟ ᱫᱚ ᱵᱩᱡᱷᱟᱹᱣ ᱨᱮ ᱛᱷᱚᱲᱟᱭ ᱢᱩᱥᱠᱤᱞ ᱱᱟ᱾ ᱟᱨ ᱛᱤᱱᱨᱮ ᱟᱨᱦᱚᱸ ᱱᱩᱭ ᱵᱤᱧᱮ ᱢᱮᱱᱮᱫ ᱠᱟᱱ, ᱟᱵᱮᱱ ᱫᱚ ᱤᱥᱥᱚᱨ ᱞᱮᱠᱟ ᱵᱮᱱ ᱦᱩᱭᱩᱜᱼᱟ, ᱢᱮᱫ ᱥᱟᱲᱚᱜ ᱛᱟᱵᱮᱱᱟ, ᱵᱩᱜᱤ ᱵᱟᱹᱲᱤᱡ ᱵᱮᱱ ᱵᱟᱲᱟᱭᱟ, ᱱᱩᱭ ᱫᱚ ᱟᱨᱦᱚᱸ ᱫᱤᱜᱫᱷᱟᱹ ᱦᱮᱡ ᱤᱫᱤᱭᱟ᱾ ᱫᱤᱜᱫᱷᱟᱹ ᱦᱮᱡ ᱤᱫᱤ ᱠᱟᱱ ᱠᱷᱟᱡ ᱪᱤᱠᱟᱭ ᱫᱟᱭ? ᱚᱱᱟ ᱡᱚᱢᱟᱭ ᱧᱮᱞᱮᱫ ᱠᱟᱱ, ᱚᱱᱟ ᱢᱟ ᱡᱚᱢ ᱞᱟᱹᱜᱤᱫ ᱢᱟ ᱟᱹᱰᱤ ᱢᱚᱡᱽ, ᱦᱮᱸ, ᱢᱮᱫ ᱨᱮ ᱞᱟᱹᱜᱤᱫ ᱟᱹᱰᱤ ᱢᱚᱡᱽ ᱧᱮᱞᱚᱜ ᱠᱟᱱ, ᱦᱟᱹᱥᱟᱜ ᱠᱟᱱ, ᱟᱹᱠᱤᱞ ᱥᱟᱨᱥᱟᱣᱱᱟᱜ ᱠᱟᱱ ᱜᱮ᱾ ᱟᱨ ᱱᱩᱭ ᱫᱚ ᱪᱤᱠᱟᱭᱱᱟ? ᱩᱱᱤ ᱵᱤᱧᱟᱜ ᱠᱟᱛᱷᱟᱭ ᱵᱷᱚᱨᱥᱟᱣ ᱟᱫᱟ, ᱟᱨ ᱤᱥᱥᱚᱨᱟᱜ ᱦᱩᱠᱩᱢ ᱚᱠᱟᱴᱟᱜ ᱛᱟᱦᱮᱸ ᱠᱟᱱ, ᱟᱞᱚᱵᱮᱱ ᱡᱚᱢᱟ, ᱵᱟᱝᱠᱷᱟᱡ ᱵᱮᱱ ᱜᱩᱡᱩᱜᱼᱟ, ᱚᱱᱟ ᱪᱤᱠᱟ ᱠᱮᱫᱟᱭ? ᱱᱤᱦᱟᱹᱛ ᱠᱮᱫᱟᱭ, ᱵᱮᱵᱟᱛᱟᱣ ᱠᱮᱫᱟᱭ, ᱱᱤᱦᱟᱹᱛ ᱠᱮᱫᱟᱭ, ᱵᱮᱯᱟᱛᱟᱣ ᱠᱮᱫᱟᱭ᱾ ᱟᱫᱚ ᱱᱚᱜᱼᱚ ᱱᱚᱰᱮ ᱵᱚᱱ ᱧᱮᱞᱮᱫ ᱠᱟᱱ, ᱚᱱᱟ ᱚᱠᱟᱴᱟᱜ ᱪᱤᱪᱤᱫᱟᱜ ᱠᱟᱱ ᱯᱩᱨᱟᱹ 3 ᱪᱟᱸᱫᱳ ᱨᱮᱭᱟᱜ ᱪᱤᱪᱤᱫᱟᱜ ᱠᱟᱱ, ᱚᱱᱟ ᱵᱤᱥᱚᱭ ᱨᱮ ᱵᱚᱱ ᱧᱮᱞᱮᱫ ᱠᱟᱱ, ᱱᱚᱰᱮ ᱵᱮᱵᱟᱛᱟᱣ ᱦᱮᱡ ᱮᱱᱟ᱾ ᱚᱸᱰᱮ ᱯᱟᱹᱦᱤᱞ ᱫᱚ ᱤᱥᱥᱚᱨ ᱫᱚ ᱟᱫᱟᱢ ᱟᱨ ᱦᱟᱣᱟ ᱚᱱᱟ ᱦᱩᱠᱩᱢ ᱵᱟᱛᱟᱣ ᱮ ᱪᱮᱫ ᱠᱟᱱᱟ᱾ ᱱᱚᱰᱮ ᱵᱤᱧ ᱠᱤᱱ ᱯᱟᱹᱛᱭᱟᱹᱣ ᱫᱮᱭᱟ, ᱚᱠᱚᱭ ᱫᱚ ᱥᱚᱭᱛᱟᱱᱟᱜ ᱨᱩᱯ ᱮ ᱦᱟᱛᱟᱣ ᱟᱠᱟᱫ ᱛᱟᱦᱮᱸ ᱠᱟᱱ᱾ ᱟᱨ ᱱᱚᱰᱮ ᱵᱚᱱ ᱧᱮᱞᱮᱫ ᱠᱟᱱ ᱡᱮ ᱚᱱᱟ ᱜᱩᱡᱩᱜ ᱫᱚ ᱚᱸᱰᱮ ᱠᱷᱚᱡ ᱜᱮ ᱵᱚᱞᱚᱭᱮᱱᱟ᱾ ᱮᱱᱛᱮ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ ᱠᱟᱱᱟ᱾ ᱢᱮᱱᱠᱷᱟᱱ ᱤᱥᱥᱚᱨ ᱫᱚ ᱚᱸᱰᱮ ᱫᱚ ᱱᱚᱣᱟ ᱫᱚ ᱵᱟᱭ ᱪᱟᱵᱟ ᱞᱮᱫᱟ, ᱢᱮᱱᱠᱷᱟᱱ ᱟᱡ ᱨᱮᱱ ᱮᱥᱠᱟᱨ ᱦᱚᱯᱚᱱᱮ ᱮᱢᱮ ᱠᱟᱱᱟ, ᱡᱮᱢᱚᱱ ᱢᱟᱱᱣᱟ ᱠᱚ ᱪᱤᱠᱟ ᱵᱟᱧᱪᱟᱣ ᱫᱟᱲᱮᱭᱟᱜ ᱠᱚ᱾ ᱟᱫᱚ ᱱᱚᱜᱼᱚ ᱱᱚᱣᱟ ᱜᱮ ᱤᱧ ᱫᱚ ᱨᱚᱲᱤᱧ ᱢᱮᱱᱮᱫ ᱠᱟᱱ ᱛᱟᱦᱮᱸ ᱠᱟᱱᱟ, ᱵᱚᱞᱮ ᱪᱮᱫ ᱞᱮᱠᱟᱛᱮ ᱤᱥᱥᱚᱨ ᱵᱤᱨᱩᱫᱷ ᱱᱚᱰᱮ ᱫᱚᱭ ᱵᱚᱞᱚᱭᱮᱱᱟ ᱚᱱᱟ ᱮᱫᱮᱱ ᱵᱟᱜᱽᱣᱟᱱ ᱨᱮ᱾ ᱵᱟᱨᱦᱮ ᱠᱷᱚᱱ ᱦᱮᱡ ᱠᱟᱛᱮ ᱱᱩᱭ ᱫᱚ ᱤᱥᱥᱚᱨᱟᱜ ᱵᱤᱨᱳᱫᱷ ᱮ ᱠᱟᱹᱢᱤ ᱠᱮᱫᱟ ᱚᱱᱟ ᱮᱫᱮᱱ ᱵᱟᱜᱽᱣᱟᱱ ᱨᱮ᱾ ᱮᱛᱚᱦᱚᱵ ᱨᱮ ᱥᱟᱱᱟᱢ ᱵᱷᱟᱹᱜᱤ ᱛᱟᱦᱮᱸ ᱠᱟᱱ, ᱢᱚᱡᱽ ᱛᱟᱦᱮᱸ ᱠᱟᱱ, ᱢᱮᱱᱠᱷᱟᱱ ᱱᱩᱭ ᱵᱤᱧ ᱩᱱᱤ ᱫᱚ ᱱᱚᱰᱮ ᱦᱮᱡ ᱮᱱᱟ ᱟᱨ ᱤᱥᱥᱚᱨ ᱵᱤᱨᱳᱫᱷ ᱮ ᱠᱟᱹᱢᱤ ᱠᱮᱫᱟ᱾ ᱚᱱᱮ ᱢᱟᱱᱣᱟᱭ ᱢᱮᱛᱟᱜ ᱠᱤᱱᱟ, "ᱟᱞᱚᱵᱮᱱ ᱡᱚᱢᱟ", ᱟᱨ ᱱᱚᱰᱮ ᱪᱮᱠᱟ ᱦᱚᱪᱚ ᱠᱮᱫ ᱠᱤᱱᱟᱭ? ᱚᱱᱟ ᱡᱚᱭ ᱡᱚᱢ ᱦᱚᱪᱚ ᱠᱮᱫ ᱠᱤᱱᱟ᱾ ᱢᱮᱛᱟᱜ ᱢᱮ, ᱥᱚᱭᱛᱟᱱ ᱫᱚ ᱱᱚᱰᱮ ᱤᱥᱥᱚᱨ ᱵᱤᱨᱳᱫᱷ ᱮ ᱠᱟᱹᱢᱤ ᱠᱮᱫᱟ᱾ ᱟᱫᱚ ᱱᱚᱜᱼᱚ ᱱᱚᱣᱟ ᱜᱮ ᱡᱩᱴᱤᱡ ᱤᱧ ᱢᱮᱱᱮᱫ ᱠᱟᱱ ᱛᱟᱦᱮᱸᱱ᱾ ᱟᱫᱚ ᱵᱤᱧᱡᱩ, ᱱᱟᱥᱮ ᱟᱢᱟᱜ ᱢᱮᱱᱟᱜ ᱠᱷᱟᱡ ᱨᱚᱲ ᱞᱟᱹᱜᱤᱫ᱾ ᱱᱚᱰᱮ ᱫᱚ ᱱᱤᱭᱟᱹ ᱜᱮ ᱨᱚᱲ ᱨᱮᱱᱟᱜ ᱢᱮᱱᱟᱜᱼᱟ ᱡᱮ ᱚᱠᱟ ᱤᱥᱥᱚᱨ ᱵᱟᱵᱟᱭ ᱞᱟᱹᱭ ᱞᱮᱫᱟᱭ, ᱚᱱᱟ ᱡᱤᱱᱤᱥ ᱜᱮ ᱩᱱᱤ ᱵᱤᱧ ᱥᱮ ᱥᱚᱭᱛᱟᱱ ᱵᱚᱱ ᱞᱟᱹᱭ ᱠᱮᱭᱟ, ᱩᱱᱤ ᱚᱱᱟ ᱡᱤᱱᱤᱥ ᱜᱮ ᱩᱱᱤ ᱢᱟᱹᱭᱡᱤᱣᱮ ᱨᱤᱯᱤᱴ ᱟᱭ ᱠᱟᱱᱟᱭ ᱥᱮ ᱩᱱᱤ ᱠᱮ ᱞᱟᱹᱭ ᱟᱭ ᱠᱟᱱᱟᱭ᱾ ᱟᱨ ᱤᱱᱟᱹ ᱦᱚᱛᱮ ᱛᱮᱜᱮ ᱧᱮᱞ ᱫᱟᱵᱚᱱ ᱡᱮ ᱢᱟᱹᱭᱡᱤᱣ ᱫᱚ ᱩᱱᱤ ᱪᱤᱠᱟᱹᱭ ᱜᱮ, ᱤᱥᱥᱚᱨᱟᱜ ᱚᱠᱟᱴᱟᱜ ᱦᱩᱠᱩᱢ ᱚᱱᱟ ᱫᱚᱭ ᱦᱤᱲᱤᱧ ᱜᱮ ᱟᱨ ᱩᱱᱤ ᱫᱚ ᱚᱱᱟ ᱡᱚᱭ ᱡᱚᱢ ᱜᱮᱭᱟᱭ᱾ ᱥᱟᱹᱨᱤᱜᱮ ᱟᱹᱰᱤ ᱢᱚᱸᱡᱽ ᱵᱚᱱ ᱪᱮᱫ ᱠᱮᱫᱟ ᱡᱮ ᱟᱹᱱᱟᱹᱲᱤ ᱯᱮᱲᱟ ᱵᱤᱥᱚᱭ ᱛᱮ, ᱡᱮ ᱩᱱᱤ ᱫᱚᱵᱚᱱ ᱧᱮᱞ ᱠᱮᱫᱮᱭᱟ ᱡᱮ ᱵᱤᱧ ᱮ ᱛᱟᱦᱮᱸ ᱞᱮᱱᱟ ᱟᱨ ᱩᱱᱤ ᱵᱤᱧ ᱫᱚ ᱟᱫᱟᱢ ᱦᱟᱣᱟ ᱠᱮ ᱩᱱᱤ ᱮᱴᱟᱜ ᱥᱮᱫ ᱠᱮᱫ ᱠᱤᱱᱟ, ᱮᱴᱟᱜ ᱥᱮᱫ ᱠᱮᱫ ᱠᱤᱱᱟ᱾ ᱟᱨ ᱚᱠᱟᱴᱟᱜ ᱤᱥᱥᱚᱨ ᱵᱟ ᱩᱱᱠᱤᱱᱮ ᱪᱮᱫ ᱟᱫ ᱠᱤᱱ ᱛᱟᱦᱮᱱᱟ ᱦᱩᱠᱩᱢ ᱵᱟᱛᱟᱣ, ᱟᱨ ᱩᱱᱠᱤᱱ ᱫᱚᱠᱤᱱ ᱵᱮᱵᱟᱛᱟᱣ ᱠᱮᱫ ᱛᱟᱭᱟ᱾ ᱟᱨ ᱚᱠᱚᱭᱴᱟᱜ ᱟᱹᱱᱟᱹᱲᱤ ᱯᱮᱲᱟ ᱩᱱᱤᱭᱟᱜ ᱥᱮᱫ ᱠᱤᱱ ᱪᱟᱞᱟᱣ ᱮᱱᱟ ᱟᱨ ᱩᱱᱤ ᱜᱮᱠᱤᱱ ᱯᱟᱹᱛᱭᱟᱹᱣ ᱟᱫᱮᱭᱟ᱾ ᱟᱫᱚ ᱚᱸᱰᱮ ᱜᱮᱵᱚᱱ ᱧᱮᱞ ᱠᱮᱫᱟ ᱡᱮ ᱚᱸᱰᱮ ᱠᱷᱚᱡ ᱜᱮ ᱪᱮᱫ ᱦᱮᱡ ᱮᱱᱟ? ᱯᱟᱯ ᱦᱮᱡ ᱮᱱᱟ ᱟᱨ ᱦᱩᱠᱩᱢ ᱠᱤᱱ ᱵᱮᱵᱟᱛᱟᱣ ᱠᱮᱫᱟ᱾ ᱟᱫᱚ ᱟᱨᱦᱚᱸ ᱱᱤᱛᱚᱜ ᱫᱚ ᱫᱮᱞᱟ ᱞᱟᱦᱟ ᱥᱮᱫ ᱵᱚᱱ ᱪᱟᱞᱟᱜᱼᱟ᱾ ᱢᱚᱝᱜᱚᱞ ᱵᱟᱨᱟᱜ ᱯᱟᱴ ᱨᱮ ᱚᱸᱰᱮ ᱫᱚᱭ ᱢᱮᱱᱮᱫ ᱠᱟᱱᱟ ᱥᱚᱢᱵᱟᱫ ᱟᱫᱚᱜ᱾ ᱟᱫᱚ ᱵᱚᱱ ᱧᱮᱞᱟ ᱥᱚᱢᱵᱟᱫ ᱫᱚ ᱪᱮᱫ ᱞᱮᱠᱟ ᱟᱫ ᱞᱮᱱᱟ ᱥᱮ ᱪᱮᱫ ᱥᱚᱢᱵᱟᱫ ᱟᱫ ᱞᱮᱱᱟ᱾ ᱟᱫᱚ ᱢᱟᱦᱟᱥᱚᱭ ᱵᱤᱧᱡᱩ, ᱟᱫᱚ ᱱᱚᱰᱮ ᱞᱟᱹᱭ ᱵᱩᱡᱷᱟᱹᱣ ᱟᱵᱚᱱ ᱢᱮ᱾ ᱟᱫᱚ ᱪᱮᱫ ᱞᱮᱠᱟ ᱥᱚᱢ ᱦᱤᱞᱳᱜ ᱨᱮᱱᱟᱜ ᱯᱟᱴ ᱨᱮᱵᱚᱱ ᱧᱮᱞ ᱠᱮᱫᱟ, ᱤᱥᱥᱚᱨ ᱵᱟᱵᱟ ᱩᱱᱠᱤᱱ ᱟᱫᱟᱢ ᱟᱨ ᱦᱟᱣᱟ ᱟᱹᱰᱤ ᱢᱚᱡᱽ ᱛᱮ ᱪᱮᱫ ᱟᱫ ᱠᱤᱱᱟᱭ ᱛᱟᱦᱮᱸᱫ᱾ ᱪᱮᱫ ᱵᱮᱱ ᱡᱚᱢᱟ, ᱪᱮᱫ ᱵᱮᱱ ᱪᱤᱠᱟᱹᱭᱟ, ᱟᱫᱚ ᱚᱱᱟ ᱛᱟᱞᱟ ᱵᱟᱜᱽᱣᱟᱱ ᱨᱮᱱᱟᱜ ᱫᱟᱨᱮ ᱨᱮᱱᱟᱜ ᱡᱚ ᱡᱚᱢ ᱞᱮᱠᱷᱟᱡ ᱟᱵᱮᱱᱟᱜ ᱪᱮᱫ ᱦᱩᱭᱩᱜᱼᱟ, ᱡᱚᱛᱚᱭ ᱞᱟᱹᱭᱟᱫ ᱠᱤᱱᱟᱭ ᱛᱟᱦᱮᱸᱫ᱾ ᱟᱨ ᱚᱱᱟ ᱚᱠᱟᱴᱟᱜ ᱪᱤᱪᱤᱫᱟᱜ, ᱚᱱᱟ ᱪᱤᱪᱤᱫᱟᱜ ᱩᱱᱠᱤᱱ ᱫᱚᱠᱤᱱ ᱦᱤᱲᱤᱧ ᱠᱮᱫᱟ᱾ ᱚᱱᱟ ᱪᱤᱪᱤᱫᱟᱜ ᱩᱱᱤ ᱢᱟᱹᱭᱡᱤᱣ ᱚᱠᱚᱭᱴᱟᱜ ᱦᱟᱣᱟ, ᱩᱱᱤ ᱫᱚᱭ ᱦᱤᱲᱤᱧ ᱠᱮᱫᱟᱭ᱾ ᱟᱨ ᱱᱚᱰᱮ ᱵᱚᱱ ᱧᱮᱞ ᱮᱫᱟ ᱡᱮ ᱩᱱᱤ ᱵᱤᱧ, ᱚᱠᱚᱭᱴᱟᱜ ᱫᱚ ᱥᱚᱭᱛᱟᱱ, ᱵᱤᱧ ᱨᱩᱯ ᱦᱚᱛᱮ ᱛᱮ ᱩᱱᱠᱤᱱ ᱢᱟᱹᱭᱡᱤᱣ ᱥᱟᱢᱟᱝ ᱨᱮ ᱦᱮᱡ ᱟᱠᱟᱱᱟᱭ᱾ ᱟᱨ ᱦᱚᱭᱛᱳ ᱩᱱᱤ ᱢᱟᱹᱭᱡᱤᱣ ᱦᱚᱸ ᱵᱤᱧ ᱯᱟᱹᱦᱤᱞ ᱫᱟᱢᱮ ᱜᱟᱞᱢᱟᱨᱟᱣ ᱫᱟᱭ, ᱚᱱᱟ ᱠᱷᱟᱹᱛᱤᱨ ᱛᱮᱜᱮ ᱦᱚᱭᱛᱳ ᱩᱱᱤ ᱦᱚᱸ ᱜᱟᱞᱢᱟᱨᱟᱣ ᱞᱟᱹᱜᱤᱫ ᱟᱭ ᱡᱷᱩᱠ ᱱᱟᱭ, ᱦᱟᱭ ᱨᱮ, ᱵᱤᱧ ᱮ ᱜᱟᱞᱢᱟᱨᱟᱜ ᱠᱟᱱᱟᱭ᱾ ᱟᱫᱚ ᱩᱱᱤᱭᱟᱜ ᱜᱟᱞᱢᱟᱨᱟᱣ ᱨᱮ ᱪᱟᱞᱟᱣ ᱮᱱᱟᱭ ᱠᱷᱟᱡ, ᱡᱚᱠᱷᱚᱱ ᱜᱟᱞᱢᱟᱨᱟᱜ ᱠᱟᱱᱟᱭ ᱠᱷᱟᱡ, ᱩᱱ ᱥᱚᱢᱚᱭ ᱨᱮᱫᱚ ᱤᱥᱥᱚᱨ ᱵᱟᱵᱟ ᱚᱠᱟᱭ ᱞᱟᱹᱭ ᱠᱟᱫᱮᱭᱟ ᱛᱟᱭ, ᱚᱱᱟᱜᱮ ᱩᱱᱤ ᱫᱚᱭ ᱢᱮᱱ ᱨᱩᱣᱟᱹᱲᱮ ᱠᱟᱱᱟᱭ, ᱪᱮᱫ ᱥᱟᱹᱨᱤᱜᱮ ᱟᱵᱮᱱ ᱠᱚᱫᱚ ᱱᱤᱭᱟᱹ ᱵᱟᱜᱽᱣᱟᱱ ᱨᱮᱱᱟᱜ ᱱᱤᱭᱟᱹ ᱫᱟᱨᱮ ᱨᱮᱱᱟᱜ ᱡᱚ ᱵᱟᱝ ᱡᱚᱢᱮ ᱞᱟᱹᱭ ᱠᱟᱜ ᱵᱮᱱᱟᱭ? ᱟᱫᱚ ᱢᱟᱹᱭᱡᱤᱣ ᱫᱚᱭ ᱨᱚᱲ ᱨᱩᱣᱟᱹᱲ ᱠᱮᱫᱟᱭ, ᱦᱮᱸ, ᱤᱥᱥᱚᱨ ᱵᱟᱵᱟ ᱫᱚᱭ ᱢᱮᱱ ᱠᱟᱜ ᱞᱤᱧᱟᱹᱭ, ᱱᱤᱭᱟᱹ ᱵᱟᱜᱽᱣᱟᱱ ᱨᱮᱱᱟᱜ ᱡᱚᱛᱚ ᱫᱟᱨᱮ ᱨᱮᱱᱟᱜ ᱡᱚ ᱵᱮᱱ ᱡᱚᱢ ᱫᱟᱲᱮᱭᱟᱜᱼᱟ, ᱢᱮᱱᱠᱷᱟᱡ ᱱᱤᱭᱟᱹ ᱛᱟᱞᱟ ᱵᱟᱜᱽᱣᱟᱱ ᱨᱮᱱᱟᱜ ᱚᱠᱟᱴᱟᱜ ᱱᱤᱭᱟᱹ ᱫᱟᱨᱮ ᱨᱮᱱᱟᱜ ᱡᱚ ᱫᱚ ᱵᱟᱵᱮᱱ ᱡᱚᱢ ᱫᱟᱲᱮᱭᱟᱜᱼᱟ᱾ ᱟᱫᱚ ᱥᱟᱭᱛᱟᱱ ᱫᱚᱭ ᱢᱮᱱ ᱠᱮᱫᱟᱭ, ᱤᱥᱥᱚᱨ ᱵᱟᱵᱟ ᱫᱚ ᱵᱟᱲᱟᱭᱟ ᱡᱮ ᱦᱤᱞᱳᱜ ᱜᱮ ᱱᱤᱭᱟᱹ ᱫᱟᱨᱮ ᱨᱮᱱᱟᱜ ᱡᱚ ᱵᱮᱱ ᱡᱚᱢᱟ, ᱤᱱᱟᱹ ᱦᱤᱞᱳᱜ ᱜᱮ ᱟᱵᱮᱱᱟᱜ ᱢᱮᱫ ᱫᱚ ᱥᱟᱲᱚᱜᱼᱟ ᱟᱨ ᱟᱵᱮᱱ ᱫᱚ ᱤᱥᱥᱚᱨ ᱵᱟᱵᱟ ᱞᱮᱠᱟ ᱵᱮᱱ ᱦᱩᱭᱩᱜᱼᱟ᱾ ᱟᱨ ᱱᱚᱰᱮ ᱵᱚᱱ ᱧᱮᱞ ᱮᱫᱟ ᱡᱮ ᱤᱥᱥᱚᱨ ᱵᱟᱵᱟ ᱚᱱᱟ ᱨᱮ ᱵᱟᱵᱚᱫ ᱛᱮ ᱩᱱᱠᱤᱱ ᱠᱚᱫᱚ ᱵᱟᱭ ᱪᱮᱫ ᱟᱫ ᱠᱤᱱᱟ ᱛᱟᱦᱮᱸᱫ᱾ ᱢᱮᱱ ᱞᱮᱫ ᱠᱤᱱᱟᱭ ᱡᱮ ᱱᱤᱭᱟᱹ ᱫᱟᱨᱮ ᱨᱮᱱᱟᱜ ᱡᱚ ᱡᱩᱫᱤ ᱵᱮᱱ ᱡᱚᱢᱟ, ᱟᱵᱮᱱ ᱫᱚ ᱠᱷᱟᱹᱴᱤ ᱜᱮᱵᱮᱱ ᱜᱚᱡᱚᱜᱼᱟ᱾ ᱠᱷᱟᱡ ᱫᱚ ᱡᱚᱠᱷᱚᱱ ᱱᱩᱭ ᱵᱤᱧ ᱮ ᱤᱱᱠᱟᱹᱭ ᱜᱟᱞᱢᱟᱨᱟᱣ ᱠᱮᱫᱟᱭ ᱩᱱᱤ ᱢᱟᱹᱭᱡᱩ ᱥᱚᱸᱜᱮ ᱛᱮ, ᱟᱫᱚ ᱵᱚᱱ ᱧᱮᱞ ᱮᱫᱟ ᱡᱮ ᱩᱱᱤ ᱫᱚᱭ ᱠᱷᱚᱡᱽ ᱠᱟᱱᱟᱭ ᱪᱮᱫ ᱞᱮᱠᱟ ᱤᱧᱟᱹᱜ ᱢᱮᱫ ᱡᱷᱤᱜᱚᱜᱼᱟ ᱟᱨ ᱤᱥᱥᱚᱨ ᱵᱟᱵᱟ ᱞᱮᱠᱟ ᱪᱮᱫ ᱞᱮᱠᱟᱧ ᱦᱩᱭᱩᱜᱼᱟ᱾ ᱦᱚᱭᱛᱳ ᱵᱟᱨ ᱯᱮ ᱫᱚᱢ ᱩᱱᱤ ᱵᱤᱧ ᱫᱚ ᱩᱱᱤ ᱫᱚᱭ ᱢᱮᱛᱟᱜ ᱫᱮᱭᱟᱭ᱾ ᱟᱨ ᱱᱚᱰᱮ ᱵᱚᱱ ᱧᱮᱞ ᱮᱫᱟ ᱡᱮ ᱩᱱᱤ ᱵᱤᱧ ᱫᱚ ᱢᱟᱹᱭᱡᱩ ᱠᱚ ᱵᱟᱨ ᱯᱮ ᱫᱚᱢᱮ ᱢᱮᱛᱟᱭ ᱠᱟᱱᱟ, "ᱵᱟᱵᱮᱱ ᱜᱩᱡᱩᱜᱼᱟ, ᱟᱵᱮᱱᱟᱜ ᱠᱷᱟᱹᱴᱤ ᱜᱮ ᱢᱮᱫ ᱥᱟᱲᱚᱜᱼᱟ ᱟᱨ ᱟᱵᱮᱱ ᱫᱚ ᱢᱚᱡᱽ ᱵᱟᱹᱲᱤᱡ ᱵᱮᱱ ᱵᱟᱰᱟᱭ ᱧᱟᱢᱟ, ᱤᱥᱥᱚᱨ ᱵᱟᱵᱟ ᱞᱮᱠᱟ ᱵᱮᱱ ᱦᱩᱭᱩᱜᱼᱟ᱾" ᱟᱨ ᱧᱮᱞ ᱫᱟᱵᱚᱱ ᱡᱮ ᱩᱱᱤ ᱢᱟᱹᱭᱡᱩ ᱫᱚ ᱚᱸᱰᱮ ᱚᱱᱟ ᱡᱚᱭ ᱡᱚᱢ ᱮᱫᱟᱭ᱾ ᱟᱨ ᱚᱱᱟ ᱡᱚ ᱡᱚᱢ ᱢᱚᱛᱚ ᱜᱮ ᱵᱟᱝ, ᱢᱮᱱᱠᱷᱟᱱ ᱤᱫᱤ ᱠᱟᱛᱮ ᱚᱠᱚᱭᱴᱟᱜ ᱫᱚ ᱟᱡ ᱨᱮᱱ ᱵᱟᱵᱟ ᱦᱚᱲᱮ ᱛᱟᱦᱮᱸ ᱞᱮᱱᱟᱭ ᱟᱫᱟᱢ, ᱩᱱᱤ ᱟᱫᱟᱢ ᱠᱚᱦᱚᱸᱭ ᱡᱚᱢ ᱦᱚᱪᱚ ᱠᱮᱫᱮᱭᱟᱭ᱾ ᱩᱱᱤ ᱟᱫᱟᱢ ᱠᱚᱦᱚᱸᱭ ᱡᱚᱢ ᱦᱚᱪᱚ ᱠᱮᱫᱮᱭᱟᱭ᱾ ᱟᱫᱚ ᱱᱚᱰᱮ ᱡᱚᱠᱷᱚᱱ ᱜᱟᱞᱢᱟᱨᱟᱣ ᱠᱟᱱᱟᱭ ᱛᱮ ᱚᱸᱰᱮ ᱱᱩᱭ ᱥᱟᱭᱛᱟᱱᱟᱜ ᱜᱟᱞᱢᱟᱨᱟᱣ ᱚᱠᱟᱴᱟᱜ ᱛᱟᱦᱮᱸ ᱞᱮᱱᱟ, ᱚᱱᱟ ᱫᱚ ᱮᱠᱡᱮᱠᱴᱞᱤ ᱤᱥᱥᱚᱨ ᱵᱟᱵᱟ ᱪᱮᱫ ᱞᱮᱠᱟᱭ ᱜᱟᱞᱢᱟᱨᱟᱣ ᱞᱮᱫᱟᱭ, ᱤᱱᱠᱟᱹ ᱜᱮ ᱩᱱᱤ ᱦᱚᱸᱭ ᱜᱟᱞᱢᱟᱨᱟᱣ ᱠᱮᱫᱟ᱾ ᱢᱮᱱᱠᱷᱟᱱ ᱢᱮᱛᱟᱜ ᱫᱮ, ᱡᱚᱢ ᱞᱮᱠᱷᱟᱡ ᱫᱚ ᱠᱷᱟᱹᱴᱤ ᱜᱮᱵᱮᱱ, ᱤᱥᱥᱚᱨ ᱵᱟᱵᱟ ᱢᱮᱱᱫᱟᱭ ᱜᱩᱡᱩᱜ ᱟᱵᱮᱱ, ᱢᱮᱱᱠᱷᱟᱱ ᱱᱩᱭ ᱫᱚ ᱪᱮᱫ ᱢᱮᱱ ᱠᱮᱫᱟᱭ, ᱠᱷᱟᱹᱴᱤ ᱜᱮ ᱵᱟᱵᱮᱱ ᱜᱩᱡᱩᱜᱼᱟ᱾ ᱟᱫᱚ ᱱᱚᱰᱮ ᱵᱚᱱ ᱧᱮᱞ ᱧᱟᱢ ᱮᱫᱟ ᱪᱮᱫ ᱞᱮᱠᱟ ᱚᱠᱟᱴᱟᱜ ᱤᱥᱥᱚᱨ ᱵᱟᱵᱟ ᱪᱤᱪᱤᱛᱟᱜ ᱛᱟᱦᱮᱸ ᱞᱮᱱᱟ, ᱚᱱᱟ ᱪᱤᱪᱤᱛᱟᱜ ᱫᱚ ᱟᱫᱚᱜ ᱠᱟᱱᱟ, ᱥᱮ ᱩᱱᱤ ᱢᱟᱹᱭᱡᱩ ᱫᱚᱭ ᱦᱤᱲᱤᱧ ᱠᱮᱫᱟᱭ, ᱚᱱᱟ ᱪᱤᱪᱤᱛᱟᱜ ᱮ ᱦᱤᱲᱤᱧ ᱠᱮᱫᱟᱭ᱾ ᱟᱨ ᱧᱮᱞ ᱫᱟᱵᱚᱱ ᱡᱮ ᱱᱚᱰᱮ ᱩᱱᱤ ᱟᱫᱟᱢ ᱚᱠᱚᱭᱴᱟᱜ ᱫᱚ ᱵᱟᱜᱽᱣᱟᱱ ᱨᱮ ᱦᱚᱭᱛᱳ ᱚᱱᱟ ᱥᱚᱢᱚᱭ ᱨᱮ ᱩᱱᱤ ᱟᱹᱪᱩᱨ ᱵᱟᱲᱟᱜ ᱠᱟᱱᱟᱭ ᱛᱟᱦᱮᱸᱫ ᱚᱱᱟ ᱛᱟᱞᱟ ᱵᱟᱜᱽᱣᱟᱱ ᱥᱮᱫ ᱨᱮ, ᱩᱱ ᱥᱚᱢᱚᱭ ᱨᱮ ᱩᱱᱤ ᱢᱟᱹᱭᱡᱩ ᱫᱚ ᱚᱱᱟ ᱡᱚ ᱚᱠᱟᱴᱟᱜ ᱤᱫᱤ ᱠᱟᱛᱮ ᱩᱱᱤ ᱵᱟᱵᱟ ᱦᱚᱲ ᱥᱮ ᱟᱫᱟᱢ ᱦᱚᱸᱭ ᱡᱚᱢ ᱦᱚᱪᱚ ᱠᱮᱫᱮᱭᱟ᱾ ᱟᱨ ᱚᱱᱟ ᱛᱟᱭᱚᱢ ᱵᱚᱱ ᱵᱟᱲᱟᱭ ᱧᱟᱢ ᱮᱫᱟ ᱡᱮ ᱩᱱᱠᱤᱱ ᱵᱟᱱᱟ ᱦᱚᱲ ᱫᱚ ᱪᱤᱠᱟᱹ ᱜᱮᱭᱟ ᱠᱤᱱ, ᱵᱚᱞᱮ ᱩᱱᱠᱤᱱ ᱫᱚᱠᱤᱱ ᱠᱤᱪᱨᱤᱡ ᱵᱟᱹᱱᱩᱜ ᱛᱟᱹᱠᱤᱱᱟ ᱦᱚᱲᱢᱚ ᱨᱮ, ᱟᱨ ᱩᱱᱠᱤᱱ ᱫᱚ ᱟᱹᱠᱤᱱ ᱟᱹᱠᱤᱱ ᱛᱟᱞᱟ ᱨᱮᱜᱮ ᱪᱮᱫ ᱢᱮᱱ ᱠᱮᱭᱟ, ᱵᱟᱱᱟ ᱦᱚᱲ ᱟᱹᱠᱤᱱ ᱢᱤᱢᱤᱫ ᱦᱚᱲ ᱴᱷᱮᱱ ᱞᱟᱡᱟᱣ ᱠᱤᱱ ᱮᱦᱚᱵ ᱱᱟ, ᱞᱟᱡᱟᱣ ᱠᱤᱱ ᱮᱦᱚᱵ ᱱᱟ᱾ ᱟᱫᱚ ᱱᱚᱰᱮ ᱵᱚᱱ ᱧᱮᱞ ᱮᱫᱟ ᱡᱮ ᱪᱮᱫ ᱞᱮᱠᱟ ᱤᱥᱚᱨ ᱵᱟᱵᱟ ᱚᱠᱟᱴᱟᱜ ᱪᱮᱪᱮᱫᱟᱜ ᱛᱟᱦᱮᱸ ᱞᱮᱱᱟ, ᱚᱠᱟ ᱥᱠᱩᱞ ᱨᱮᱠᱤᱱ ᱪᱮᱫ ᱞᱮᱫᱟ, ᱚᱱᱟ ᱪᱮᱪᱮᱫᱟᱜ ᱱᱚᱰᱮ ᱠᱤᱱ ᱦᱤᱲᱤᱧ ᱮᱫᱟ, ᱦᱤᱲᱤᱧ ᱮᱫᱟ᱾ ᱪᱮᱫᱟᱜ ᱡᱮ ᱱᱩᱭ ᱥᱚᱭᱛᱟᱱ ᱚᱠᱟᱴᱟᱜ ᱤᱥᱚᱨᱟᱜ ᱪᱮᱪᱮᱫᱟᱜ, ᱚᱱᱟ ᱪᱮᱪᱮᱫᱟᱜ ᱛᱮᱜᱮ ᱩᱱᱠᱤᱱ ᱫᱚᱭ ᱮᱲᱮ ᱠᱮᱫ ᱠᱤᱱᱟᱭ᱾ ᱟᱨ ᱚᱱᱟ ᱤᱭᱟᱹ ᱛᱮᱜᱮ ᱛᱤᱦᱤᱧ ᱫᱚ ᱪᱤᱠᱟᱹᱭᱮᱱᱟ? ᱱᱤᱭᱟᱹ ᱫᱷᱟᱹᱨᱛᱤ ᱨᱮ ᱠᱟᱹᱭ ᱵᱚᱞᱚᱭᱮᱱᱟ, ᱠᱟᱹᱭ ᱵᱚᱞᱚᱭᱮᱱᱟ᱾ ᱟᱨ ᱠᱟᱹᱭ ᱤᱭᱟᱹ ᱛᱮᱜᱮ ᱛᱤᱦᱤᱧ ᱦᱚᱸ ᱟᱵᱚ ᱫᱚ ᱜᱩᱡᱩᱜ ᱦᱩᱭᱩᱜ ᱠᱟᱱ ᱛᱟᱵᱚᱱᱟ᱾ ᱢᱮᱱᱠᱷᱟᱱ ᱱᱚᱰᱮ ᱢᱤᱫᱴᱮᱡ ᱡᱤᱱᱤᱥ ᱱᱤᱭᱟᱹ ᱞᱟᱹᱭᱫᱟᱭ, ᱡᱩᱫᱤ ᱟᱵᱚ ᱯᱟᱹᱛᱭᱟᱹᱣ ᱟᱨ ᱤᱥᱚᱨᱟᱜ ᱚᱠᱟᱴᱟᱜ ᱪᱮᱪᱮᱫᱟᱜ ᱛᱟᱦᱮᱱ, ᱚᱱᱟ ᱪᱮᱪᱮᱫᱟᱜ ᱨᱮᱵᱚᱱ ᱯᱟᱹᱛᱭᱟᱹᱣ ᱟᱨ ᱚᱱᱟ ᱪᱮᱪᱮᱫᱟᱜ ᱚᱠᱟᱴᱟᱜ ᱠᱟᱱᱟ, ᱚᱱᱟ ᱡᱩᱫᱤ ᱟᱵᱚ ᱵᱚᱱ ᱢᱟᱱᱟᱣ ᱥᱮᱵᱚᱱ ᱵᱟᱛᱟᱣ ᱤᱥᱚᱨᱟᱜ ᱦᱩᱠᱩᱢ, ᱛᱚᱵᱮ ᱠᱷᱟᱱ ᱟᱵᱚ ᱫᱚ ᱵᱟᱵᱚᱱ ᱜᱚᱡᱚᱜᱼᱟ᱾ ᱤᱥᱚᱨ ᱵᱟᱵᱟ ᱚᱱᱟ ᱠᱷᱟᱹᱴᱤ ᱨᱚᱲ ᱠᱟᱱᱟ᱾ ᱟᱵᱚ ᱡᱩᱫᱤ ᱵᱚᱱ ᱵᱟᱛᱟᱣᱟ ᱥᱮᱵᱚᱱ ᱢᱟᱱᱟᱣᱟ, ᱯᱟᱹᱛᱭᱟᱹᱜ ᱟᱵᱚᱱ ᱠᱷᱟᱡ, ᱟᱵᱚ ᱫᱚ ᱵᱟᱵᱚᱱ ᱜᱩᱡᱩᱜᱼᱟ᱾ ᱟᱫᱟᱢ ᱟᱨ ᱦᱟᱣᱟ ᱫᱚ ᱞᱟᱹᱭ ᱞᱮᱫ ᱠᱤᱱᱟᱭ, ᱡᱩᱫᱤ ᱵᱮᱱ ᱡᱚᱢᱟ, ᱠᱷᱟᱹᱴᱤ ᱜᱮᱵᱮᱱ ᱜᱩᱡᱩᱜᱼᱟ, ᱡᱩᱫᱤ ᱵᱟᱵᱮᱱ ᱡᱚᱢᱟ, ᱟᱵᱮᱱ ᱫᱚ ᱡᱟᱭᱡᱩᱜᱽ ᱡᱤᱣᱮᱫ ᱵᱮᱱ ᱛᱟᱦᱮᱱᱟ᱾ ᱟᱫᱚ ᱟᱵᱚ ᱫᱚ ᱱᱤᱭᱟᱹ ᱯᱟᱴ ᱠᱷᱚᱱ ᱫᱚ ᱱᱤᱭᱟᱹ ᱜᱮᱵᱚᱱ ᱪᱮᱫᱟ ᱡᱮ ᱟᱵᱚ ᱫᱚ ᱤᱥᱚᱨᱟᱜ ᱚᱠᱟᱴᱟᱜ ᱪᱮᱪᱮᱫᱟᱜ, ᱚᱱᱟᱨᱮ ᱯᱟᱹᱛᱭᱟᱹᱣ ᱦᱩᱭᱩᱜᱼᱟ ᱟᱨ ᱚᱱᱟ ᱟᱵᱚ ᱫᱚ ᱵᱟᱛᱟᱣ ᱥᱮ ᱢᱟᱱᱟᱣ ᱦᱩᱭᱩᱜ ᱛᱟᱵᱚᱱᱟ᱾ ᱟᱫᱚ ᱯᱟᱥᱴᱚᱨ, ᱱᱤᱭᱟᱹᱨᱮ ᱟᱢᱟᱜ ᱨᱚᱲ ᱨᱮᱱᱟᱜ ᱢᱮᱱᱟᱜ ᱠᱷᱟᱡ, ᱨᱚᱲ ᱫᱟᱲᱮᱭᱟᱜᱼᱟ᱾ ᱡᱮᱢᱚᱱ ᱦᱮᱸ, ᱱᱤᱭᱟᱹ ᱟᱹᱰᱤ ᱢᱚᱡᱽ ᱮᱢ ᱞᱟᱹᱭ ᱵᱩᱡᱷᱟᱹᱣᱟᱫ ᱵᱚᱱᱟ᱾ ᱱᱟᱥᱮᱭᱟᱜ ᱢᱤᱫ ᱵᱟᱨ ᱠᱟᱛᱷᱟ ᱨᱚᱲᱤᱧ ᱢᱮᱱᱮᱫ ᱠᱟᱱ, ᱡᱮᱞᱮᱠᱟ ᱤᱥᱚᱨ ᱫᱚ ᱟᱫᱟᱢ ᱟᱨ ᱦᱟᱣᱟᱭ ᱢᱮᱛᱟᱜ ᱠᱤᱱᱟᱹ, "ᱱᱚᱣᱟ ᱫᱟᱨᱮ ᱨᱮᱭᱟᱜ ᱡᱚ ᱟᱞᱚᱵᱮᱱ ᱡᱚᱢᱟ, ᱡᱚᱢ ᱞᱮᱠᱷᱟᱡ ᱵᱮᱱ ᱪᱤᱠᱟᱹᱜᱼᱟ? ᱠᱷᱟᱹᱴᱤ ᱵᱮᱱ ᱜᱩᱡᱩᱜᱼᱟ᱾" ᱢᱮᱱᱠᱷᱟᱱ ᱵᱚᱱ ᱧᱮᱞ ᱮᱫᱟ ᱵᱤᱧ ᱫᱚ ᱪᱮᱫ ᱮ ᱢᱮᱱᱮᱫ ᱠᱟᱱᱟ? "ᱵᱟᱝᱟ, ᱵᱟᱵᱮᱱ ᱜᱩᱡᱩᱜᱼᱟ᱾ ᱮᱱᱛᱮ ᱚᱠᱟ ᱦᱤᱞᱳᱜ ᱵᱮᱱ ᱡᱚᱢᱟ, ᱩᱱ ᱦᱤᱞᱳᱜ ᱫᱚ ᱟᱵᱮᱱ ᱪᱤᱠᱟᱹᱜ ᱵᱮᱱ? ᱤᱥᱚᱨ ᱞᱮᱠᱟᱜ ᱵᱮᱱ᱾ ᱢᱮᱫ ᱫᱚ ᱪᱤᱠᱟᱹᱜ ᱛᱟᱵᱮᱱ? ᱥᱟᱲᱚᱜ ᱛᱟᱵᱮᱱᱟ, ᱵᱩᱜᱤ ᱵᱟᱹᱲᱤᱡ ᱵᱮᱱ ᱵᱟᱰᱟᱭᱟ᱾" ᱟᱫᱚ ᱱᱚᱰᱮ ᱱᱚᱣᱟ ᱯᱩᱥᱴᱟᱹᱜ ᱠᱟᱱᱟ ᱡᱮ ᱮᱫᱮᱱ ᱵᱟᱜᱟᱱ ᱨᱮ ᱤᱥᱚᱨ ᱫᱚ ᱦᱤᱡᱩᱜ ᱠᱟᱱ ᱛᱟᱦᱮᱱᱟ, ᱜᱟᱞᱢᱟᱨᱟᱜ ᱠᱟᱱ ᱛᱟᱦᱮᱱᱟᱭ ᱟᱫᱟᱢ ᱟᱨ ᱦᱟᱣᱟ ᱛᱟᱹᱠᱤᱱ ᱥᱚᱸᱜᱮ, ᱚᱱᱟ ᱨᱮᱭᱟᱲ ᱵᱮᱞᱟ ᱨᱮ, ᱨᱮᱭᱟᱲ ᱚᱠᱛᱮ ᱨᱮ᱾ ᱛᱤᱱᱨᱮ ᱵᱤᱧ ᱮ ᱢᱮᱱ ᱠᱮᱫᱟ, "ᱵᱟᱵᱮᱱ ᱜᱩᱡᱩᱜᱼᱟ", ᱟᱨ ᱤᱥᱚᱨ ᱫᱚᱭ ᱢᱮᱱ ᱠᱮᱫᱟ ᱪᱮᱫ? "ᱡᱚᱢ ᱞᱮᱠᱷᱟᱡ ᱵᱮᱱ ᱜᱩᱡᱩᱜᱼᱟ᱾" ᱛᱚᱵᱮ ᱱᱚᱰᱮ ᱞᱮᱠ ᱛᱟᱦᱮᱸ ᱠᱟᱱᱟ ᱦᱟᱣᱟ ᱥᱮ ᱟᱫᱟᱢ ᱡᱟᱦᱟᱸᱭᱴᱟᱜ ᱜᱮ ᱤᱥᱚᱨ ᱥᱚᱸᱜᱮ ᱠᱩᱞᱤ ᱵᱩᱡᱷᱟᱹᱣ ᱨᱮᱭᱟᱜ᱾ "ᱤᱥᱚᱨ, ᱟᱢ ᱢᱟ ᱢᱮᱱᱮᱫ ᱠᱟᱱ ᱱᱚᱣᱟ ᱡᱚᱢ ᱞᱮᱠᱷᱟᱡ ᱪᱤᱠᱟᱹᱜ ᱞᱤᱧ? ᱜᱩᱡᱩᱜ ᱞᱤᱧ, ᱢᱮᱱᱠᱷᱟᱱ ᱱᱩᱭ ᱢᱟ ᱢᱮᱱᱮᱫ ᱠᱟᱱ ᱪᱮᱫ? ᱵᱟᱵᱮᱱ ᱜᱩᱡᱩᱜᱼᱟ, ᱤᱥᱚᱨ ᱞᱮᱠᱟᱜ ᱵᱮᱱ᱾" ᱱᱚᱜᱼᱚ ᱱᱚᱣᱟ ᱠᱟᱛᱷᱟ ᱜᱮ ᱡᱩᱫᱤ ᱯᱩᱥᱴᱟᱹᱣ ᱞᱮᱠᱷᱟᱡ, ᱡᱮᱞᱮᱠᱟ ᱥᱠᱩᱞ ᱨᱮ ᱜᱤᱫᱽᱨᱟᱹ ᱠᱚ ᱪᱮᱫ ᱮᱫ ᱠᱟᱱᱟ ᱡᱟᱦᱟᱱᱟᱜ, ᱡᱟᱫᱩ ᱵᱟᱠᱚ ᱯᱩᱥᱴᱟᱹᱜ ᱠᱷᱟᱡ ᱢᱟᱦᱟᱥᱚᱭ ᱠᱚ ᱪᱤᱠᱟ ᱠᱚᱣᱟ ᱠᱚ? ᱠᱩᱞᱤ ᱠᱚᱣᱟ ᱠᱚ, "ᱢᱟᱦᱟᱥᱚᱭ, ᱱᱚᱣᱟ ᱞᱟᱹᱭᱟᱹᱧ ᱢᱮ, ᱵᱟᱹᱧ ᱵᱩᱡᱷᱟᱹᱣ ᱫᱟ᱾" ᱚᱱᱟ ᱞᱮᱠ ᱛᱟᱦᱮᱸ ᱠᱟᱱᱟ ᱱᱚᱰᱮ ᱟᱫᱟᱢ ᱟᱨ ᱦᱟᱣᱟ᱾ ᱟᱢ ᱫᱚᱢ ᱨᱚᱲ ᱠᱟᱫᱟ, ᱡᱚᱢ ᱞᱮ ᱦᱤᱞᱳᱜ ᱵᱮᱱ ᱪᱤᱠᱟᱹᱜᱼᱟ? ᱜᱩᱡᱩᱜᱼᱟ᱾ ᱢᱮᱱᱠᱷᱟᱱ ᱱᱩᱭ ᱢᱟᱭ ᱢᱮᱱᱮᱫ ᱠᱟᱱ, ᱵᱟᱵᱮᱱ ᱜᱩᱡᱩᱜᱼᱟ, ᱢᱮᱫ ᱥᱟᱲᱚᱜᱼᱟ, ᱤᱥᱚᱨ ᱞᱮᱠᱟᱜ ᱵᱮᱱ᱾ ᱡᱟᱵᱠᱤ ᱩᱱᱠᱤᱱ ᱢᱟ ᱞᱟᱦᱟ ᱠᱷᱚᱡ ᱜᱮ ᱤᱥᱚᱨ ᱵᱟᱨᱟᱵᱟᱨᱤ, ᱤᱥᱚᱨ ᱞᱮᱠᱟ ᱠᱤᱱ ᱵᱮᱱᱟᱣ ᱟᱠᱟᱱ, ᱤᱥᱚᱨ ᱩᱨᱜᱟᱹᱱ ᱢᱩᱴᱷᱟᱹᱱ ᱛᱮ᱾ ᱟᱫᱚ ᱱᱚᱣᱟ ᱫᱚ ᱪᱤᱠᱟᱛᱮ ᱱᱚᱝᱠᱟᱭ ᱨᱚᱲ ᱫᱟᱲᱮᱭᱟᱜ ᱠᱟᱱᱟ? ᱤᱥᱚᱨ ᱡᱩᱫᱤ ᱠᱤᱱ ᱠᱩᱞᱤ ᱯᱩᱪᱷᱟᱹᱣ ᱞᱮᱠᱷᱟᱱ, ᱯᱟᱥᱮᱡ ᱱᱚᱣᱟ ᱠᱟᱹᱭ ᱫᱚ ᱯᱟᱥᱮᱡ ᱵᱟᱝ ᱦᱩᱭ ᱠᱚᱜᱼᱟ᱾ ᱱᱚᱝᱠᱟ ᱵᱩᱡᱷᱟᱹᱜ ᱠᱟᱱᱟ᱾ ᱟᱨ ᱢᱤᱫᱴᱮᱱ ᱠᱟᱛᱷᱟ, ᱟᱨ ᱟᱫᱟᱢ ᱫᱚᱭ ᱵᱩᱡᱽ ᱠᱮᱫᱟ, ᱦᱟᱣᱟ ᱫᱚ ᱟᱡ ᱠᱷᱚᱡ ᱮ ᱪᱤᱠᱟᱣ ᱠᱟᱱᱟᱭ? ᱪᱟᱞᱟᱣ ᱯᱷᱟᱨᱟᱠ ᱠᱟᱱᱟᱭ᱾ ᱪᱟᱞᱟᱣ ᱯᱷᱟᱨᱟᱠ ᱠᱟᱱᱟᱭ᱾ ᱪᱟᱞᱟᱣ ᱯᱷᱟᱨᱟᱠᱚᱜ ᱞᱟᱹᱜᱤᱫ ᱵᱟᱝ ᱛᱟᱦᱮᱸ ᱠᱟᱱᱟ᱾ ᱟᱨ ᱛᱟᱭᱚᱢ ᱛᱮ ᱱᱚᱣᱟ ᱦᱚᱸᱭ ᱵᱟᱰᱟᱭ ᱠᱮᱫᱟ ᱡᱮ ᱱᱩᱭ ᱦᱟᱣᱟ ᱫᱚ ᱪᱤᱠᱟ ᱠᱮᱫᱟᱭ, ᱚᱱᱟ ᱡᱚ ᱫᱚ ᱡᱚᱢ ᱟᱠᱟᱫᱟᱭ᱾ ᱟᱫᱟᱢ ᱫᱚᱭ ᱵᱩᱡᱷᱟᱹᱣ ᱠᱮᱫᱟ ᱱᱤᱛᱚᱜ ᱫᱚ ᱪᱤᱠᱟᱭᱱᱟ, ᱠᱟᱹᱭ ᱫᱚ ᱵᱚᱞᱮ᱾ ᱢᱮᱱᱠᱷᱟᱱ ᱱᱩᱭ ᱟᱫᱟᱢ ᱩᱱᱤ ᱠᱟᱹᱭ ᱠᱮᱫ ᱠᱷᱟᱡ ᱱᱩᱭ ᱟᱡ ᱦᱚᱸᱭ ᱵᱟᱪᱷᱟᱣ ᱮᱱᱟ ᱪᱤᱠᱟᱭ ᱞᱟᱹᱜᱤᱫ? ᱡᱚᱢ ᱞᱟᱹᱜᱤᱫ ᱟᱨ ᱠᱟᱹᱭ ᱞᱟᱹᱜᱤᱫ᱾ ᱚᱱᱟ ᱯᱩᱥᱴᱟᱹᱣ ᱛᱮ ᱚᱱᱟ ᱤ ᱡᱤ ᱦᱳᱣᱟᱭᱤᱴ ᱟᱜ ᱯᱩᱛᱷᱤ ᱨᱮ ᱚᱞ ᱟᱠᱟᱱᱟ ᱚᱱᱠᱟ᱾ ᱦᱮᱸ, ᱟᱫᱚ ᱵᱚᱱ ᱧᱮᱞ ᱫᱟᱲᱮᱭᱟᱜ ᱠᱟᱱᱟ ᱱᱚᱰᱮ, ᱚᱱᱟ ᱤᱭᱟᱹᱛᱮ ᱚᱠᱟᱴᱟᱜ ᱥᱤᱠᱷᱱᱟᱹᱛ ᱤᱥᱚᱨᱮ ᱮᱢᱚᱜ ᱠᱟᱱ, ᱟᱵᱚ ᱠᱚ ᱢᱟᱱᱰᱤ ᱨᱮᱱ ᱠᱚ, ᱟᱵᱚᱨᱮᱱ ᱜᱤᱫᱽᱨᱟᱹ ᱠᱚ, ᱚᱱᱟ ᱜᱮᱵᱚᱱ ᱪᱤᱠᱟ ᱠᱚᱵᱚᱱ ᱪᱮᱫ ᱟᱠᱚ᱾ ᱡᱟᱦᱟᱸᱭ ᱱᱚᱝᱠᱟᱱᱟᱜ ᱵᱷᱩᱞ ᱥᱤᱠᱷᱱᱟᱹᱛ ᱥᱮ ᱡᱟᱦᱟᱱᱟᱜ ᱠᱚ ᱢᱮᱱ, ᱚᱱᱟ ᱫᱚᱵᱚᱱ ᱪᱤᱠᱟᱹᱭᱟᱵᱚᱱ, ᱯᱩᱲᱪᱷᱟᱹᱣ ᱛᱮ ᱚᱱᱟ ᱨᱮᱭᱟᱜ ᱥᱟᱹᱨᱤᱭᱟᱜ ᱛᱮ ᱵᱚᱱ ᱵᱟᱰᱟᱭ ᱧᱟᱢ ᱢᱟ᱾ ᱵᱤᱥᱮᱥ ᱠᱟᱭᱛᱮ ᱚᱱᱟ ᱥᱚᱥᱛᱚᱨ ᱨᱮᱜᱮ ᱵᱚᱱ ᱰᱩᱸᱰᱷᱟᱹᱣ ᱪᱮᱫ ᱚᱞ ᱟᱠᱟᱱᱟ, ᱚᱱᱟ ᱞᱮᱠᱟ ᱜᱮᱵᱚᱱ ᱪᱮᱠᱟᱭ ᱢᱟ᱾ ᱥᱚᱭᱛᱟᱱ ᱫᱚ ᱟᱭᱢᱟ ᱚᱠᱛᱮ ᱚᱱᱟ ᱥᱚᱥᱛᱚᱨ ᱨᱮᱭᱟᱜ ᱠᱟᱛᱷᱟ ᱜᱮ ᱪᱤᱠᱟᱹᱭ ᱠᱟᱱᱟᱭ, ᱡᱷᱟᱹᱞᱤ ᱞᱮᱠᱟᱭ ᱮᱫᱮ ᱵᱮᱫᱮᱭᱮᱫ ᱠᱟᱱᱟ᱾ ᱟᱨ ᱟᱵᱚᱣᱟᱜ ᱵᱚᱦᱚᱜ ᱨᱮ ᱚᱱᱠᱟᱱᱟᱜ ᱠᱚ ᱟᱫᱮᱨᱮᱫ ᱠᱟᱱᱟ, ᱡᱮᱢᱚᱱ ᱟᱵᱚ ᱫᱤᱜᱫᱷᱟᱹᱭ ᱵᱚᱱ ᱤᱥᱚᱨ ᱵᱤᱨᱩᱫᱽ ᱨᱮ, ᱟᱨ ᱚᱱᱠᱟᱛᱮ ᱠᱟᱹᱭ ᱨᱮ ᱟᱹᱭᱩᱨ ᱵᱚᱱᱟ᱾ ᱟᱫᱚ ᱱᱚᱜᱼᱚ ᱱᱚᱣᱟ ᱜᱮ ᱨᱚᱲᱤᱧ ᱢᱮᱱᱮᱫ ᱠᱟᱱ ᱛᱟᱦᱮᱸ ᱠᱟᱱ᱾ ᱥᱟᱹᱨᱤᱜᱮ ᱟᱹᱰᱤ ᱢᱚᱡᱽ ᱥᱚᱢᱵᱟᱫ ᱟᱫᱚᱜ᱾ ᱩᱱᱠᱤᱱ ᱫᱚ ᱩᱱᱤᱭᱟᱜ ᱦᱩᱠᱩᱢ ᱵᱮᱵᱟᱛᱟᱣ ᱠᱟᱛᱮ ᱠᱤᱱ ᱟᱫ ᱠᱮᱫ ᱛᱟᱭᱟ ᱩᱱᱤᱭᱟᱜ ᱠᱟᱛᱷᱟ᱾ ᱩᱱᱤᱭᱟᱜ ᱠᱟᱛᱷᱟ ᱵᱟᱹᱠᱤᱱ ᱫᱚᱦᱚ ᱞᱮᱫ ᱛᱟᱭᱟ, ᱢᱮᱱᱠᱷᱟᱱ ᱚᱠᱚᱭᱴᱟᱜ ᱟᱹᱱᱟᱹᱲᱤ ᱛᱟᱦᱮᱸ ᱞᱮᱱᱟ ᱩᱱᱤᱭᱟᱜ ᱜᱮᱠᱤᱱ ᱫᱚᱦᱚ ᱠᱮᱫᱟ᱾ ᱢᱮᱱᱠᱷᱟᱱ ᱥᱟᱹᱨᱤᱜᱮ ᱩᱱᱠᱤᱱ ᱜᱮ ᱤᱥᱚᱨ ᱵᱟ ᱠᱮ ᱠᱩᱞᱤ ᱡᱟᱹᱨᱩᱲ ᱛᱟᱦᱮᱸ ᱞᱮᱱᱟ᱾ ᱟᱫᱚ ᱱᱤᱛ ᱦᱚᱸ ᱟᱵᱚ ᱥᱚᱱᱛᱚᱨ ᱛᱮᱵᱚᱱ ᱛᱟᱦᱮᱱ ᱢᱟ᱾ ᱟᱭᱢᱟ ᱞᱮᱠᱟᱱᱟᱜ ᱚᱱᱠᱟ ᱦᱩᱭᱩᱜ ᱠᱟᱱᱟ, ᱡᱩᱫᱤ ᱚᱠᱟᱴᱟᱜ ᱵᱟᱵᱚᱱ ᱵᱩᱡᱷᱟᱹᱣ ᱠᱷᱟᱡ, ᱟᱵᱚ ᱛᱟᱞᱟᱨᱮ ᱟᱭᱢᱟ ᱞᱮᱠᱟᱱᱟᱜ ᱚᱱᱠᱟᱱ ᱠᱚ ᱩᱰᱩᱠᱚᱜᱼᱟ, ᱵᱩᱡᱷᱟᱹᱣ ᱠᱚ᱾ ᱟᱫᱚ ᱟᱵᱚ ᱥᱚᱱᱛᱚᱨ ᱛᱮ ᱛᱟᱦᱮᱱ ᱦᱩᱭᱩᱜ ᱛᱟᱵᱚᱱᱟ᱾ ᱚᱠᱟᱴᱟᱜ ᱵᱟᱵᱚᱱ ᱵᱩᱡᱷᱟᱹᱣ ᱫᱟ, ᱚᱱᱟ ᱟᱵᱚ ᱤᱥᱚᱨ ᱵᱟᱵᱟ ᱵᱚᱱ ᱠᱩᱞᱤᱭᱮᱭᱟ, ᱥᱮ ᱵᱟᱭᱵᱮᱞ ᱵᱚᱱ ᱯᱟᱲᱦᱟᱜᱼᱟ, ᱡᱮᱢᱚᱱ ᱟᱵᱚ ᱯᱩᱥᱴᱟᱹᱣ ᱛᱮᱵᱚᱱ ᱵᱩᱡᱷᱟᱹᱣ᱾ ᱟᱫᱚ ᱫᱮᱞᱟ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱵᱩᱫᱷᱵᱟᱨ ᱨᱮᱱᱟᱜ ᱯᱟᱴ ᱨᱮ ᱚᱸᱰᱮ ᱢᱮᱱᱫᱟ, ᱟᱫ ᱟᱠᱟᱱᱟᱜ ᱧᱟᱢ ᱨᱩᱣᱟᱹᱲ, ᱟᱫ ᱟᱠᱟᱱᱟᱜ ᱧᱟᱢ ᱨᱩᱣᱟᱹᱲ᱾ ᱟᱫᱚ ᱱᱚᱣᱟ ᱫᱚ ᱪᱮᱫ ᱟᱫ ᱞᱮᱱᱟ ᱟᱨ ᱪᱮᱫ ᱞᱮᱠᱟᱛᱮ, ᱥᱮ ᱚᱠᱚᱭ ᱟᱫ ᱠᱮᱫᱟ ᱥᱮ ᱟᱨ ᱚᱠᱚᱭ ᱧᱟᱢ ᱨᱩᱣᱟᱹᱲ ᱠᱮᱫᱟ? ᱟᱫᱚ ᱢᱟᱦᱟᱥᱚᱭ ᱡᱩᱱᱟᱹᱥ, ᱞᱟᱹᱭ ᱯᱩᱥᱴᱟᱹᱣ ᱵᱚᱱ ᱢᱮ ᱱᱚᱰᱮ᱾ ᱴᱷᱤᱠ ᱜᱮᱭᱟ, ᱟᱹᱰᱤ ᱥᱟᱨᱦᱟᱣ᱾ ᱛᱚ ᱱᱚᱰᱮ ᱟᱵᱚ ᱞᱟᱦᱟᱱᱟᱜ ᱚᱠᱟᱴᱟᱜ ᱥᱳᱢᱵᱟᱨ ᱟᱨ ᱢᱚᱝᱜᱚᱞᱵᱟᱨ ᱨᱮᱭᱟᱜ ᱯᱟᱴ ᱨᱮᱵᱚᱱ ᱯᱟᱲᱦᱟᱣ ᱨᱮ ᱯᱟᱥᱮᱡ ᱟᱹᱰᱤ ᱢᱚᱡᱽ ᱵᱚᱱ ᱵᱩᱡᱷᱟᱹᱣ ᱠᱮᱫᱟ, ᱟᱫᱟᱢ ᱦᱟᱣᱟ ᱟᱨ ᱵᱤᱧ ᱪᱮᱫ ᱞᱮᱠᱟᱛᱮ ᱩᱱᱠᱤᱱ ᱛᱟᱞᱟᱨᱮᱭ ᱵᱚᱞᱚᱜ ᱠᱟᱱᱟ, ᱩᱱᱠᱤᱱ ᱫᱚ ᱤᱥᱥᱚᱨ ᱴᱷᱮᱱ ᱠᱷᱚᱱ ᱠᱤᱱ ᱵᱷᱤᱸᱜᱲᱟᱹᱣ ᱦᱚᱪᱚᱜ ᱠᱟᱱᱟ ᱵᱤᱧᱟᱜ ᱰᱮᱡ ᱰᱮᱡ ᱠᱟᱛᱷᱟ ᱦᱚᱛᱮ ᱛᱮ, ᱟᱨ ᱚᱠᱟ ᱫᱚ ᱦᱟᱣᱟ ᱚᱱᱟᱨᱮᱭ ᱵᱤᱥᱣᱟᱹᱥ ᱟᱫᱟ ᱥᱮ ᱚᱱᱟᱭ ᱯᱟᱹᱛᱭᱟᱹᱣ ᱟᱫᱟ ᱦᱚᱛᱮ ᱛᱮ᱾ ᱛᱮᱦᱮᱧ ᱟᱵᱚ ᱵᱚᱱ ᱧᱮᱞ ᱠᱮᱫᱟ ᱪᱮᱫ ᱞᱮᱠᱟ ᱵᱤᱧᱟᱜ ᱠᱟᱛᱷᱟ ᱨᱮ ᱦᱟᱣᱟ ᱫᱚᱭ ᱵᱤᱥᱣᱟᱹᱥ ᱮᱱᱟ ᱟᱨ ᱚᱱᱟᱛᱮ ᱤᱥᱥᱚᱨ ᱨᱮ ᱚᱠᱟᱴᱟᱜ ᱛᱟᱦᱮᱸ ᱠᱟᱱ ᱛᱟᱭ ᱥᱮ ᱤᱥᱥᱚᱨ ᱠᱷᱚᱱ ᱚᱠᱟ ᱪᱮᱪᱮᱫ ᱟᱭ ᱧᱟᱢ ᱟᱠᱟᱫ ᱛᱟᱦᱮᱸ ᱠᱟᱱ, ᱚᱱᱟ ᱨᱮᱫᱚ ᱪᱤᱠᱟ ᱫᱤᱜᱫᱷᱟᱹᱭ ᱤᱫᱤᱭᱟ᱾ ᱟᱨ ᱚᱠᱟᱴᱟᱜ ᱵᱤᱧᱟᱜ ᱠᱟᱛᱷᱟ ᱨᱮᱜᱮ ᱪᱟᱞᱟᱣ ᱮᱱᱛᱮ ᱩᱱᱠᱤᱱ ᱫᱚ ᱪᱤᱠᱟ ᱤᱥᱥᱚᱨ ᱛᱩᱞᱩᱡ ᱡᱚᱲᱟᱣ ᱛᱟᱦᱮᱸ ᱠᱟᱱᱟ, ᱚᱱᱟ ᱫᱚᱠᱤᱱ ᱟᱫ ᱠᱮᱫᱟ᱾ ᱤᱥᱥᱚᱨ ᱛᱩᱞᱩᱡ ᱚᱠᱟᱴᱟᱜ ᱞᱟᱦᱟ ᱤᱱᱟᱹᱜ ᱥᱚᱢᱯᱚᱨᱠᱚ ᱛᱟᱦᱮᱸ ᱠᱟᱱ ᱛᱟᱹᱠᱤᱱᱟ, ᱥᱚᱢᱵᱚᱱᱫᱷ ᱛᱟᱦᱮᱸ ᱠᱟᱱ ᱛᱟᱹᱠᱤᱱᱟ, ᱚᱱᱟ ᱫᱚ ᱩᱱᱠᱤᱱ ᱴᱷᱮᱱ ᱠᱷᱚᱱ ᱨᱟᱹᱯᱩᱫ ᱦᱚᱪᱚᱭᱮᱱᱟ᱾ ᱟᱨ ᱟᱵᱚ ᱡᱩᱫᱤ ᱵᱟᱭᱵᱮᱞ ᱵᱚᱱ ᱧᱮᱞ ᱤᱫᱤ ᱠᱷᱟᱡ, ᱚᱱᱟᱨᱮ ᱪᱮᱫ ᱮ ᱞᱟᱹᱭ ᱟᱵᱚᱱ ᱠᱟᱱᱟ? ᱩᱱᱠᱤᱱ ᱫᱚ ᱮᱫᱮᱱ ᱵᱟᱜᱽᱣᱟᱱ ᱠᱷᱚᱱ ᱠᱤᱱ ᱞᱟᱜᱟ ᱩᱰᱩᱠ ᱦᱚᱪᱚᱜ ᱠᱟᱱᱟ᱾ ᱟᱨ ᱵᱟᱭᱵᱮᱞ ᱨᱮ ᱱᱚᱣᱟ ᱦᱚᱸ ᱵᱤᱵᱚᱨᱚᱱᱮ ᱮᱢᱟᱵᱚᱱ ᱠᱟᱱᱟ ᱡᱮ ᱚᱱᱟ ᱮᱫᱮᱱ ᱵᱟᱜᱽᱣᱟᱱ ᱨᱮᱫᱚ ᱪᱤᱠᱟ ᱫᱩᱛ ᱠᱚᱠᱚ ᱛᱟᱦᱮᱸ ᱠᱟᱱᱟ ᱚᱱᱟ ᱦᱚᱨᱦᱚᱭ ᱞᱟᱹᱜᱤᱫ ᱛᱮ᱾ ᱛᱚ ᱱᱚᱰᱮ ᱟᱵᱚ ᱥᱟᱵᱟᱛ ᱥᱠᱩᱞ ᱨᱮᱵᱚᱱ ᱧᱟᱢᱮᱫ ᱠᱟᱱᱟ ᱡᱮ ᱚᱱᱟ ᱟᱫ ᱟᱠᱟᱱᱟᱜ ᱫᱚ ᱪᱤᱠᱟ ᱮᱫᱮᱱ ᱵᱟᱜᱽᱣᱟᱱ ᱨᱮ ᱩᱱᱤ ᱤᱥᱥᱚᱨᱟᱜ ᱦᱩᱠᱩᱢ ᱵᱮᱵᱟᱛᱟᱣ ᱦᱚᱛᱮ ᱛᱮ ᱥᱮ ᱤᱥᱥᱚᱨᱟᱜ ᱥᱤᱠᱷᱱᱟᱹᱛ ᱥᱤᱠᱷᱟᱹᱣᱱᱟ ᱠᱚ ᱵᱮᱵᱟᱛᱟᱣ ᱦᱚᱛᱮ ᱛᱮ ᱟᱫᱟᱢ ᱦᱟᱣᱟ ᱫᱚ ᱩᱱᱤ ᱛᱩᱞᱩᱡ ᱡᱚᱲᱟᱣ, ᱩᱱᱤ ᱛᱩᱞᱩᱡ ᱥᱚᱢᱯᱚᱨᱠᱚ, ᱚᱠᱟᱴᱟᱜ ᱮᱫᱮᱱ ᱩᱱᱤ ᱥᱚᱨᱚᱥ ᱵᱟᱜᱽᱣᱟᱱ ᱛᱟᱦᱮᱸ ᱠᱟᱱ, ᱚᱱᱟ ᱠᱷᱚᱱ ᱪᱮᱪᱮᱫᱟᱜ ᱠᱤᱱ ᱧᱟᱢᱮᱫ ᱠᱟᱱ ᱛᱟᱦᱮᱸᱫ, ᱚᱱᱟ ᱠᱚᱫᱚ ᱪᱤᱠᱟ ᱟᱫ ᱦᱚᱪᱚᱭᱮᱱᱟ᱾ ᱢᱮᱱᱠᱷᱟᱱ ᱱᱚᱰᱮ ᱢᱮᱱᱮᱫ ᱠᱟᱱᱟ ᱟᱵᱚ ᱟᱫᱟᱢ ᱦᱟᱣᱟ ᱩᱱᱠᱤᱱ ᱧᱩᱨᱩᱜ ᱞᱟᱦᱟᱨᱮ ᱪᱮᱫ ᱞᱮᱠᱟ ᱤᱥᱥᱚᱨ ᱛᱩᱞᱩᱡ ᱡᱚᱲᱟᱣ ᱠᱤᱱ ᱛᱟᱦᱮᱸ ᱠᱟᱱᱟ, ᱪᱮᱫ ᱞᱮᱠᱟ ᱩᱱᱠᱤᱱ ᱠᱤᱱ ᱧᱩᱨ ᱮᱱᱟ, ᱚᱱᱟ ᱵᱟᱵᱚᱫ ᱨᱮᱵᱚᱱ ᱯᱟᱲᱦᱟᱣ ᱞᱮᱠᱷᱟᱡ ᱟᱵᱚ ᱱᱤᱛᱚᱜ ᱟᱜ ᱫᱤᱱ ᱨᱮᱭᱟᱜ ᱥᱤᱠᱷᱟᱹᱣᱱᱟ ᱥᱮ ᱪᱮᱪᱮᱫ ᱵᱟᱵᱚᱫ ᱨᱮᱵᱚᱱ ᱧᱟᱢᱮᱫ ᱠᱟᱱᱟ, ᱥᱮᱵᱚᱱ ᱵᱟᱰᱟᱭ ᱩᱨᱩᱢ ᱫᱟᱲᱮᱭᱟᱜ ᱠᱟᱱᱟ ᱡᱮ ᱟᱵᱚ ᱫᱚ ᱪᱮᱫ ᱪᱮᱫ ᱡᱟᱹᱨᱩᱲ ᱛᱟᱵᱚᱱᱟ, ᱤᱥᱥᱚᱨ ᱴᱷᱮᱱ ᱠᱷᱚᱱ ᱪᱮᱫ ᱵᱚᱱ ᱪᱮᱫᱟ᱾ ᱟᱨ ᱱᱚᱰᱮ ᱚᱱᱟ ᱛᱮᱜᱮ ᱞᱟᱹᱭ ᱟᱵᱚᱱ ᱠᱟᱱᱟ ᱟᱵᱚ ᱫᱚ ᱪᱮᱫ ᱞᱮᱠᱟ ᱚᱱᱟ ᱛᱮᱵᱚᱱ ᱧᱟᱢ ᱨᱩᱣᱟᱹᱲ ᱫᱟᱲᱮᱭᱟᱜᱼᱟ᱾ ᱱᱚᱰᱮ ᱢᱮᱱᱮᱫ ᱠᱟᱱᱟ ᱢᱟᱱᱣᱟ ᱞᱮᱠᱟᱛᱮ ᱟᱵᱚ ᱤᱥᱥᱚᱨ ᱠᱷᱚᱱ ᱥᱟᱺᱜᱤᱧ ᱜᱮ ᱢᱮᱱᱟᱜ ᱵᱚᱱᱟ᱾ ᱟᱫᱟᱢ ᱦᱟᱣᱟ ᱫᱚ ᱤᱥᱥᱚᱨ ᱛᱩᱞᱩᱡ ᱥᱟᱶ ᱥᱟᱶ ᱠᱤᱱ ᱛᱟᱦᱮᱱ ᱠᱟᱱ ᱛᱟᱦᱮᱱᱟ, ᱥᱮ ᱩᱱᱤ ᱛᱩᱞᱩᱡ ᱥᱟᱶ ᱨᱮᱠᱤᱱ ᱜᱟᱯᱟᱞ ᱢᱟᱨᱟᱜ ᱠᱟᱱ ᱛᱟᱦᱮᱱᱟ, ᱥᱤᱫᱷᱟᱹ ᱥᱤᱫᱷᱤ ᱟᱢᱱᱟ ᱥᱟᱢᱱᱟ ᱠᱤᱱ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱩᱱᱠᱤᱱ ᱫᱚ ᱵᱮᱵᱟᱛᱟᱣ ᱦᱚᱛᱮ ᱛᱮ ᱚᱸᱰᱮ ᱠᱤᱱ ᱯᱷᱟᱨᱟᱠ ᱦᱚᱪᱚᱭᱮᱱᱟ᱾ ᱢᱮᱱᱠᱷᱟᱱ ᱱᱚᱰᱮᱭ ᱞᱟᱹᱭ ᱟᱵᱚᱱ ᱠᱟᱱᱟ ᱡᱮ ᱟᱵᱚ ᱫᱚ ᱡᱤᱥᱩ ᱢᱟᱹᱥᱤ ᱦᱚᱛᱮ ᱛᱮ ᱚᱱᱟ ᱫᱚ ᱪᱮᱫ ᱵᱚᱱ ᱪᱤᱠᱟᱹᱭᱮᱫ ᱠᱟᱱᱟ? ᱵᱚᱱ ᱧᱟᱢ ᱨᱩᱣᱟᱹᱲᱮᱫ ᱠᱟᱱᱟ ᱵᱚᱱ᱾ ᱟᱨ ᱱᱚᱰᱮ ᱢᱮᱱᱮᱫ ᱠᱟᱱᱟ ᱩᱱᱤ ᱫᱚ ᱡᱤᱭᱚᱱ ᱟᱨ ᱤᱥᱥᱚᱨ ᱵᱷᱚᱠᱛᱤ ᱥᱮᱫ ᱛᱮᱭᱟᱜ ᱥᱟᱱᱟᱢᱟᱜ ᱮ ᱮᱢᱟᱵᱚᱱ ᱠᱟᱱᱟ᱾ ᱡᱤᱥᱩ ᱢᱟᱹᱥᱤ ᱫᱚ ᱟᱭᱟᱜ ᱵᱟᱛᱟᱣ ᱦᱚᱛᱮ ᱛᱮ ᱚᱠᱟᱴᱟᱜ ᱟᱫᱟᱢ ᱦᱟᱣᱟ ᱦᱚᱛᱮ ᱛᱮ ᱟᱫ ᱦᱚᱪᱚ ᱞᱮᱱ, ᱚᱱᱟ ᱫᱚ ᱟᱵᱚᱭ ᱧᱟᱢ ᱨᱩᱣᱟᱹᱲ ᱦᱚᱪᱚᱭᱮᱫ ᱵᱚᱱᱟ ᱟᱨ ᱟᱵᱚ ᱴᱷᱮᱱᱮ ᱟᱹᱜᱩᱭᱮᱫ ᱠᱟᱱᱟ᱾ ᱟᱨ ᱱᱚᱰᱮ ᱵᱟᱭᱵᱮᱞ ᱨᱮ ᱢᱤᱢᱤᱫ ᱜᱚᱴᱮᱱ ᱯᱟᱛᱨᱟᱥ ᱢᱤᱢᱤᱫ ᱜᱚᱴᱮᱱ ᱛᱟᱹᱞᱤᱠᱟᱭ ᱮᱢᱚᱜ ᱠᱟᱱᱟ, ᱚᱠᱟ ᱦᱚᱛᱮ ᱛᱮ ᱟᱵᱚ ᱫᱚ ᱤᱥᱥᱚᱨ ᱨᱮ ᱟᱨᱦᱚᱸ ᱵᱚᱱ ᱡᱚᱲᱟᱣ ᱫᱟᱲᱮᱭᱟᱜᱼᱟ᱾ ᱟᱨ ᱱᱚᱣᱟ ᱠᱚ ᱢᱩᱫᱽ ᱨᱮᱫᱚ ᱪᱮᱫ ᱠᱟᱱᱟ? ᱵᱤᱥᱣᱟᱹᱥ, ᱥᱚᱨᱚᱥ ᱜᱩᱱ, ᱵᱟᱰᱟᱭ, ᱥᱟᱢᱵᱲᱟᱣ, ᱤᱥᱥᱚᱨ ᱵᱷᱚᱠᱛᱤ ᱟᱨ ᱥᱟᱨᱮᱡᱟᱜ ᱠᱚ᱾ ᱟᱨ ᱱᱚᱰᱮ ᱢᱮᱱᱮᱫ ᱠᱟᱱᱟ, ᱚᱱᱟ ᱠᱚ ᱢᱩᱫᱽ ᱨᱮ ᱪᱤᱠᱟ? ᱡᱤᱥᱩ ᱢᱟᱹᱥᱤ ᱵᱟᱰᱟᱭ, ᱚᱱᱟ ᱦᱚᱸ ᱢᱤᱫᱴᱮᱡ ᱠᱟᱛᱷᱟ ᱠᱟᱱᱟ᱾ ᱟᱨ ᱛᱤᱱ ᱨᱮ ᱟᱵᱚ ᱡᱤᱥᱩ ᱢᱟᱹᱥᱤ ᱵᱚᱱ ᱵᱟᱰᱟᱭᱮᱭᱟ, ᱚᱱᱟ ᱦᱚᱛᱮ ᱛᱮ ᱟᱵᱚ ᱫᱚ ᱪᱤᱠᱟ? ᱤᱥᱥᱚᱨ ᱛᱩᱞᱩᱡ ᱚᱠᱟᱴᱟᱜ ᱟᱵᱚᱣᱟᱜ ᱡᱚᱱᱚᱲᱟᱣ ᱛᱟᱦᱮᱸ ᱠᱟᱱ, ᱥᱮ ᱟᱫᱟᱢ ᱦᱟᱣᱟ ᱚᱠᱟᱴᱟᱜ ᱠᱤᱱ ᱟᱫ ᱞᱮᱫ, ᱚᱱᱟ ᱫᱚ ᱟᱨ ᱵᱚᱱ ᱧᱟᱢ ᱨᱩᱣᱟᱹᱲᱮᱫ ᱠᱟᱱᱟ᱾ ᱟᱨ ᱥᱮ ᱮᱴᱟᱜ ᱠᱚᱦᱚᱸ ᱚᱱᱟ ᱵᱚᱱ ᱞᱟᱹᱭ ᱦᱟᱹᱴᱤᱧ ᱫᱟᱲᱮᱭᱟᱠᱚ ᱠᱟᱱᱟ, ᱩᱱᱠᱩ ᱦᱚᱸ ᱡᱮᱢᱚᱱ ᱤᱥᱥᱚᱨ ᱛᱩᱞᱩᱡ ᱡᱚᱲᱟᱣ ᱠᱚ ᱫᱚᱦᱚ ᱫᱟᱲᱮᱭᱟᱜ᱾ ᱟᱫᱚ ᱱᱚᱣᱟ ᱜᱮ ᱤᱧ ᱥᱮᱫ ᱠᱷᱚᱱ ᱤᱧ ᱞᱟᱹᱭ ᱠᱮᱫᱟ᱾ ᱟᱫᱚ ᱟᱨᱦᱚᱸ ᱯᱟᱥᱴᱚᱨ ᱢᱮᱱᱟᱭᱟ, ᱢᱟᱦᱟᱥᱚᱭ ᱢᱮᱱᱟᱭᱟ, ᱩᱱᱠᱤᱱ ᱴᱷᱮᱱ ᱠᱷᱚᱱ ᱡᱩᱫᱤ ᱢᱮᱱᱟᱜ ᱠᱷᱟᱱ᱾ ᱟᱸᱡᱚᱢ ᱠᱮᱫᱟ ᱵᱚᱱ ᱵᱚᱭᱦᱟ ᱡᱩᱱᱮᱥ ᱦᱚᱛᱮᱛᱮ᱾ ᱥᱟᱹᱨᱤᱜᱮ ᱚᱱᱮ ᱚᱠᱟᱴᱟᱜ ᱤᱥᱥᱚᱨᱟᱜ ᱯᱚᱱᱛᱷᱟ ᱛᱟᱦᱮᱸ ᱠᱟᱱ, ᱢᱟᱱᱣᱟ ᱮᱫᱮᱱ ᱵᱟᱜᱟᱱ ᱨᱮ ᱫᱚᱦᱚ ᱠᱟᱛᱮ ᱡᱮᱢᱚᱱ ᱢᱤᱫᱴᱮᱡ ᱠᱩᱥᱤ ᱨᱟᱹᱥᱠᱟᱹ ᱨᱮᱭᱟᱜ ᱡᱤᱭᱚᱱ ᱠᱤᱱ ᱠᱷᱮᱢᱟᱣ, ᱟᱨ ᱱᱚᱝᱠᱟᱱᱟᱜ ᱡᱤᱭᱚᱱ ᱠᱤᱱ ᱠᱷᱮᱢᱟᱣ, ᱚᱱᱮ ᱤᱥᱥᱚᱨ ᱛᱩᱞᱩᱡ ᱛᱟᱦᱮᱱ ᱡᱟᱣᱜᱮ, ᱱᱚᱜᱼᱚ ᱱᱚᱣᱟ ᱫᱚ ᱪᱤᱠᱟᱭᱮᱱᱟ? ᱠᱟᱹᱭ ᱛᱟᱭᱚᱢ ᱫᱚ ᱟᱫ ᱴᱷᱤᱠ ᱠᱟᱱᱟ᱾ ᱚᱱᱟ ᱮᱫᱮᱱ ᱵᱟᱜᱽᱣᱟᱱ ᱦᱚᱸ ᱟᱵᱚ ᱠᱷᱚᱱ ᱫᱚ ᱪᱤᱠᱟᱭᱮᱱᱟ? ᱟᱫ ᱮᱱᱟ᱾ ᱢᱮᱱᱠᱷᱟᱱ ᱱᱤᱛᱚᱜ ᱤᱥᱥᱚᱨᱟᱜ ᱯᱚᱱᱛᱷᱟ, ᱢᱟᱨᱟᱝ ᱯᱚᱱᱛᱷᱟ ᱢᱮᱱᱟᱜᱼᱟ, ᱚᱱᱟ ᱟᱨᱦᱚᱸ ᱵᱮᱱᱟᱣ ᱟᱹᱨᱩᱭ ᱞᱟᱹᱜᱤᱫ ᱥᱮ ᱟᱡ ᱴᱷᱮᱱ ᱟᱨᱦᱚᱸ ᱟᱹᱜᱩ ᱵᱚᱱ ᱞᱟᱹᱜᱤᱫ ᱥᱚᱥᱛᱚᱨ ᱨᱮᱵᱚᱱ ᱧᱮᱞ ᱞᱮᱠᱷᱟᱡ, ᱫᱚᱥᱟᱨ ᱯᱟᱛᱨᱟᱥ 1 ᱨᱮᱭᱟᱜ 3 ᱠᱷᱚᱱ 11 ᱨᱮ ᱢᱤᱫ ᱵᱟᱨ ᱠᱟᱛᱷᱟ ᱚᱱᱮ ᱞᱟᱹᱭᱟᱫ ᱵᱚᱱ, ᱱᱟᱥᱮᱭᱟᱜ ᱯᱟᱲᱦᱟᱣ ᱟᱸᱡᱚᱢ ᱢᱮᱱᱮᱫ ᱠᱟᱱ ᱱᱚᱰᱮ, ᱫᱚᱥᱟᱨ ᱯᱟᱛᱨᱟᱥ 1 ᱨᱮᱭᱟᱜ 3 ᱠᱷᱚᱱ ᱱᱚᱰᱮᱧ ᱢᱮᱱᱮᱫ ᱠᱟᱱᱟ, ᱢᱮᱱᱮᱫ ᱠᱟᱱᱟᱭ ᱱᱚᱰᱮ ᱱᱚᱝᱠᱟ ᱞᱮᱠᱟ, ᱩᱱᱤᱭᱟᱜ ᱤᱥᱥᱚᱨ ᱫᱟᱲᱮ ᱫᱚ ᱡᱤᱭᱚᱱ ᱟᱨ ᱤᱥᱥᱚᱨ ᱵᱷᱚᱠᱛᱤ ᱥᱮᱫ ᱛᱮᱭᱟᱜ ᱥᱟᱱᱟᱢᱟᱜ ᱮ ᱫᱟᱱ ᱟᱠᱟᱫ ᱵᱚᱱᱟ᱾ ᱩᱱᱤᱭᱟᱜ ᱵᱟᱰᱟᱭ ᱩᱨᱩᱢ ᱦᱚᱛᱮᱛᱮ ᱚᱱᱮ ᱩᱱᱤ ᱟᱡᱟᱜ ᱱᱤᱡ ᱴᱷᱚᱱᱚᱠ ᱟᱨ ᱥᱚᱨᱚᱥ ᱜᱩᱱ ᱛᱮᱭ ᱦᱚᱦᱚᱣᱟᱫ ᱵᱚᱱ᱾ ᱧᱮᱞ ᱫᱟᱵᱚᱱ ᱱᱚᱰᱮ, ᱩᱱᱤᱭᱟᱜ ᱤᱥᱥᱚᱨ ᱫᱟᱲᱮ ᱫᱚ ᱡᱤᱭᱚᱱ ᱟᱨ ᱤᱥᱥᱚᱨ ᱵᱷᱚᱠᱛᱤ ᱥᱮᱫ ᱛᱮᱭᱟᱜ ᱥᱟᱱᱟᱢᱟᱜ ᱮ ᱫᱟᱱ ᱟᱠᱟᱫ ᱵᱚᱱᱟ᱾ ᱩᱱᱤᱭᱟᱜ ᱵᱟᱰᱟᱭ ᱩᱨᱩᱢ ᱦᱚᱛᱮᱛᱮ ᱚᱱᱮ ᱩᱱᱤ ᱟᱡᱟᱜ ᱱᱤᱡ ᱴᱷᱚᱱᱚᱠ ᱟᱨ ᱥᱚᱨᱚᱥ ᱜᱩᱱ ᱛᱮ ᱪᱤᱠᱟᱹ ᱟᱠᱟᱫ ᱵᱚᱱᱟᱭ? ᱦᱚᱦᱚ ᱟᱠᱟᱫ ᱵᱚᱱᱟᱭ᱾ ᱡᱟᱦᱟᱸ ᱛᱤᱱᱟᱹᱜ ᱮᱫᱮᱱ ᱵᱟᱜᱽᱣᱟᱱ ᱨᱮ ᱟᱫᱟᱢ ᱟᱨ ᱦᱟᱣᱟ ᱠᱤᱱ ᱵᱮᱵᱟᱛᱟᱣ ᱠᱮᱫ, ᱟᱨ ᱵᱚᱱ ᱧᱮᱞ ᱠᱷᱟᱱ ᱥᱚᱥᱛᱚᱨ ᱨᱮ ᱮᱸᱰᱮ ᱜᱮ ᱚᱱᱟ ᱫᱚ ᱵᱟᱝ ᱢᱩᱪᱟᱹᱫ ᱞᱮᱱᱟ᱾ ᱵᱷᱟᱞᱮ ᱜᱮ ᱚᱱᱟ ᱠᱟᱹᱭ ᱨᱮᱭᱟᱜ ᱚᱱᱟ ᱥᱟᱹᱡᱟᱹᱭ ᱢᱮᱱᱟᱜᱼᱟ, ᱠᱩᱲᱟᱹᱭ ᱢᱮᱱᱟᱜᱼᱟ, ᱢᱮᱱᱠᱷᱟᱱ ᱚᱱᱟ ᱠᱷᱚᱡ ᱦᱚᱸ ᱟᱨᱦᱚᱸ ᱤᱥᱥᱚᱨᱟᱜ ᱯᱚᱱᱛᱷᱟ ᱫᱚ ᱥᱚᱨᱚᱥ ᱜᱮᱭᱟ᱾ ᱡᱮᱢᱚᱱ ᱢᱟᱱᱣᱟ ᱫᱚ ᱟᱨᱦᱚᱸ ᱠᱚ ᱪᱤᱠᱟᱹ ᱨᱩᱣᱟᱹᱲᱚᱜ, ᱦᱮᱡ ᱨᱩᱣᱟᱹᱲᱚᱜ ᱠᱚ ᱤᱥᱥᱚᱨ ᱴᱷᱮᱱ᱾ ᱚᱱᱟᱛᱮ ᱤᱥᱥᱚᱨ ᱜᱮ ᱪᱮᱪᱮᱫᱟᱜ ᱥᱮ ᱚᱱᱠᱟᱱᱟᱜ ᱥᱤᱠᱷᱱᱟᱹᱛ ᱠᱚ ᱮᱢ ᱟᱠᱟᱫ ᱵᱚᱱᱟ ᱟᱭᱟᱜ ᱥᱚᱥᱛᱚᱨ ᱨᱮ, ᱚᱱᱮ ᱚᱱᱟ ᱠᱟᱛᱷᱟ ᱠᱚᱵᱚᱱ ᱯᱟᱸᱡᱟ ᱞᱮᱠᱷᱟᱡ ᱥᱮ ᱟᱵᱚᱣᱟᱜ ᱡᱤᱭᱚᱱ ᱨᱮᱵᱚᱱ ᱵᱮᱣᱦᱟᱨ ᱞᱮᱠᱷᱟᱡ, ᱟᱵᱚ ᱫᱚ ᱩᱱᱤ ᱥᱮᱫ ᱵᱚᱱ ᱪᱤᱠᱟᱹ ᱫᱟᱲᱮᱭᱟᱜᱼᱟ ᱵᱚᱱ, ᱦᱮᱡ ᱨᱩᱣᱟᱹᱲ ᱫᱟᱲᱮᱭᱟᱜᱼᱟ ᱵᱚᱱ᱾ ᱦᱩᱠᱩᱢ ᱵᱟᱛᱟᱣ ᱫᱚ ᱟᱹᱰᱤ ᱢᱟᱨᱟᱝᱟᱜ ᱠᱟᱛᱷᱟ ᱠᱟᱱ ᱜᱮᱭᱟ᱾ ᱦᱩᱠᱩᱢ ᱟᱨ ᱢᱚᱨᱚᱱ ᱦᱮᱡ ᱮᱱᱟ, ᱦᱩᱠᱩᱢ ᱵᱮᱵᱟᱛᱟᱣ ᱛᱮ᱾ ᱢᱮᱱᱠᱷᱟᱱ ᱱᱤᱛᱚᱜ ᱵᱚᱱ ᱧᱮᱞ ᱠᱷᱟᱱ ᱦᱩᱠᱩᱢ ᱵᱚᱱ ᱵᱟᱛᱟᱣ ᱞᱮᱠᱷᱟᱱ ᱟᱵᱚ, ᱛᱚ ᱚᱸᱰᱮ ᱵᱚᱱ ᱪᱤᱠᱟ ᱫᱟᱲᱮᱭᱟᱜᱼᱟ ᱵᱚᱱ? ᱦᱮᱡ ᱨᱩᱣᱟᱹᱲ ᱫᱟᱲᱮᱭᱟᱜᱼᱟ ᱵᱚᱱ᱾ ᱵᱮᱵᱟᱛᱟᱣ ᱛᱮᱵᱚᱱ ᱥᱟᱺᱜᱤᱧ ᱮᱱᱟ ᱤᱥᱚᱨ ᱠᱷᱚᱱ, ᱟᱨ ᱱᱤᱛᱚᱜ ᱦᱩᱠᱩᱢ ᱵᱚᱱ ᱵᱟᱛᱟᱣ ᱠᱷᱟᱱ ᱪᱤᱠᱟᱹᱜ ᱟᱵᱚᱱ? ᱤᱥᱚᱨ ᱴᱷᱮᱱ ᱵᱚᱱ ᱦᱮᱡ ᱨᱩᱣᱟᱹᱲᱟ᱾ ᱚᱱᱟᱛᱮ ᱟᱹᱰᱤ ᱡᱟᱹᱨᱩᱲ ᱜᱮᱭᱟ ᱤᱥᱚᱨᱟᱜ ᱵᱟᱛᱟᱣ ᱫᱚ᱾ ᱟᱹᱰᱤ ᱢᱚᱡᱽ, ᱟᱹᱰᱤ ᱢᱚᱡᱽ ᱜᱮᱵᱚᱱ ᱪᱮᱫ ᱤᱫᱤᱭᱮᱫᱟ ᱱᱤᱛ ᱠᱟᱛᱮ ᱫᱚ᱾ ᱟᱫᱚ ᱫᱮᱞᱟ ᱱᱤᱛᱚᱜ ᱵᱚᱱ ᱞᱟᱦᱟ ᱤᱫᱤᱜᱼᱟ ᱟᱨᱦᱚᱸ ᱞᱩᱠᱷᱤᱵᱟᱨ ᱨᱮᱱᱟᱜ ᱯᱟᱴ ᱨᱮᱵᱚᱱ ᱧᱮᱞᱟ᱾ ᱟᱫᱚ ᱱᱚᱰᱮ ᱵᱚᱦᱚᱜ ᱠᱟᱛᱷᱟ ᱫᱚ ᱱᱚᱝᱠᱟᱭ ᱢᱮᱱᱫᱟ, ᱤᱠᱛᱤᱭᱟᱹᱨᱤ ᱥᱮ ᱢᱟᱹᱞᱤᱠᱤ ᱱᱤᱝᱜᱷᱟᱹᱣ ᱠᱚ᱾ ᱟᱫᱚ ᱱᱚᱣᱟ ᱫᱚ ᱪᱮᱫ ᱞᱮᱠᱟ ᱟᱵᱚ ᱫᱚᱵᱚᱱ ᱱᱤᱝᱜᱷᱟᱹᱣ ᱫᱟᱲᱮ ᱠᱮᱠᱚᱣᱟ, ᱪᱮᱫ ᱞᱮᱠᱟ ᱵᱚᱱ ᱱᱤᱝᱜᱷᱟᱹᱣ ᱫᱟᱲᱮ ᱠᱚᱣᱟ? ᱟᱫᱚ ᱢᱟᱦᱟᱥᱚᱭ ᱵᱤᱧᱡᱩ, ᱥᱚᱢᱚᱭ ᱤᱧ ᱮᱢᱟᱭ ᱠᱟᱱᱟ, ᱟᱢ ᱱᱚᱣᱟ ᱞᱟᱹᱭ ᱯᱩᱥᱴᱟᱹᱣ ᱟᱵᱚᱱ ᱢᱮ᱾ ᱱᱤᱭᱟᱹ ᱞᱩᱠᱷᱤᱵᱟᱨ ᱨᱮᱱᱟᱜ ᱯᱟᱴ ᱨᱮᱵᱚᱱ ᱧᱮᱞ ᱮᱫᱟ ᱪᱮᱫ ᱞᱮᱠᱟ ᱟᱫᱟᱢ ᱟᱨ ᱦᱟᱣᱟᱣᱟᱜ ᱠᱟᱛᱷᱟ ᱵᱚᱱ ᱜᱟᱞᱢᱟᱨᱟᱣ ᱤᱫᱤᱭᱮᱫᱟ᱾ ᱡᱚᱠᱷᱚᱱ ᱵᱚᱱ ᱧᱮᱞ ᱠᱮᱭᱟ ᱟᱫᱟᱢ ᱟᱨ ᱦᱟᱣᱟ, ᱱᱩᱠᱤᱱ ᱫᱚ ᱤᱥᱥᱚᱨ ᱵᱟᱵᱟᱣᱟᱜ ᱚᱠᱟᱴᱟᱜ ᱦᱩᱠᱩᱢ ᱛᱟᱦᱮᱸ ᱞᱮᱱᱟ, ᱚᱱᱟ ᱦᱩᱠᱩᱢ ᱫᱚ ᱢᱚᱡᱽ ᱛᱮᱠᱤᱱ ᱯᱷᱮᱥ ᱴᱩ ᱯᱷᱮᱥ ᱠᱤᱱ ᱟᱢᱱᱟ ᱥᱟᱢᱱᱟ ᱠᱤᱱ ᱧᱟᱢ ᱞᱮᱫᱟ᱾ ᱟᱨ ᱵᱚᱱ ᱧᱮᱞᱟ ᱚᱠᱟᱴᱟᱜ ᱫᱚ ᱢᱮᱱ ᱠᱮᱭᱟ ᱵᱚᱱ ᱤᱥᱥᱚᱨ ᱵᱟᱵᱟ ᱮᱠᱛᱤᱭᱟᱹᱨᱤ ᱮᱢ ᱞᱮᱫ ᱠᱤᱱᱟᱹᱭ ᱚᱱᱟ ᱵᱟᱜᱽᱣᱟᱱ ᱵᱷᱤᱛᱤᱨ ᱨᱮ, ᱟᱨᱚ ᱤᱥᱥᱚᱨ ᱵᱟᱵᱟ ᱮᱠᱛᱤᱭᱟᱹᱨᱤ ᱚᱠᱟᱴᱟᱜ ᱛᱟᱦᱮᱸ ᱞᱮᱱᱟ ᱚᱱᱟ ᱫᱚᱠᱤᱱ ᱩᱱᱠᱤᱱ ᱫᱚᱠᱤᱱ ᱪᱤᱠᱟᱹ ᱠᱮᱫᱟ? ᱱᱮᱸᱜᱟᱣ ᱠᱮᱫᱟ ᱠᱤᱱ᱾ ᱟᱨ ᱩᱱᱠᱤᱱ ᱫᱚ ᱚᱱᱟ ᱵᱟᱜᱽᱣᱟᱱ ᱠᱷᱚᱱ ᱞᱟᱜᱟ ᱩᱰᱩᱠ ᱦᱚᱪᱚᱭᱮᱱᱟᱠᱤᱱ᱾ ᱤᱥᱥᱚᱨᱟᱜ ᱚᱠᱟᱴᱟᱜ ᱮᱠᱛᱤᱭᱟᱹᱨᱤ ᱩᱱᱠᱤᱱ ᱪᱮᱛᱟᱱ ᱨᱮ ᱛᱟᱦᱮᱸ ᱞᱮᱱᱟ ᱚᱱᱟ ᱠᱤᱱ ᱱᱮᱸᱜᱟᱣ ᱠᱮᱫᱟ ᱟᱨ ᱩᱱᱠᱤᱱ ᱫᱚᱠᱤᱱ ᱩᱰᱩᱝ ᱦᱚᱪᱚᱭᱮᱱᱟ᱾ ᱛᱤᱦᱤᱧ ᱱᱤᱭᱟᱹ ᱚᱠᱟ ᱥᱟᱵᱟᱫ ᱯᱟᱴ ᱨᱮᱵᱚᱱ ᱧᱮᱞ ᱮᱫᱟ, ᱱᱟᱣᱟ ᱱᱤᱭᱚᱢ ᱫᱚᱥᱟᱨ ᱯᱟᱛᱨᱟᱥ ᱨᱮ ᱡᱩᱫᱤ ᱵᱚᱱ ᱧᱮᱞᱟ, ᱟᱵᱚ ᱠᱚᱦᱚᱸ ᱪᱮᱦᱟᱣᱱᱟ ᱱᱚᱰᱮ ᱠᱷᱚᱱ ᱵᱚᱱ ᱧᱟᱢ ᱮᱫᱟ᱾ ᱪᱮᱦᱟᱣᱱᱟ ᱵᱚᱱ ᱧᱟᱢ ᱮᱫᱟ ᱪᱮᱫ? ᱡᱚᱠᱷᱚᱱ ᱤᱥᱥᱚᱨ ᱵᱟᱵᱟ ᱟᱫᱟᱢ ᱟᱨ ᱦᱟᱣᱟ ᱠᱮ ᱵᱮᱱᱟᱣ ᱠᱮᱫ ᱠᱤᱱᱟᱹᱭ, ᱩᱱᱠᱤᱱ ᱠᱚᱫᱚ ᱟᱹᱠᱤᱱᱟᱜ ᱪᱮᱫ ᱠᱚ ᱢᱮᱱ ᱠᱮᱭᱟ, ᱚᱠᱟᱴᱟᱜ ᱫᱚ ᱵᱟᱪᱷᱟᱣ ᱨᱮᱱᱟᱜ ᱥᱚᱠᱛᱤ ᱟᱯᱱᱟᱨ ᱨᱮ ᱩᱱᱠᱤᱱ ᱫᱚᱭ ᱡᱤᱢᱟᱹᱣᱟᱜ ᱠᱤᱱᱟ᱾ ᱟᱵᱮᱱᱟᱜ ᱡᱤᱭᱚᱱ ᱨᱮᱱᱟᱜ ᱚᱠᱟᱴᱟᱜ ᱵᱮᱱ ᱵᱟᱪᱷᱟᱣ, ᱚᱱᱟ ᱵᱟᱪᱷᱟᱣ ᱥᱚᱠᱛᱤ ᱫᱚ ᱟᱹᱠᱤᱱᱮ ᱮᱢᱟᱜ ᱠᱤᱱᱟᱭ᱾ ᱟᱨ ᱩᱱᱠᱤᱱ ᱫᱚ ᱪᱮᱫ ᱠᱤᱱ ᱵᱟᱪᱷᱟᱣ ᱠᱮᱫᱟ? ᱤᱥᱥᱚᱨ ᱵᱮᱵᱟᱛᱟᱣ ᱠᱤᱱ ᱵᱟᱪᱷᱟᱣ ᱡᱚᱝ ᱮᱱᱟ, ᱟᱨ ᱥᱚᱭᱛᱟᱱ ᱠᱤᱱ ᱩᱱᱠᱤᱱ ᱫᱚᱠᱤᱱ ᱵᱟᱛᱟᱣ ᱠᱮᱫᱮᱭᱟ᱾ ᱚᱸᱰᱮ ᱵᱚᱱ ᱧᱮᱞ ᱮᱫᱟ ᱤᱥᱥᱚᱨᱟᱜ ᱚᱠᱟᱴᱟᱜ ᱦᱩᱠᱩᱢ ᱠᱤᱱ ᱵᱮᱵᱟᱛᱟᱣ ᱠᱮᱫᱟ ᱟᱨ ᱱᱤᱸᱫᱷᱟᱹᱣ ᱠᱮᱫᱟ ᱠᱤᱱ ᱤᱥᱥᱚᱨᱟᱜ ᱩᱱᱟᱹᱜ ᱢᱚᱡᱽ ᱪᱤᱪᱤᱜᱼᱟ᱾ ᱛᱤᱦᱤᱧ ᱟᱵᱚ ᱱᱤᱭᱟᱹ ᱥᱤᱠᱪᱷᱟ, ᱱᱤᱭᱟᱹ ᱥᱟᱵᱟᱫ ᱥᱠᱩᱞ ᱠᱷᱚᱱ ᱛᱤᱦᱤᱧᱟᱜ ᱯᱟᱴ ᱨᱮ ᱱᱤᱭᱟᱹ ᱮᱢᱟᱵᱚᱱ ᱠᱟᱱᱟᱭ ᱡᱮ ᱛᱤᱦᱤᱧ ᱦᱚᱸ ᱟᱵᱚ ᱦᱚᱸ ᱚᱱᱟ ᱚᱠᱟᱴᱟᱜ ᱵᱟᱪᱷᱟᱣ ᱥᱚᱠᱛᱤ ᱛᱮᱦᱮᱧ ᱦᱚᱸ ᱢᱮᱱᱟᱜ ᱛᱟᱵᱚᱱᱟ᱾ ᱛᱮᱦᱮᱧ ᱟᱢ ᱟᱨ ᱤᱧ ᱴᱷᱮᱱ ᱟᱞᱚᱵᱚᱱ ᱢᱮᱱᱟ ᱡᱮ ᱟᱫᱟᱢ ᱟᱨ ᱦᱟᱣᱟ ᱠᱤᱱ ᱠᱟᱹᱭ ᱠᱮᱫᱟ, ᱤᱱᱟᱹ ᱤᱭᱟᱹᱛᱮ ᱛᱮᱦᱮᱧ ᱦᱚᱸ ᱠᱟᱹᱭ ᱦᱩᱭᱩᱜ ᱠᱟᱱᱟ᱾ ᱢᱮᱱᱠᱷᱟᱱ ᱟᱵᱚ ᱦᱚᱸ ᱵᱮᱜᱚᱨ ᱠᱟᱹᱭ ᱛᱮᱵᱚᱱ ᱛᱟᱦᱮᱸ ᱫᱟᱲᱮᱭᱟᱜᱼᱟ᱾ ᱪᱮᱫ ᱞᱮᱠᱟ? ᱡᱤᱥᱩ ᱢᱟᱹᱥᱤ ᱢᱮᱱ ᱠᱮᱫᱟᱭ, ᱡᱤᱥᱩ ᱢᱟᱹᱥᱤ ᱦᱮᱡ ᱠᱟᱱᱟ, "ᱤᱧ ᱞᱮᱠᱟ ᱟᱯᱮ ᱦᱚᱸᱯᱮ ᱦᱩᱭ ᱫᱟᱲᱮᱭᱟᱜᱼᱟ᱾" ᱡᱤᱥᱩ ᱢᱟᱹᱥᱤ ᱢᱮᱱ ᱠᱮᱫᱟ, "ᱤᱧ ᱞᱮᱠᱟ ᱟᱯᱮ ᱦᱚᱸᱯᱮ ᱦᱩᱭ ᱫᱟᱲᱮᱭᱟᱜᱼᱟ᱾" ᱟᱫᱚ ᱱᱚᱰᱮ ᱱᱤᱭᱟᱹ ᱵᱚᱱ ᱧᱮᱞᱟ ᱡᱮ ᱛᱤᱦᱤᱧ ᱟᱵᱚ ᱦᱚᱸ ᱪᱮᱫ ᱞᱮᱠᱟ ᱵᱚᱱ ᱢᱮᱱ ᱠᱮᱭᱟ, ᱚᱠᱟᱴᱟᱜ ᱦᱩᱠᱩᱢ, ᱚᱱᱟ ᱦᱩᱠᱩᱢ ᱟᱵᱚ ᱵᱚᱱ ᱵᱟᱪᱷᱟᱣ ᱫᱟᱲᱮᱭᱟᱜᱼᱟ, ᱵᱟᱛᱟᱣ ᱵᱚᱱ ᱥᱮ ᱵᱟᱵᱚᱱ ᱵᱟᱛᱟᱣᱟ᱾ ᱵᱟᱛᱟᱣ ᱵᱚᱱ ᱥᱮ, ᱦᱩᱠᱩᱢ ᱵᱚᱱ ᱵᱟᱛᱟᱣᱟ ᱥᱮ ᱵᱟᱵᱚᱱ ᱵᱟᱛᱟᱣᱟ᱾ ᱟᱫᱚ ᱱᱚᱰᱮ ᱵᱚᱱ ᱧᱮᱞᱟ, ᱱᱤᱭᱟᱹ ᱪᱤᱪᱤ ᱨᱮᱱᱟᱜ ᱱᱤᱭᱟᱹ ᱮᱢᱟᱵᱚᱱ ᱠᱟᱱᱟᱭ ᱡᱮ ᱪᱮᱫ ᱞᱮᱠᱟ ᱟᱵᱚ ᱢᱟᱱᱰᱮᱨ ᱦᱚᱛᱮ ᱛᱮ, ᱟᱵᱚ ᱢᱟᱱᱰᱮᱨ ᱪᱮᱫ ᱞᱮᱠᱟ ᱢᱤᱫᱴᱮᱡ ᱦᱚᱲᱢᱚ ᱠᱟᱱᱟ ᱵᱚᱱ, ᱢᱤᱫᱴᱮᱡ ᱢᱟᱱᱰᱮᱨ ᱫᱚ ᱟᱵᱚᱣᱟᱜ ᱦᱚᱲᱢᱚ ᱦᱚᱛᱮ ᱛᱮ ᱟᱵᱚ ᱫᱚ ᱪᱮᱫ ᱦᱩᱭᱩᱜᱼᱟ? ᱤᱥᱥᱚᱨᱟᱜ ᱚᱠᱟᱴᱟᱜ ᱦᱚᱦᱚ, ᱛᱤᱦᱤᱧ ᱢᱟᱱᱰᱮᱨ ᱦᱚᱛᱮ ᱛᱮ ᱤᱥᱥᱚᱨᱟᱜ ᱚᱠᱟᱴᱟᱜ ᱦᱚᱦᱚ ᱵᱚᱱ ᱧᱟᱢ ᱠᱮᱫᱟ, ᱚᱱᱟᱨᱮ ᱥᱩᱯᱨᱩᱛᱚᱜ ᱡᱟᱹᱨᱩᱲᱟ ᱢᱮᱱᱛᱮ᱾ ᱥᱩᱯᱨᱩᱛᱚᱜ ᱡᱟᱹᱨᱩᱲᱟ᱾ ᱟᱨ ᱚᱱᱟ ᱚᱠᱟᱴᱟᱜ ᱪᱤᱪᱤᱛᱟᱜ ᱢᱮᱱᱟᱜ ᱛᱟᱵᱚᱱ, ᱱᱚᱰᱮ ᱪᱤᱪᱤᱛᱟᱜ ᱢᱮᱱᱟᱜ ᱛᱟᱵᱚᱱ, ᱱᱚᱰᱮ ᱯᱚᱣᱞᱩᱥ ᱮ ᱞᱟᱹᱭ ᱟᱵᱚᱱ ᱠᱟᱱᱟ ᱡᱮ ᱚᱱᱟ ᱪᱤᱪᱤᱛᱟᱜ ᱨᱮ ᱟᱵᱚ ᱫᱚ ᱯᱟᱹᱛᱭᱟᱹᱣ ᱦᱩᱭᱩᱜ ᱛᱟᱵᱚᱱᱟ ᱟᱨ ᱚᱱᱟ ᱫᱚ ᱢᱟᱱᱟᱣ ᱦᱩᱭᱩᱜᱼᱟ᱾ ᱛᱚᱵᱮ ᱠᱷᱟᱱ ᱦᱮᱸ ᱟᱵᱚ ᱫᱚ ᱪᱮᱫ ᱵᱚᱱ ᱢᱮᱱᱫᱟ, ᱤᱥᱥᱚᱨᱟᱜ ᱚᱠᱟᱴᱟᱜ ᱵᱚᱱ ᱮᱠᱛᱤᱭᱟᱨᱤ ᱵᱚᱱ ᱮᱢ, ᱮᱠᱛᱤᱭᱟᱨᱤ ᱢᱮᱱᱟᱜᱼᱟ, ᱚᱱᱟ ᱮᱠᱛᱤᱭᱟᱨᱤ ᱟᱵᱚ ᱫᱚ ᱵᱟᱵᱚᱱ ᱱᱤᱸᱫᱟᱹᱣᱟ᱾ ᱡᱩᱫᱤ ᱵᱚᱱ ᱚᱱᱟ ᱪᱤᱪᱤᱛᱟᱜ ᱡᱩᱫᱤ ᱟᱵᱚ ᱵᱟᱵᱚᱱ ᱵᱟᱛᱟᱣᱟ, ᱠᱷᱟᱡ ᱫᱚ ᱟᱵᱚ ᱫᱚ ᱩᱱᱤᱭᱟᱜ ᱥᱤᱠᱪᱷᱟᱹ ᱨᱮ ᱥᱮ ᱩᱱᱤᱭᱟᱜ ᱮᱠᱛᱤᱭᱟᱨᱤ ᱟᱵᱚ ᱱᱤᱸᱫᱟᱹ ᱫᱟᱵᱚᱱ ᱟᱨ ᱟᱵᱚ ᱵᱚᱱ ᱧᱩᱨᱦᱟᱹᱜᱼᱟ᱾ ᱪᱮᱫ ᱞᱮᱠᱟ ᱢᱮᱱᱫᱟᱭ ᱱᱚᱰᱮ, ᱪᱮᱫ ᱞᱮᱠᱟ ᱢᱮᱱᱫᱟᱭ, ᱱᱤᱭᱟᱹ ᱫᱚ ᱟᱵᱚᱣᱟᱜ ᱚᱠᱟᱴᱟᱜ ᱪᱤᱪᱤᱛᱟᱜ ᱮᱢ ᱠᱟᱜ, ᱚᱱᱟ ᱫᱚ ᱢᱤᱫᱴᱮᱡ ᱟᱵᱚᱣᱟᱜ ᱜᱟᱭᱤᱰᱞᱟᱭᱤᱱ ᱥᱮ ᱞᱟᱦᱟ ᱤᱫᱤ ᱵᱚᱱ ᱞᱟᱹᱜᱤᱫ ᱢᱤᱫᱴᱮᱱ ᱰᱟᱦᱟᱨ ᱞᱮᱠᱟᱱᱟᱜ ᱢᱤᱫᱴᱮᱱ ᱢᱟᱨᱥᱟᱞᱟᱜ ᱡᱤᱱᱤᱥ ᱠᱟᱱᱟ᱾ ᱡᱩᱫᱤ ᱚᱱᱟ ᱜᱮᱵᱚᱱ ᱟᱫᱟ, ᱪᱮᱫ ᱞᱮᱠᱟ ᱟᱫᱟᱢ ᱟᱨ ᱦᱟᱣᱟ ᱠᱤᱱ ᱦᱤᱲᱤᱧ ᱠᱮᱫᱟ ᱤᱥᱚᱨᱟᱜ ᱪᱤᱪᱤᱛᱟᱜ, ᱟᱨ ᱩᱱᱠᱤᱱ ᱫᱚᱠᱤᱱ ᱠᱟᱹᱭ ᱠᱮᱫᱟ᱾ ᱤᱱᱠᱟᱹ ᱜᱮ ᱛᱤᱦᱤᱧ ᱦᱚᱸ ᱟᱵᱚ ᱡᱩᱫᱤ ᱤᱥᱚᱨᱟᱜ ᱪᱤᱪᱤᱛᱟᱜ ᱠᱚᱵᱚᱱ ᱦᱤᱲᱤᱧᱟ, ᱛᱚᱵᱮ ᱠᱷᱟᱱ ᱟᱵᱚ ᱦᱚᱸᱵᱚᱱ ᱧᱩᱨᱦᱟᱹ ᱫᱟᱲᱮᱭᱟᱜᱼᱟ᱾ ᱪᱮᱫᱟᱜ ᱡᱮ ᱚᱱᱟ ᱵᱟᱪᱷᱟᱣ ᱥᱚᱠᱛᱤ ᱟᱵᱚ ᱴᱷᱮᱱ ᱦᱚᱸ ᱛᱤᱦᱤᱧ ᱦᱚᱸ ᱢᱮᱱᱟᱜᱼᱟ᱾ ᱟᱵᱚ ᱡᱩᱫᱤ ᱵᱟᱹᱲᱤᱡ ᱟᱜ ᱵᱚᱱ ᱵᱟᱪᱷᱟᱣ ᱠᱷᱟᱡ, ᱟᱵᱚ ᱱᱤᱥᱪᱚᱭ ᱵᱚᱱ ᱧᱩᱨᱦᱟᱹᱜᱼᱟ᱾ ᱟᱫᱚ ᱱᱤᱭᱟᱹᱨᱮ ᱡᱩᱴᱩᱭᱟᱜ ᱞᱟᱹᱜᱤᱫ ᱥᱮ ᱢᱩᱪᱟᱹᱫ ᱥᱮᱫ ᱟᱵᱚ ᱤᱫᱤ ᱵᱚᱱ ᱞᱟᱹᱜᱤᱫ ᱯᱟᱥᱴᱚᱨ ᱤᱧ ᱱᱮᱦᱚᱨᱟᱭ ᱠᱟᱱᱟ, ᱡᱮᱢᱚᱱ ᱱᱤᱭᱟᱹ ᱠᱚ ᱥᱤᱠᱥᱟ ᱨᱮ ᱡᱮᱢᱚᱱ ᱢᱟᱨᱥᱟᱞᱮ ᱮᱢᱟᱜ ᱛᱟᱵᱚᱱ, ᱡᱮᱢᱚᱱ ᱢᱚᱡᱽ ᱛᱮᱵᱚᱱ ᱯᱩᱥᱴᱟᱹᱣ ᱛᱮᱵᱚᱱ ᱵᱩᱡᱷᱟᱹᱣ ᱧᱟᱢ᱾ ᱟᱹᱰᱤ ᱥᱟᱨᱦᱟᱣ ᱵᱚᱭᱦᱟ ᱵᱤᱧᱡᱩ᱾ ᱚᱱᱮᱢ ᱞᱟᱹᱭᱟᱫ ᱵᱚᱱ, ᱟᱵᱚ ᱫᱚ ᱥᱟᱹᱨᱤᱜᱮ ᱟᱵᱚ ᱪᱮᱛᱟᱱ ᱨᱮ ᱚᱠᱚᱭ ᱢᱮᱱᱟᱜ ᱠᱚ, ᱢᱟᱹᱞᱤᱠᱤ ᱠᱚ ᱥᱮ ᱮᱠᱛᱤᱭᱟᱹᱨᱤᱣᱟᱱ ᱠᱚ, ᱩᱱᱠᱩᱣᱟᱜ ᱫᱚ ᱪᱤᱠᱟᱹᱭ ᱦᱩᱭᱩᱜᱼᱟ, ᱵᱟᱛᱟᱣ ᱡᱟᱹᱨᱩᱲ ᱠᱟᱱ ᱛᱟᱵᱚᱱᱟ᱾ ᱵᱤᱥᱮᱥ ᱠᱟᱭᱛᱮ ᱛᱤᱱᱟᱹᱜ ᱵᱚᱱ ᱜᱟᱞᱢᱟᱨᱟᱜ ᱥᱤᱥᱤᱨᱡᱟᱹᱣᱤᱡ ᱵᱟᱵᱚᱛ ᱨᱮ, ᱚᱠᱚᱭ ᱫᱚ ᱱᱚᱣᱟ ᱥᱤᱨᱡᱚᱱ ᱨᱮᱱ ᱢᱟᱹᱞᱤᱠ ᱠᱟᱱᱟᱭ, ᱚᱠᱚᱭ ᱫᱚ ᱥᱟᱱᱟᱢᱟᱜ ᱚᱠᱚᱭ ᱞᱟᱛᱟᱨ ᱨᱮ ᱢᱮᱱᱟᱜ ᱱᱚᱣᱟ ᱫᱷᱟᱹᱨᱛᱤ ᱨᱮ ᱥᱟᱱᱟᱢ ᱥᱤᱨᱡᱚᱱ ᱠᱚᱫᱚ ᱟᱵᱚ ᱫᱚ ᱵᱟᱛᱟᱣ ᱞᱮᱠ ᱠᱟᱱ ᱛᱟᱵᱚᱱᱟ᱾ ᱟᱨ ᱵᱚᱱ ᱧᱮᱞ ᱞᱮᱠᱷᱟᱡ ᱱᱤᱛ ᱦᱚᱸ ᱢᱟᱱᱰᱮᱨ ᱨᱮ ᱥᱮ ᱡᱟᱦᱟᱸ ᱥᱚᱢᱟᱡᱽ ᱨᱮᱜᱮ ᱵᱚᱱ ᱛᱟᱦᱮᱱ, ᱚᱠᱟᱴᱟᱜ ᱱᱤᱭᱚᱢ ᱥᱮ ᱡᱟᱦᱟᱱᱟᱜ ᱟᱹᱱ ᱠᱚ ᱵᱮᱱᱟᱣ ᱟᱠᱟᱱ, ᱚᱱᱟ ᱫᱚ ᱪᱤᱠᱟ ᱡᱟᱹᱨᱩᱲ ᱠᱟᱱᱟ? ᱵᱟᱛᱟᱣ ᱡᱟᱹᱨᱩᱲ ᱠᱟᱱᱟ᱾ ᱟᱨ ᱤᱥᱥᱚᱨ ᱫᱚ ᱡᱟᱦᱟᱸ ᱛᱤᱱ ᱨᱮ ᱡᱟᱦᱟᱱᱟᱜ ᱪᱤᱠᱟᱭ ᱠᱷᱟᱡ, ᱩᱱᱤ ᱫᱚ ᱥᱚᱫᱚᱨ ᱞᱟᱦᱟᱭᱟᱭ, ᱞᱟᱹᱭ ᱞᱟᱦᱟᱭᱟᱭ, ᱡᱟᱹᱦᱤᱨ ᱞᱟᱦᱟᱭᱟᱭ᱾ ᱡᱮᱞᱮᱠᱟ ᱮᱫᱮᱱ ᱵᱟᱜᱽᱣᱟᱱ ᱨᱮᱜᱮ ᱵᱚᱱ ᱢᱮᱱ ᱞᱮᱠᱷᱟᱡ, ᱟᱫᱟᱢ ᱟᱨ ᱦᱟᱣᱟ ᱫᱚ ᱪᱤᱠᱟ ᱞᱟᱹᱭᱟᱫ ᱠᱤᱱᱟᱭ, ᱡᱚᱛᱚ ᱫᱟᱨᱮ ᱨᱮᱭᱟᱜ ᱵᱮᱱ ᱡᱚᱢ ᱫᱟᱲᱮᱭᱟᱜᱼᱟ, ᱢᱮᱱᱠᱷᱟᱱ ᱛᱟᱞᱟ ᱵᱟᱜᱽᱣᱟᱱ ᱨᱮ ᱢᱮᱱᱟᱜ ᱚᱱᱟ ᱨᱮᱭᱟᱜ ᱫᱚ ᱟᱞᱚ ᱡᱚᱢ᱾ ᱡᱚᱢ ᱞᱮ ᱦᱤᱞᱳᱜ ᱪᱤᱠᱟᱹᱜ ᱵᱮᱱ? ᱜᱩᱡᱩᱜ ᱵᱮᱱ ᱠᱷᱟᱹᱴᱤ ᱜᱮ, ᱞᱟᱹᱭ ᱯᱩᱥᱴᱟᱹᱣᱟᱜ ᱠᱟᱱᱟ᱾ ᱟᱨ ᱱᱤᱛ ᱦᱚᱸ ᱥᱚᱥᱛᱚᱨ ᱦᱚᱛᱮᱛᱮ ᱤᱥᱥᱚᱨ ᱫᱚ ᱟᱵᱚᱭ ᱞᱟᱹᱭ ᱵᱚᱱ ᱠᱟᱱᱟ, ᱤᱧᱟᱹᱜ ᱦᱩᱠᱩᱢ ᱯᱮ ᱵᱟᱛᱟᱣ ᱠᱷᱟᱡ ᱡᱤᱭᱚᱱ ᱤᱧ ᱛᱩᱞᱩᱡ ᱯᱮ ᱛᱟᱦᱮᱱᱟ ᱡᱟᱣᱜᱮ, ᱟᱨ ᱡᱩᱫᱤ ᱵᱟᱯᱮ ᱵᱟᱛᱟᱣ ᱠᱷᱟᱡ ᱫᱚ ᱤᱧ ᱠᱷᱚᱡ ᱫᱚᱯᱮ ᱥᱟᱺᱜᱤᱧᱚᱜ ᱠᱟᱱᱟ, ᱯᱷᱟᱨᱟᱠᱚᱜ ᱠᱟᱱᱟ ᱯᱮ᱾ ᱟᱨ ᱤᱥᱥᱚᱨ ᱠᱷᱚᱡ ᱵᱚᱱ ᱥᱟᱺᱜᱤᱧᱚᱜ ᱨᱮᱭᱟᱜ ᱢᱚᱛᱞᱚᱵ ᱫᱚ ᱪᱮᱫ ᱠᱟᱱᱟ? ᱜᱩᱡᱩᱜ ᱵᱚᱱ ᱠᱷᱟᱹᱴᱤ ᱡᱚᱝ ᱠᱟᱱᱟ ᱟᱵᱚ ᱟᱯᱱᱟᱨ ᱛᱮᱜᱮ᱾ ᱚᱱᱮ ᱢᱮᱱ ᱠᱮᱫ ᱞᱮᱠᱟ ᱵᱚᱭᱦᱟ ᱵᱤᱧᱡᱩ, ᱵᱚᱞᱮ ᱵᱟᱪᱷᱟᱣ ᱡᱚᱝ ᱫᱚ ᱟᱵᱚᱣᱟᱜ ᱠᱟᱱ ᱜᱮᱭᱟ᱾ ᱤᱥᱥᱚᱨ ᱫᱚ ᱛᱤᱱᱨᱮ ᱟᱫᱟᱢ ᱟᱨ ᱦᱟᱣᱟᱭ ᱵᱮᱱᱟᱣ ᱠᱮᱫ ᱠᱤᱱᱟᱹ, ᱵᱟᱭ ᱵᱮᱱᱟᱣ ᱞᱮᱫ ᱠᱤᱱᱟ ᱱᱚᱝᱠᱟ ᱡᱮ ᱩᱱᱠᱤᱱ ᱨᱮ ᱡᱟᱦᱟᱱ ᱵᱟᱪᱷᱟᱣ ᱨᱮᱭᱟᱜ ᱫᱟᱲᱮ ᱫᱚ ᱵᱟᱝ ᱛᱟᱦᱮᱱ ᱛᱟᱹᱠᱤᱱᱟ᱾ ᱩᱱᱤ ᱦᱩᱫᱤᱥ ᱵᱤᱪᱟᱹᱨ ᱨᱮᱭᱟᱜ, ᱜᱟᱱᱰᱚᱱ ᱨᱮᱭᱟᱜ, ᱵᱤᱪᱷᱱᱟᱹᱣ ᱨᱮᱭᱟᱜ ᱫᱟᱲᱮ ᱮᱢᱟᱜ ᱠᱤᱱᱟᱹ᱾ ᱟᱨ ᱚᱱᱟ ᱛᱮᱜᱮ ᱚᱸᱰᱮ ᱩᱱᱠᱤᱱ ᱫᱚᱠᱤᱱ ᱵᱟᱪᱷᱟᱣ ᱠᱮᱫᱟ ᱤᱥᱥᱚᱨ ᱵᱮᱵᱟᱛᱟᱣ ᱫᱚ᱾ ᱟᱨ ᱛᱮᱦᱮᱧ ᱦᱚᱸ ᱟᱵᱚ ᱥᱟᱢᱟᱝ ᱨᱮ ᱥᱚᱫᱚᱨᱚᱜ ᱠᱟᱱᱟ ᱥᱟᱹᱨᱤᱭᱟᱜ ᱠᱚ, ᱟᱨ ᱟᱵᱚ ᱨᱮᱜᱮ ᱥᱟᱱᱟᱢᱟᱜ ᱫᱚ ᱪᱤᱠᱟ ᱱᱤᱨᱵᱷᱚᱨᱚᱜ ᱠᱟᱱᱟ, ᱚᱠᱟᱴᱟᱜ ᱵᱚᱱ ᱵᱟᱪᱷᱟᱣᱮᱫ ᱠᱟᱱᱟ᱾ ᱟᱫᱚ ᱟᱨ ᱯᱟᱛᱨᱟᱥ ᱱᱚᱰᱮ ᱨᱚᱲ ᱥᱚᱫᱚᱨᱮᱫ ᱠᱟᱱᱟ ᱡᱮ ᱚᱠᱟ ᱠᱚ ᱟᱵᱚ ᱵᱟᱝ ᱡᱟᱹᱨᱩᱲ ᱠᱟᱱ ᱛᱟᱵᱚᱱ ᱵᱟᱛᱟᱣ, ᱚᱱᱟ ᱠᱚ ᱞᱮᱠᱟ ᱵᱚᱱ ᱛᱟᱲᱟᱢᱮᱫ ᱠᱟᱱ ᱠᱷᱟᱡ, ᱛᱚ ᱱᱤᱥᱪᱚᱭ ᱜᱮ ᱟᱵᱚᱣᱟᱜ ᱡᱤᱭᱚᱱ ᱨᱮ ᱪᱤᱠᱟᱹᱜᱼᱟ, ᱚᱱᱟ ᱥᱟᱹᱡᱟᱹᱭ ᱫᱚ ᱯᱟᱲᱟᱜ ᱜᱮᱭᱟ᱾ ᱱᱚᱰᱮ ᱱᱟᱥᱮᱭᱟᱜ ᱱᱚᱰᱮ ᱫᱚᱥᱟᱨ ᱯᱟᱛᱨᱟᱥ 2 ᱨᱮᱭᱟᱜ 1 ᱨᱮ ᱱᱚᱰᱮ ᱱᱚᱝᱠᱟᱭ ᱢᱮᱱᱮᱫ ᱠᱟᱱᱟ, ᱵᱷᱩᱞ ᱪᱮᱪᱮᱫ ᱠᱚ᱾ ᱥᱚᱭᱛᱟᱱ ᱵᱚᱱ ᱧᱮᱞ ᱞᱮᱠᱷᱟᱡ ᱮᱛᱚᱦᱚᱵ ᱨᱮᱜᱮ ᱩᱱᱤ ᱵᱷᱩᱞ ᱪᱮᱪᱮᱫ ᱮ ᱟᱹᱜᱩ ᱠᱮᱫᱟ᱾ ᱤᱥᱚᱨᱮ ᱢᱮᱱ ᱠᱮᱫᱟ, ᱚᱱᱟ ᱫᱟᱨᱮ ᱡᱚ ᱵᱮᱱ ᱡᱚᱢ ᱞᱮᱠᱷᱟᱡ ᱪᱤᱠᱟ? ᱠᱷᱟᱹᱴᱤ ᱵᱚᱱ ᱜᱩᱡᱩᱜᱼᱟ᱾ ᱱᱩᱭ ᱫᱚ ᱪᱮᱫ ᱮ ᱢᱮᱱ ᱠᱮᱫᱟ? ᱵᱟᱝᱟ, ᱵᱟᱵᱮᱱ ᱜᱩᱡᱩᱜᱼᱟ, ᱤᱥᱚᱨ ᱞᱮᱠᱟ ᱵᱚᱱ ᱦᱩᱭᱩᱜᱼᱟ᱾ ᱟᱨ ᱱᱚᱰᱮ ᱫᱚᱥᱟᱨ ᱯᱟᱛᱨᱟᱥ ᱨᱮᱭᱟᱜ 2 ᱨᱮᱭᱟᱜ 1 ᱠᱷᱚᱱ ᱯᱟᱲᱦᱟᱣ ᱞᱮᱠᱷᱟᱡ ᱢᱮᱱ ᱠᱮᱫᱟ, ᱵᱷᱩᱞ ᱪᱮᱪᱮᱫ ᱵᱤᱥᱚᱭ ᱛᱮ᱾ ᱢᱮᱱᱠᱷᱟᱱ ᱫᱤᱥᱚᱢ ᱦᱚᱲ ᱠᱚ ᱛᱟᱞᱟᱨᱮ ᱮᱲᱮ ᱱᱟᱹᱵᱤ ᱠᱚ ᱦᱚᱸ ᱠᱚ ᱛᱤᱸᱜᱩ ᱞᱮᱱᱟ᱾ ᱪᱮᱫ ᱞᱮᱠᱟ ᱟᱯᱮ ᱛᱟᱞᱟ ᱨᱮᱦᱚᱸ ᱮᱲᱮ ᱜᱩᱨᱩ ᱠᱚᱠᱚ ᱦᱩᱭᱩᱜᱼᱟ, ᱚᱠᱚᱭ ᱩᱠᱩ ᱩᱠᱩᱛᱮ ᱱᱚᱱᱚᱥᱴᱚ ᱫᱚᱞᱟᱫᱚᱞᱤ ᱠᱚ ᱟᱹᱜᱩ ᱟᱫᱮᱨ, ᱟᱨ ᱚᱠᱚᱭ ᱠᱤᱨᱤᱧ ᱠᱮᱫ ᱠᱚ ᱠᱤᱥᱟᱹᱬ ᱦᱚᱸ ᱠᱚ ᱵᱟᱝ ᱮᱫ ᱛᱮ ᱟᱯᱱᱟᱨ ᱨᱮ ᱟᱪᱠᱟ ᱜᱮ ᱱᱚᱥᱴᱚ ᱠᱚ ᱟᱹᱜᱩ ᱡᱚᱝ ᱠᱟᱱᱟ᱾ ᱱᱚᱰᱮ ᱮᱫᱮᱱ ᱵᱟᱜᱟᱱ ᱨᱮ ᱟᱫᱟᱢ ᱟᱨ ᱦᱟᱣᱟ ᱪᱤᱠᱟ ᱟᱯᱱᱟᱨ ᱛᱮ ᱱᱚᱣᱟ ᱜᱩᱡᱩᱜ ᱫᱚᱠᱤᱱ ᱟᱹᱜᱩ ᱵᱚᱱᱟ᱾ ᱦᱩᱠᱩᱢ ᱠᱤᱱ ᱵᱮᱵᱟᱛᱟᱣ ᱠᱮᱫᱟ, ᱤᱥᱚᱨᱟᱜ ᱠᱟᱛᱷᱟ ᱚᱠᱟᱴᱟᱜ ᱡᱟᱹᱦᱤᱨ ᱠᱟᱱ ᱛᱟᱦᱮᱸ ᱠᱟᱱᱟ, ᱩᱱᱠᱤᱱ ᱴᱷᱮᱱ ᱪᱤᱠᱟ ᱠᱮᱫᱟ ᱠᱤᱱ? ᱵᱮᱵᱟᱛᱟᱣ ᱟᱨ ᱜᱩᱡᱩᱜ ᱫᱚ ᱵᱚᱞᱚᱭᱮᱱᱟ᱾ ᱦᱳᱭ, ᱱᱚᱣᱟ ᱨᱮᱱ ᱫᱳᱥᱤ ᱫᱚ ᱟᱯᱱᱟᱨ ᱜᱮ, ᱱᱤᱡᱮ ᱜᱮ᱾ ᱟᱨ ᱛᱤᱦᱤᱧ ᱦᱚᱸ ᱟᱭᱢᱟ ᱡᱚᱠᱷᱮᱡ ᱟᱵᱚ ᱫᱚ ᱚᱱᱠᱟᱱᱟᱜ ᱵᱟᱪᱷᱟᱣ ᱡᱟᱹᱨᱩᱲ ᱠᱟᱱ ᱛᱟᱵᱚᱱᱟ, ᱚᱠᱟᱴᱟᱜ ᱥᱟᱹᱨᱤᱭᱟᱜ ᱠᱟᱱᱟ, ᱚᱠᱟᱴᱟᱜ ᱵᱷᱟᱹᱜᱤᱭᱟᱜ ᱠᱟᱱᱟ, ᱚᱠᱟᱴᱟᱜ ᱵᱷᱟᱹᱞᱟᱹᱭᱟᱜ ᱠᱟᱱᱟ, ᱥᱚᱨᱚᱥ ᱜᱩᱱ ᱚᱠᱟᱴᱟᱜ ᱢᱮᱱᱟᱜ, ᱚᱱᱠᱟᱱᱟᱜ ᱜᱮ ᱪᱤᱠᱟᱹᱭ ᱛᱟᱵᱚ ᱟᱵᱚ ᱫᱚ ᱵᱟᱪᱷᱟᱣ ᱦᱩᱭᱩᱜ ᱛᱟᱵᱚᱱᱟ᱾ ᱡᱩᱫᱤ ᱵᱚᱱ ᱦᱮᱡ ᱨᱩᱣᱟᱹᱲᱚᱜ ᱵᱚᱱ ᱢᱮᱱᱮᱫ ᱠᱟᱱ ᱠᱷᱟᱡ ᱤᱥᱚᱨ ᱴᱷᱮᱱ, ᱚᱱᱮ ᱱᱤᱛ ᱫᱷᱟᱹᱵᱤᱡ ᱵᱚᱱ ᱪᱮᱫ ᱠᱮᱫ ᱮᱦᱚᱵ ᱠᱷᱚᱡ ᱚᱱᱮ ᱥᱠᱩᱞ ᱵᱟᱵᱚᱛ ᱨᱮ ᱮᱛᱚᱦᱚᱵ ᱨᱮ ᱟᱫᱟᱢ ᱟᱨ ᱦᱟᱣᱟ ᱫᱚ ᱤᱥᱚᱨ ᱨᱮᱱ ᱯᱟᱹᱴᱷᱩᱣᱟᱹ ᱠᱤᱱ ᱛᱟᱦᱮᱸ ᱠᱟᱱ, ᱩᱱᱤ ᱟᱡ ᱛᱮᱜᱮ ᱪᱮᱪᱮᱫ ᱮ ᱛᱟᱦᱮᱸ ᱠᱟᱱᱟ᱾ ᱦᱩᱠᱩᱢ ᱵᱟᱛᱟᱣ ᱟᱹᱰᱤ ᱢᱟᱨᱟᱝ ᱮ ᱪᱮᱫ ᱟᱫ ᱠᱤᱱ, ᱟᱨ ᱛᱤᱦᱤᱧ ᱦᱚᱸ ᱚᱱᱟ ᱫᱚ ᱟᱹᱰᱤ ᱡᱟᱹᱨᱩᱲ ᱜᱮᱭᱟ᱾ ᱟᱢᱟᱜ ᱜᱷᱟᱨᱚᱸᱡᱽ ᱨᱮ, ᱤᱧᱟᱹᱜ ᱜᱷᱟᱨᱚᱸᱡᱽ ᱨᱮ ᱡᱩᱫᱤ ᱦᱩᱠᱩᱢ ᱵᱟᱛᱟᱣᱟᱜ ᱜᱮ ᱵᱟᱝ ᱛᱟᱦᱮᱱ ᱠᱷᱟᱡ, ᱚᱱᱟ ᱜᱷᱟᱨᱚᱸᱡᱽ ᱫᱚ ᱵᱟᱝ ᱴᱟᱨᱦᱟᱜᱼᱟ, ᱵᱟᱝ ᱛᱟᱦᱮᱱᱟ, ᱚᱱᱟ ᱫᱚ ᱨᱟᱹᱯᱩᱫᱚᱜᱼᱟ ᱚᱱᱟ ᱜᱷᱟᱨᱚᱸᱡᱽ᱾ ᱚᱱᱠᱟ ᱜᱮ ᱮᱫᱮᱱ ᱵᱟᱜᱟᱱ ᱨᱮᱦᱚᱸ ᱱᱚᱰᱮ ᱪᱤᱠᱟᱹᱭᱮᱱᱟ, ᱨᱟᱹᱯᱩᱫ ᱮᱱᱟ᱾ ᱥᱠᱩᱞ ᱨᱮᱵᱚᱱ ᱧᱮᱞᱮᱫ ᱠᱟᱱᱟ᱾ ᱤᱱᱟᱹ ᱠᱟᱛᱮ ᱩᱱᱤ ᱵᱟᱨᱦᱮ ᱠᱷᱚᱱᱮ ᱦᱮᱡ ᱮᱱ ᱢᱤᱫᱴᱮᱱ ᱯᱮᱲᱟ ᱵᱚᱱ ᱢᱮᱱ ᱠᱮ ᱥᱮ ᱟᱹᱱᱟᱹᱲᱤ ᱞᱮᱠᱟᱛᱮ ᱚᱱᱟ ᱢᱟᱨᱟᱝ ᱯᱚᱱᱛᱷᱟ ᱟᱹᱜᱩ ᱠᱮᱫ ᱤᱥᱚᱨᱟᱜ ᱥᱤᱨᱡᱚᱱ ᱵᱤᱨᱳᱫᱷ ᱨᱮ ᱠᱟᱹᱢᱤ ᱞᱟᱹᱜᱤᱫ ᱩᱱᱤ ᱵᱤᱧ ᱚᱸᱰᱮ ᱰᱮᱨᱟᱭᱮᱱ ᱚᱱᱟ ᱫᱟᱨᱮ ᱨᱮ, ᱟᱨ ᱚᱱᱮ ᱟᱫᱟᱢ ᱟᱨ ᱦᱟᱣᱟᱭ ᱟᱹᱬᱤᱡ ᱠᱮᱫ ᱠᱤᱱ, ᱜᱩᱡᱩᱜ ᱦᱮᱡ ᱮᱱ ᱚᱱᱠᱟ ᱞᱮᱠᱟᱛᱮ᱾ ᱤᱱᱟᱹ ᱠᱟᱛᱮ ᱵᱚᱱ ᱧᱮᱞᱮᱫ ᱠᱟᱱ ᱚᱱᱟ ᱥᱚᱢᱵᱟᱫ ᱚᱠᱟᱴᱟᱜ ᱛᱟᱦᱮᱸ ᱠᱟᱱᱟ, ᱚᱱᱟ ᱦᱚᱸ ᱠᱤᱱ ᱟᱫ ᱠᱮᱫ᱾ ᱵᱟᱧᱪᱟᱣ ᱨᱮᱭᱟᱜ ᱥᱚᱢᱵᱟᱫ ᱠᱤᱱ ᱪᱤᱠᱟ ᱠᱮᱫᱟ? ᱚᱱᱟ ᱠᱤᱱ ᱵᱚᱫᱚᱞ ᱠᱮᱫᱟ, ᱜᱩᱡᱩᱜ ᱱᱚᱥᱴᱚ ᱨᱮᱭᱟᱜ ᱥᱚᱢᱵᱟᱫ ᱞᱮᱠᱟᱛᱮ ᱠᱤᱱ ᱟᱹᱜᱩ ᱠᱮᱫᱟ᱾ ᱮᱱᱛᱮ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ ᱠᱟᱱᱟ᱾ ᱚᱱᱮ ᱚᱱᱟ ᱦᱩᱭᱱᱟ᱾ ᱵᱟᱝ ᱜᱩᱡᱩᱜ ᱨᱮᱭᱟᱜ ᱛᱟᱦᱮᱸ ᱠᱟᱱᱟ ᱟᱫᱟᱢ ᱟᱨ ᱦᱟᱣᱟ ᱫᱚ ᱮᱛᱚᱦᱚᱵ ᱨᱮ, ᱦᱮᱸ, ᱢᱮᱱᱠᱷᱟᱱ ᱩᱱᱠᱤᱱ ᱠᱤᱱ ᱡᱚᱢ ᱠᱮᱫᱟ ᱚᱱᱟ ᱡᱚ, ᱟᱨ ᱜᱩᱡᱩᱜ ᱫᱚ ᱦᱮᱡ ᱮᱱᱟ᱾ ᱤᱱᱟᱹ ᱠᱟᱛᱮ ᱱᱤᱛᱚᱜ ᱵᱚᱱ ᱧᱮᱞᱮᱫ ᱠᱟᱱ ᱟᱨᱦᱚᱸ ᱚᱱᱮ ᱵᱚᱭᱦᱟ ᱡᱩᱱᱩᱥ ᱞᱟᱹᱭᱮᱫ ᱵᱚᱱ, ᱚᱱᱟ ᱧᱟᱢ ᱨᱩᱣᱟᱹᱲ ᱫᱚ ᱪᱮᱫ ᱞᱮᱠᱟᱛᱮ? ᱚᱱᱮ ᱟᱫ ᱟᱠᱟᱱ ᱚᱱᱟ᱾ ᱱᱤᱛᱚᱜ ᱤᱥᱚᱨ ᱫᱚ ᱟᱡ ᱨᱮᱱ ᱠᱚᱭ ᱫᱩᱞᱟᱹᱲᱮᱫ ᱠᱚᱣᱟ, ᱟᱨ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱡᱮ ᱩᱱᱤ ᱨᱮ ᱯᱟᱹᱛᱭᱟᱹᱜ ᱠᱚᱫᱚ ᱪᱤᱠᱟᱹᱜ ᱠᱚ? ᱵᱟᱧᱪᱟᱣ ᱠᱚ ᱧᱟᱢ, ᱟᱞᱚ ᱠᱚ ᱜᱩᱡᱩᱜ ᱡᱟᱭᱡᱩᱜᱽ ᱞᱟᱹᱜᱤᱫ᱾ ᱟᱨ ᱤᱱᱟᱹ ᱢᱚᱛᱚ ᱫᱚ ᱵᱟᱝ, ᱢᱮᱱᱮᱫ ᱠᱟᱱᱟᱭ ᱥᱟᱱᱟᱢ ᱱᱚᱣᱟ ᱫᱷᱟᱹᱨᱛᱤ ᱨᱮᱭᱟᱜ ᱥᱟᱱᱟᱢ ᱚᱱᱟ ᱵᱟᱹᱲᱤᱡᱟᱜ ᱠᱚᱫᱚ ᱪᱤᱠᱟᱹᱭᱟ? ᱢᱤᱫ ᱫᱤᱱ ᱪᱟᱵᱟᱭᱟᱭ᱾ ᱟᱨ ᱱᱚᱝᱠᱟ ᱦᱩᱭᱩᱜᱼᱟ ᱡᱮ ᱥᱚᱭᱛᱟᱱ ᱟᱡᱛᱮ ᱚᱠᱚᱭ ᱫᱚ ᱤᱥᱚᱨ ᱵᱤᱨᱩᱫᱷ ᱮ ᱠᱟᱹᱢᱤ, ᱩᱱᱤ ᱦᱚᱸ ᱪᱤᱠᱟᱹ ᱩᱛᱟᱹᱨ? ᱱᱚᱥᱴᱚ ᱩᱛᱟᱹᱨᱟᱭ, ᱢᱩᱪᱟᱹᱫ ᱞᱟᱹᱜᱤᱫ ᱡᱟᱭᱡᱩᱜᱽ ᱨᱮ ᱱᱚᱥᱴᱚᱜᱼᱟ᱾ ᱟᱨ ᱫᱚ ᱥᱟᱱᱟᱢᱟᱜ ᱱᱟᱣᱟ ᱟᱹᱨᱩᱜᱼᱟ᱾ ᱚᱠᱟᱴᱟᱜ ᱮᱫᱮᱱ ᱛᱟᱦᱮᱸ ᱠᱟᱱ ᱮᱦᱚᱵ ᱨᱮ ᱮᱠᱫᱚᱢ ᱥᱟᱯᱷᱟ, ᱠᱟᱹᱭ ᱨᱮᱭᱟᱜ ᱫᱟᱜᱽ ᱜᱮ ᱵᱟᱝ ᱛᱟᱦᱮᱸ ᱠᱟᱱ, ᱚᱱᱮ ᱚᱱᱠᱟ ᱟᱹᱨᱩᱭᱟ ᱯᱩᱨᱟᱹ ᱥᱤᱨᱡᱚᱱ ᱜᱮ ᱤᱥᱚᱨ ᱫᱚ᱾ ᱚᱱᱮ ᱚᱱᱠᱟ ᱛᱮᱜᱮ ᱵᱚᱱ ᱪᱤᱠᱟᱹᱭᱟᱵᱚᱱ, ᱚᱱᱟ ᱫᱚ ᱟᱨᱦᱚᱸ ᱤᱥᱚᱨᱮ ᱧᱟᱢ ᱟᱹᱜᱩᱭᱟ ᱟᱨ ᱟᱵᱚ ᱚᱱᱟ ᱨᱮᱵᱚᱱ ᱦᱩᱭ ᱫᱟᱲᱮᱭᱟᱜᱼᱟ, ᱡᱩᱫᱤ ᱤᱥᱚᱨᱟᱜ ᱦᱩᱠᱩᱢ ᱠᱚᱵᱚᱱ ᱫᱚᱦᱚ ᱤᱫᱤ ᱠᱷᱟᱡ, ᱵᱟᱛᱟᱣ ᱤᱫᱤ ᱠᱷᱟᱡ᱾ ᱟᱫᱚ ᱢᱩᱪᱟᱹᱫᱟᱹᱧ ᱢᱤᱫ ᱜᱷᱟᱹᱲᱤ ᱠᱷᱟᱡ ᱜᱮ, ᱢᱮᱱᱮᱫ ᱠᱟᱱᱟᱭ ᱱᱚᱣᱟ ᱤᱥᱚᱨᱟᱜ ᱱᱚᱜᱼᱚ ᱱᱚᱣᱟ ᱠᱚ ᱠᱟᱛᱷᱟ ᱫᱚ ᱢᱤᱫᱴᱮᱱ ᱟᱹᱰᱤ ᱦᱟᱦᱟᱲᱟᱣᱟᱜ ᱠᱟᱱᱟ᱾ ᱟᱹᱰᱤ ᱦᱟᱦᱟᱲᱟ᱾ ᱢᱮᱱᱠᱷᱟᱱ ᱟᱵᱚ ᱫᱚ ᱵᱤᱥᱣᱟᱥ ᱛᱮᱜᱮ ᱚᱱᱟ ᱠᱚᱫᱚ ᱟᱸᱜᱚᱪ ᱡᱟᱹᱨᱩᱲ ᱠᱟᱱ ᱛᱟᱵᱚᱱᱟ᱾ ᱟᱭᱢᱟ ᱱᱚᱝᱠᱟᱱᱟᱜ ᱠᱟᱛᱷᱟ ᱦᱩᱭ ᱫᱟᱲᱮᱭᱟᱜᱼᱟ, ᱚᱠᱟᱴᱟᱜ ᱫᱚ ᱵᱟᱵᱚᱱ ᱵᱩᱡᱷᱟᱹᱣ ᱫᱟᱲᱮᱭᱟᱜᱼᱟ ᱟᱵᱚ ᱱᱚᱣᱟ ᱠᱟᱹᱭ ᱢᱟᱱᱣᱟ ᱦᱩᱫᱤᱥ ᱵᱤᱪᱟᱹᱨ ᱞᱮᱠᱟᱛᱮ᱾ ᱚᱱᱟᱛᱮ ᱪᱮᱠᱟᱭ ᱦᱩᱭᱩᱜ ᱛᱟᱵᱚᱱᱟ? ᱟᱵᱚ ᱫᱚ ᱯᱟᱹᱛᱭᱟᱹᱜ ᱦᱩᱭᱩᱜᱼᱟ, ᱵᱤᱥᱣᱟᱥᱚᱜ ᱦᱩᱭᱩᱜᱼᱟ᱾ ᱞᱟᱜᱽᱵᱷᱟᱜᱽ 6000 ᱵᱚᱪᱷᱚᱨ ᱯᱟᱨᱚᱢ ᱪᱟᱞᱟᱣ ᱮᱱᱟ᱾ ᱟᱨ ᱛᱤᱱᱟᱹᱜ ᱤᱛᱤᱦᱟᱥ ᱠᱚᱵᱚᱱ ᱧᱮᱞ ᱞᱮᱠᱷᱟᱡ ᱤᱥᱚᱨᱟᱜ ᱚᱠᱟᱴᱟᱜ ᱨᱚᱲ ᱞᱟᱦᱟ ᱟᱠᱟᱱ ᱚᱱᱠᱟ ᱞᱮᱠᱟᱛᱮ ᱦᱩᱭ ᱤᱫᱤᱜ ᱠᱟᱱᱟ᱾ ᱟᱨ ᱱᱤᱛᱚᱜ ᱫᱚ ᱟᱵᱚ ᱫᱚ ᱢᱩᱪᱟᱹᱫ ᱥᱮᱫ ᱵᱚᱱ ᱦᱮᱡ ᱟᱠᱟᱱᱟ᱾ ᱚᱱᱮ ᱦᱟᱸᱜ ᱟᱹᱰᱤ ᱩᱥᱟᱹᱨᱟ ᱜᱮ ᱤᱥᱚᱨ ᱫᱚ ᱪᱤᱠᱟᱹᱭᱟ ᱦᱟᱸᱜ, ᱱᱚᱣᱟ ᱥᱤᱨᱡᱚᱱ ᱫᱚ ᱟᱨᱦᱚᱸ ᱱᱟᱣᱟ ᱟᱹᱨᱩᱭ ᱦᱟᱸᱜ᱾ ᱢᱟᱱᱮ ᱟᱫᱟᱢ ᱟᱨ ᱦᱟᱣᱟ ᱠᱤᱱ ᱠᱟᱹᱭ ᱠᱮᱫ ᱟᱨ ᱚᱱᱠᱟ ᱞᱮᱠᱟᱛᱮ ᱟᱫ ᱮᱱ᱾ ᱚᱱᱟᱛᱮ ᱱᱤᱛᱚᱜ ᱤᱥᱚᱨ ᱫᱚ ᱪᱤᱠᱟᱹᱭᱟ ᱦᱟᱸᱜ, ᱟᱨᱦᱚᱸ ᱱᱟᱣᱟ ᱟᱹᱨᱩᱭᱟᱭ᱾ ᱟᱨ ᱚᱱᱟ ᱱᱟᱣᱟ ᱥᱤᱨᱡᱚᱱ ᱨᱮᱜᱮ ᱦᱟᱸᱜ ᱛᱤᱱᱟᱹᱜ ᱠᱚ ᱵᱟᱛᱟᱣᱮᱫ ᱠᱟᱱ ᱤᱥᱚᱨᱟᱜ, ᱩᱱᱠᱩ ᱠᱚ ᱪᱤᱠᱟᱹᱜ ᱟᱠᱚ, ᱚᱱᱟᱨᱮ ᱠᱚ ᱛᱟᱦᱮᱸ ᱫᱟᱲᱮᱭᱟᱜᱼᱟ᱾ ᱟᱫᱚ ᱚᱱᱟ ᱪᱮᱪᱮᱫᱟᱜ ᱠᱚ, ᱚᱱᱟ ᱦᱩᱠᱩᱢ ᱵᱟᱛᱟᱣ, ᱚᱱᱟ ᱫᱚ ᱛᱟᱦᱮᱸ ᱠᱟᱱ ᱛᱟᱦᱮᱱᱟ, ᱮᱦᱚᱵ ᱠᱷᱚᱡ ᱢᱮᱱᱟᱜᱼᱟ᱾ ᱟᱨ ᱱᱟᱣᱟ ᱥᱤᱨᱡᱚᱱ ᱨᱮᱦᱚᱸ ᱛᱟᱦᱮᱱᱟ ᱤᱥᱚᱨ ᱵᱟᱛᱟᱣ, ᱥᱮ ᱱᱤᱛ ᱦᱚᱸ ᱚᱱᱟ ᱫᱚ ᱢᱮᱱᱟᱜᱼᱟ ᱟᱵᱚ ᱛᱟᱞᱟᱨᱮ᱾ ᱟᱵᱚ ᱵᱟᱛᱟᱣ ᱡᱟᱹᱨᱩᱲᱟ, ᱵᱟᱪᱷᱟᱣ ᱡᱟᱹᱨᱩᱲ ᱠᱟᱱ ᱛᱟᱵᱚᱱᱟ ᱟᱵᱚ ᱫᱚ ᱤᱥᱚᱨ ᱵᱟᱛᱟᱣᱤ ᱥᱮ ᱵᱮᱵᱟᱛᱟᱣ, ᱵᱟᱛᱟᱣ ᱠᱷᱟᱡ ᱡᱤᱭᱚᱱ, ᱵᱮᱵᱟᱛᱟᱣ ᱠᱷᱟᱡ ᱢᱚᱨᱚᱱ᱾ ᱟᱫᱚ ᱟᱵᱚᱣᱟᱜ ᱠᱟᱱᱟ ᱚᱱᱟ ᱵᱟᱪᱷᱟᱣ ᱡᱚᱝ ᱫᱚ᱾ ᱟᱫᱚ ᱱᱚᱜᱼᱚ ᱱᱚᱣᱟ ᱠᱟᱱ ᱜᱮᱭᱟ ᱪᱮᱪᱮᱫᱟᱜ ᱤᱥᱚᱨᱟᱜ ᱥᱤᱠᱷᱱᱟᱹᱛ ᱫᱚ᱾ ᱵᱟᱭ ᱠᱷᱚᱡᱚᱜ ᱠᱟᱱ ᱱᱚᱥᱴᱚᱜ ᱢᱟᱱᱣᱟ, ᱵᱚᱪᱠᱚᱢ ᱩᱱᱤ ᱫᱚᱭ ᱢᱮᱱᱮᱫ ᱠᱟᱱ ᱢᱟᱱᱣᱟ ᱡᱮᱢᱚᱱ ᱠᱚ ᱵᱟᱛᱟᱣ ᱟᱨ ᱡᱤᱭᱚᱱ ᱠᱚ ᱛᱟᱦᱮᱱ᱾ ᱟᱫᱚ ᱱᱚᱜᱼᱚ ᱱᱚᱣᱟ ᱛᱮᱦᱮᱧ ᱵᱚᱱ ᱪᱮᱫ ᱠᱮᱫ, ᱱᱚᱜᱼᱚ ᱱᱚᱣᱟ ᱦᱟᱯᱛᱟ ᱨᱮᱭᱟᱜ ᱯᱩᱨᱟᱹ ᱟᱥᱚᱜ ᱠᱟᱹᱱᱟᱹᱧ ᱯᱮ ᱯᱩᱥᱴᱟᱹᱣ ᱮᱱᱟ, ᱛᱤᱱᱟᱹᱜ ᱯᱮ ᱟᱸᱡᱚᱢᱮᱫ ᱠᱟᱱ, ᱵᱚᱭᱦᱟ ᱢᱤᱥᱨᱟ ᱠᱚ, ᱯᱮᱲᱟ ᱠᱚ ᱥᱩᱨ ᱟᱨ ᱥᱟᱺᱜᱤᱧ ᱠᱷᱚᱱ, ᱟᱥᱚᱜ ᱠᱟᱹᱱᱟᱹᱧ ᱯᱮ ᱯᱩᱥᱴᱟᱹᱣ ᱮᱱᱟ᱾ ᱮᱱ ᱨᱮᱦᱚᱸ ᱡᱟᱦᱟᱸᱭᱟᱜ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱫᱚ ᱚᱱᱟ ᱤᱭᱩᱴᱤᱭᱩᱵᱽ ᱨᱮᱭᱟᱜ ᱪᱮᱴ ᱵᱚᱠᱥ ᱨᱮᱯᱮ ᱠᱩᱞ ᱫᱟᱲᱮᱭᱟᱜᱼᱟ, ᱡᱮᱢᱚᱱ ᱟᱞᱮ ᱦᱚᱸ ᱥᱚᱢᱚᱭ ᱧᱟᱢ ᱠᱟᱛᱮ ᱟᱯᱮ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱯᱮ ᱢᱟ᱾ ᱫᱮᱞᱟ ᱵᱚᱱ ᱠᱚᱭᱟ ᱟᱨ ᱵᱚᱱ ᱢᱩᱪᱟᱹᱫᱟ ᱱᱚᱣᱟ ᱥᱟᱵᱟᱛ ᱥᱠᱩᱞ᱾ ᱢᱟᱨᱟᱝ ᱡᱤᱣᱮᱫ ᱤᱥᱚᱨ, ᱟᱢ ᱞᱮ ᱥᱟᱨᱦᱟᱣ ᱫᱟᱲᱮᱭᱟᱢ ᱠᱟᱱ ᱛᱮᱦᱮᱧᱟᱜ ᱚᱠᱛᱮ ᱨᱮ᱾ ᱚᱱᱠᱟᱱᱟᱜ ᱵᱷᱟᱹᱜᱤ ᱟᱹᱛ ᱟᱨ ᱚᱯᱥᱚᱨ ᱠᱚᱢ ᱮᱢ ᱟᱠᱟᱫ ᱞᱮ᱾ ᱚᱱᱮ ᱟᱢᱟᱜ ᱡᱟᱸᱜᱟ ᱵᱩᱴᱟᱹ ᱨᱮ ᱦᱮᱡ ᱠᱟᱛᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱥᱟᱹᱨᱤᱜᱮ ᱯᱨᱚᱵᱷᱩ ᱤᱥᱚᱨ ᱞᱮ ᱵᱟᱰᱟᱭ ᱠᱮᱫᱟ, ᱟᱢ ᱫᱚ ᱮᱛᱚᱦᱚᱵ ᱨᱮ ᱮᱫᱮᱱ ᱵᱟᱜᱽᱣᱟᱱ ᱨᱮ ᱢᱟᱱᱣᱟᱢ ᱫᱚᱦᱚ ᱠᱮᱫᱮᱭᱟ᱾ ᱟᱨ ᱟᱢᱟᱜ ᱥᱤᱠᱷᱱᱟᱹᱛ ᱚᱸᱰᱮ ᱛᱟᱦᱮᱸ ᱠᱟᱱᱟ᱾ ᱚᱱᱟ ᱦᱩᱠᱩᱢ ᱵᱟᱛᱟᱣ ᱨᱮᱭᱟᱜ ᱥᱤᱠᱷᱱᱟᱹᱛ, ᱚᱱᱟ ᱦᱩᱠᱩᱢ ᱵᱟᱛᱟᱣ ᱛᱮ ᱡᱤᱭᱚᱱ ᱧᱟᱢᱚᱜ ᱟᱨ ᱵᱮᱵᱟᱛᱟᱣ ᱛᱮᱫᱚ ᱡᱟᱭᱡᱩᱜᱽ ᱱᱚᱥᱴᱚᱜ᱾ ᱵᱟᱵᱟ ᱤᱥᱚᱨ, ᱛᱮᱦᱮᱧ ᱟᱞᱮ ᱚᱱᱟ ᱞᱮ ᱵᱩᱡᱷᱟᱹᱣ ᱫᱟᱲᱮᱭᱟᱜ ᱠᱟᱱ ᱥᱟᱹᱨᱤᱜᱮ ᱛᱤᱱᱟᱹᱜ ᱵᱤᱥᱮᱥᱟ, ᱛᱤᱱᱟᱹᱜ ᱢᱟᱨᱟᱝᱟᱜ ᱠᱟᱱᱟ ᱚᱱᱟ ᱟᱢᱟᱜ ᱦᱩᱠᱩᱢ ᱵᱟᱛᱟᱣ ᱫᱚ᱾ ᱟᱨ ᱟᱢ ᱫᱚ ᱛᱮᱦᱮᱧ ᱮᱢ ᱠᱷᱚᱡᱚᱜ ᱠᱟᱱᱟ ᱟᱞᱮ ᱢᱤᱢᱤᱫ ᱢᱟᱱᱣᱟ ᱡᱮᱢᱚᱱ ᱟᱢᱟᱜ ᱦᱩᱠᱩᱢ ᱠᱚᱞᱮ ᱵᱟᱛᱟᱣ, ᱡᱮᱢᱚᱱ ᱟᱨᱦᱚᱸ ᱟᱞᱮ ᱫᱚ ᱟᱢ ᱴᱷᱮᱱ ᱞᱮ ᱦᱮᱡ ᱨᱩᱣᱟᱹᱲ ᱫᱟᱲᱮᱭᱟᱜ ᱠᱚ᱾ ᱟᱫ ᱠᱟᱱ ᱞᱮ, ᱢᱮᱱᱠᱷᱟᱱ ᱟᱢ ᱫᱚ ᱟᱢ ᱨᱮᱱ ᱦᱚᱯᱚᱱᱮᱢ ᱠᱩᱞ ᱠᱮᱫᱮ ᱡᱤᱥᱩ, ᱡᱮᱢᱚᱱ ᱚᱱᱮ ᱟᱫ ᱠᱚ ᱧᱟᱢ ᱨᱩᱣᱟᱹᱲ ᱠᱚ ᱟᱨ ᱵᱟᱧᱪᱟᱣ ᱠᱚ᱾ ᱯᱨᱚᱵᱷᱩ ᱤᱥᱚᱨ, ᱟᱞᱮ ᱴᱷᱮᱱ ᱱᱤᱛ ᱦᱚᱸ ᱟᱹᱛ ᱟᱨ ᱚᱯᱥᱚᱨ ᱢᱮᱱᱟᱜᱼᱟ ᱟᱢ ᱴᱷᱮᱱ ᱨᱩᱣᱟᱹᱲᱚᱜ ᱞᱟᱹᱜᱤᱫ᱾ ᱚᱱᱟᱛᱮ ᱞᱮ ᱠᱚᱭᱮᱜ ᱠᱟᱱ ᱯᱨᱚᱵᱷᱩ, ᱛᱤᱱᱟᱹᱜ ᱱᱚᱜᱼᱚᱭ ᱛᱮᱦᱮᱧ ᱞᱮ ᱟᱸᱡᱚᱢᱮᱫ ᱠᱟᱱ ᱱᱚᱣᱟ ᱟᱢᱟᱜ ᱠᱟᱛᱷᱟ ᱠᱚ ᱨᱮ ᱟᱞᱮᱭᱟᱜ ᱢᱚᱱ ᱚᱱᱛᱚᱨ ᱨᱮ ᱟᱢᱟᱜ ᱡᱤᱭᱚᱱ ᱫᱟᱱ ᱟᱞᱮᱭᱟ, ᱡᱮᱢᱚᱱ ᱟᱢᱟᱜ ᱥᱟᱹᱨᱤᱭᱟᱜ ᱨᱮ ᱯᱟᱹᱛᱭᱟᱹᱣ ᱠᱟᱭ ᱞᱮ ᱛᱟᱦᱮᱱ ᱟᱨ ᱚᱱᱠᱟ ᱞᱮᱠᱟᱛᱮ ᱟᱢ ᱴᱷᱮᱱ ᱞᱮ ᱦᱮᱡ ᱨᱩᱣᱟᱹᱲᱚᱜ ᱟᱨ ᱚᱱᱟ ᱡᱟᱭᱡᱩᱜᱽ ᱡᱤᱭᱚᱱ ᱡᱮᱢᱚᱱ ᱞᱮ ᱟᱹᱭᱫᱟᱹᱨᱤ ᱡᱚᱝ᱾ ᱯᱟᱯ ᱫᱳᱥ ᱠᱚᱢ ᱤᱠᱟᱹᱭ ᱛᱟᱞᱮᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱛᱤᱱᱟᱹᱜ ᱫᱚ ᱟᱯᱮ ᱯᱮ ᱧᱮᱞᱮᱫ ᱠᱟᱱ ᱥᱮ ᱯᱮ ᱟᱸᱡᱚᱢᱮᱫ ᱠᱟᱱ, ᱟᱯᱮ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ᱾ ᱟᱨ ᱟᱵᱚᱨᱮᱱ ᱢᱟᱱᱚᱛᱟᱱ ᱢᱟᱦᱟᱥᱚᱭ ᱠᱚᱦᱚᱸ ᱟᱹᱰᱤ ᱥᱟᱨᱦᱟᱣ ᱤᱧ ᱮᱢᱟᱣᱟᱠᱚ ᱠᱟᱱᱟ᱾ ᱟᱫᱚ ᱫᱟᱨᱟᱭ ᱦᱟᱯᱛᱟ ᱟᱨᱦᱚᱸ ᱱᱤᱝᱠᱟ ᱜᱮᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾